ᱠᱳᱨᱤᱭᱟ ᱨᱮᱱᱟᱝ ᱥᱳᱞ ᱱᱟᱜᱽᱨᱟᱦᱟ ᱨᱮᱱᱟᱝ ᱩᱥᱩᱞ ᱩᱥᱩᱞ ᱫᱚᱞᱟᱱ ᱛᱟᱞᱟᱛᱮ ᱛᱟᱲᱟᱢ ᱤᱫᱤ ᱡᱚᱠᱷᱮᱡ ᱤᱧ ᱨᱮᱱ ᱜᱟᱛᱮ ᱢᱤᱥᱴᱟᱨ ᱪᱚᱭ ᱢᱮᱛᱟᱫᱤᱧᱟᱹ, "ᱥᱩᱥᱤᱞ, ᱤᱧ ᱠᱟᱹᱴᱤᱡ ᱤᱧ ᱛᱟᱦᱮᱸ ᱠᱟᱱ ᱡᱚᱠᱷᱮᱡ ᱤᱧᱟᱹᱜ ᱡᱟᱸᱜᱟ ᱨᱮᱫᱚ ᱪᱟᱹᱴᱠᱤ ᱥᱮ ᱪᱟᱯᱯᱟᱞ ᱦᱚᱸ ᱵᱟᱝ ᱛᱟᱦᱮᱸ ᱠᱟᱱᱟ᱾ ᱮᱱᱛᱮ ᱟᱞᱮ ᱫᱚ ᱩᱱᱟᱹᱜ ᱜᱮ ᱨᱮᱸᱜᱮᱡ ᱞᱮ ᱛᱟᱦᱮᱸ ᱠᱟᱱᱟ᱾ ᱢᱮᱱᱠᱷᱟᱱ ᱱᱤᱛᱚᱜ ᱧᱮᱞ ᱢᱮ, ᱟᱞᱮᱭᱟᱜ ᱫᱤᱥᱚᱢ ᱫᱚ ᱛᱤᱱᱟᱹᱜ ᱞᱟᱦᱟᱣ ᱟᱠᱟᱱᱟ᱾" 35 ᱵᱚᱪᱷᱚᱨ ᱫᱷᱟᱹᱵᱤᱡ ᱡᱟᱯᱟᱱᱤᱡᱽ ᱠᱚᱣᱟᱜ ᱜᱩᱞᱟᱢᱤ ᱨᱮ ᱛᱟᱦᱮᱸ ᱠᱟᱛᱮ ᱛᱤᱨᱮ ᱠᱳᱨᱤᱭᱟ ᱫᱚ 1945 ᱥᱮ 1945 ᱨᱮ ᱥᱟᱹᱫᱷᱤᱱ ᱮᱱᱟ, ᱤᱱᱟᱹ ᱛᱟᱭᱚᱢ ᱱᱚᱨᱛᱷ ᱠᱳᱨᱤᱭᱟ ᱟᱨ ᱥᱟᱣᱩᱛᱷ ᱠᱳᱨᱤᱭᱟ ᱛᱟᱞᱟᱨᱮ ᱢᱤᱫᱴᱮᱡ ᱞᱟᱹᱲᱦᱟᱹᱭ ᱡᱟᱱᱟᱢ ᱮᱱᱟ᱾ ᱟᱨ ᱱᱚᱣᱟ ᱞᱟᱹᱲᱦᱟᱹᱭ ᱠᱟᱨᱚᱱ ᱛᱮ ᱩᱱᱠᱩᱣᱟᱜ ᱫᱤᱥᱚᱢ ᱫᱚ ᱟᱨ ᱜᱮ ᱵᱟᱹᱲᱛᱤ ᱛᱟᱭᱚᱢ ᱤᱫᱤᱭᱮᱱᱟ᱾ ᱢᱮᱱᱠᱷᱟᱱ ᱤᱱᱟᱹ ᱛᱟᱭᱚᱢ ᱟᱹᱰᱤ ᱠᱚᱢ ᱥᱚᱢᱚᱭ ᱨᱮ ᱱᱚᱣᱟ ᱫᱤᱥᱚᱢ ᱱᱩᱱᱟᱹᱜ ᱞᱟᱦᱟᱭᱮᱱ, ᱚᱱᱟ ᱨᱮᱱᱟᱝ ᱫᱚ ᱟᱭᱢᱟ ᱠᱟᱨᱚᱱ ᱢᱮᱱᱟᱜᱼᱟ᱾ ᱢᱮᱱᱠᱷᱟᱱ ᱚᱱᱟ ᱠᱚ ᱠᱟᱨᱚᱱ ᱠᱚ ᱢᱩᱫᱽᱨᱮ ᱢᱤᱫᱴᱮᱡ ᱱᱚᱣᱟ ᱦᱚᱸ ᱠᱟᱨᱚᱱ ᱢᱮᱱᱟᱜᱼᱟ, ᱚᱸᱰᱮ ᱢᱤᱥᱚᱱᱟᱨᱤ ᱠᱚᱣᱟᱜ ᱠᱟᱹᱢᱤ ᱟᱨ ᱤᱥᱟᱹᱭ ᱫᱷᱚᱨᱚᱢ ᱨᱮᱱᱟᱝ ᱯᱨᱚᱵᱷᱟᱣ᱾ ᱤᱥᱟᱹᱭ ᱫᱷᱚᱨᱚᱢ ᱥᱮ ᱠᱷᱨᱤᱥᱪᱟᱱᱤᱴᱤ ᱠᱷᱚᱱ ᱯᱮᱭᱟ ᱡᱤᱱᱤᱥ ᱵᱚᱱ ᱧᱮᱞ ᱫᱟᱲᱮᱭᱟᱜᱼᱟ, ᱚᱠᱟ ᱫᱚ ᱠᱳᱨᱤᱭᱟ ᱨᱮᱱᱟᱝ ᱞᱟᱦᱟᱱᱛᱤ ᱞᱟᱹᱜᱤᱫ ᱡᱳᱜᱽᱫᱟᱱᱮ ᱮᱢ ᱟᱠᱟᱫᱟ᱾ ᱡᱚᱛᱚ ᱠᱷᱚᱱ ᱯᱟᱹᱦᱤᱞ ᱫᱚ ᱚᱞᱚᱜ ᱯᱟᱲᱦᱟᱜ ᱥᱮ ᱮᱡᱩᱠᱮᱥᱚᱱ᱾ ᱛᱤᱨᱮ ᱢᱤᱥᱚᱱᱟᱨᱤ ᱠᱚᱠᱚ ᱦᱮᱡ ᱮᱱᱟ, ᱩᱱᱠᱩ ᱫᱚ ᱚᱞᱚᱜ ᱯᱟᱲᱦᱟᱜ ᱠᱚ ᱟᱹᱜᱩ ᱠᱮᱫᱟ᱾ ᱟᱨ ᱠᱳᱨᱤᱭᱟᱱ ᱠᱚ ᱟᱹᱰᱤ ᱛᱮᱫ ᱟᱹᱰᱤ ᱞᱟᱜᱟᱱ ᱥᱟᱞᱟᱜ ᱚᱞᱚᱜ ᱯᱟᱲᱦᱟᱜ ᱠᱚ ᱪᱮᱫ ᱠᱮᱫᱟ᱾ ᱟᱨ ᱱᱚᱜᱼᱚᱭ ᱱᱚᱣᱟ ᱡᱤᱱᱤᱥ ᱜᱮ ᱛᱟᱭᱚᱢ ᱫᱟᱨᱟᱢ ᱛᱮ ᱩᱱᱠᱩ ᱟᱠᱚᱣᱟᱜ ᱫᱤᱥᱚᱢ ᱥᱟᱹᱫᱷᱤᱱ ᱞᱟᱹᱜᱤᱫ ᱟᱨ ᱟᱠᱚᱣᱟᱜ ᱫᱤᱥᱚᱢ ᱞᱟᱦᱟᱭ ᱞᱟᱹᱜᱤᱫ ᱮ ᱜᱚᱲᱚᱣᱟᱫ ᱠᱚᱣᱟ᱾ ᱫᱚᱥᱟᱨ ᱫᱚ ᱣᱟᱨᱞᱰ ᱵᱷᱤᱭᱩ, ᱥᱮ ᱢᱮᱱ ᱠᱮᱭᱟ ᱩᱱᱠᱩᱣᱟᱜ ᱦᱩᱫᱤᱥ ᱵᱩᱸᱫᱤᱥ᱾ ᱠᱳᱨᱤᱭᱟ ᱨᱮ ᱮᱠᱮᱱ 1% ᱤᱥᱟᱹᱭ ᱦᱚᱲ ᱠᱚ ᱛᱟᱦᱮᱸ ᱠᱟᱱ ᱨᱮᱦᱚᱸ, ᱡᱟᱯᱟᱱᱤᱡᱽ ᱠᱷᱚᱱ ᱥᱟᱹᱫᱷᱤᱱᱚᱜ ᱨᱮᱱᱟᱝ ᱞᱟᱹᱲᱦᱟᱹᱭ ᱨᱮ ᱜᱩᱡᱩᱜ ᱠᱚ ᱢᱩᱫᱽᱨᱮ 20% ᱫᱚ ᱤᱥᱟᱹᱭ ᱦᱚᱲ ᱠᱚ ᱛᱟᱦᱮᱸ ᱠᱟᱱᱟ᱾ ᱢᱮᱱ ᱨᱮᱱᱟᱜ ᱢᱚᱛᱞᱚᱵ ᱫᱚ ᱱᱚᱣᱟ ᱠᱟᱱᱟ ᱡᱮ ᱥᱟᱹᱫᱷᱤᱱᱚᱜ ᱨᱮᱱᱟᱝ ᱟᱱᱫᱳᱞᱚᱱ ᱫᱚ ᱵᱤᱵᱽᱞᱤᱠᱟᱞ ᱣᱟᱨᱞᱰ ᱵᱷᱤᱭᱩ ᱠᱷᱚᱱ ᱜᱮᱠᱚ ᱧᱟᱢ ᱞᱮᱫᱟ, ᱟᱨ ᱚᱱᱟ ᱟᱹᱭᱩᱨ ᱠᱚ ᱢᱩᱫᱽᱨᱮ ᱵᱟᱹᱲᱛᱤ ᱫᱚ ᱤᱥᱟᱹᱭ ᱦᱚᱲ ᱠᱚ ᱛᱟᱦᱮᱸ ᱠᱟᱱᱟ᱾ ᱛᱮᱥᱟᱨ ᱫᱚ ᱠᱚᱭ ᱡᱚᱝ᱾ ᱠᱳᱨᱤᱭᱟᱱ ᱦᱚᱲ ᱠᱚᱫᱚ ᱟᱠᱚᱣᱟᱜ ᱠᱚᱭ ᱡᱚᱝ ᱞᱟᱹᱜᱤᱫ ᱜᱚᱴᱟ ᱫᱷᱟᱹᱨᱛᱤ ᱨᱮᱠᱚ ᱵᱟᱰᱟᱭ ᱦᱚᱪᱚ ᱟᱠᱟᱱᱟ᱾ ᱟᱹᱰᱤ ᱥᱮᱛᱟᱜ ᱠᱷᱚᱱ ᱠᱚ ᱠᱚᱭ ᱡᱚᱝᱟ, ᱡᱳᱨ ᱡᱳᱨ ᱛᱮᱠᱚ ᱠᱚᱭ ᱡᱚᱝᱟ᱾ ᱟᱨ ᱡᱟᱭᱜᱟ ᱡᱟᱭᱜᱟ ᱨᱮ ᱠᱚᱭ ᱡᱚᱝ ᱵᱩᱨᱩ ᱢᱮᱱᱟᱜ ᱛᱟᱠᱚᱣᱟ, ᱥᱮ ᱢᱮᱱ ᱠᱮᱭᱟ ᱯᱨᱮᱭᱟᱨ ᱢᱟᱣᱩᱱᱴᱮᱱ ᱢᱮᱱᱟᱜ ᱛᱟᱠᱚᱣᱟ᱾ ᱟᱨ ᱚᱸᱰᱮ ᱫᱚ ᱦᱚᱲ ᱠᱚ ᱮᱠᱮᱱ ᱠᱚᱭ ᱡᱚᱝ ᱞᱟᱹᱜᱤᱫ ᱠᱚ ᱪᱟᱞᱟᱜᱼᱟ᱾ ᱟᱨ ᱢᱤᱫᱴᱮᱡ ᱜᱟᱛᱮ ᱠᱚᱲᱟ, ᱢᱤᱥᱴᱟᱨ ᱞᱤ, ᱢᱤᱫ ᱫᱤᱱᱤᱧ ᱠᱩᱞᱤ ᱠᱮᱫᱮᱭᱟ, "ᱢᱤᱥᱴᱟᱨ ᱞᱤ, ᱟᱯᱮ ᱫᱚ ᱩᱱᱟᱹᱜ ᱡᱳᱨ ᱡᱳᱨ ᱛᱮ ᱪᱮᱫᱟᱜ ᱯᱮ ᱠᱚᱭ ᱡᱚᱝᱟ?" ᱟᱫᱚ ᱩᱱᱤᱭ ᱢᱮᱛᱟᱫᱤᱧᱟ, "ᱥᱩᱥᱤᱞ, ᱟᱞᱮ ᱫᱚ ᱠᱚᱭ ᱡᱚᱝ ᱫᱚ ᱩᱱ ᱡᱚᱠᱷᱮᱡ ᱞᱮ ᱪᱮᱫ ᱟᱠᱟᱫᱟ, ᱛᱤᱨᱮ ᱟᱞᱮ ᱫᱚᱞᱮ ᱩᱱᱩᱢᱚᱜ ᱠᱟᱱ ᱛᱟᱦᱮᱸ ᱠᱟᱱᱟ᱾ ᱟᱨ ᱢᱤᱫᱴᱮᱡ ᱩᱱᱩᱢᱚᱜ ᱦᱚᱲ ᱫᱚ ᱵᱟᱧᱪᱟᱜ ᱞᱟᱹᱜᱤᱫ ᱫᱚ ᱵᱟᱹᱭ ᱵᱟᱹᱭ ᱛᱮᱫᱚ ᱵᱟᱭ ᱦᱚᱦᱚᱭᱟ᱾ ᱟᱨ ᱚᱱᱟ ᱤᱭᱟᱹ ᱛᱮᱜᱮ ᱟᱞᱮ ᱫᱚ ᱡᱳᱨ ᱡᱳᱨ ᱛᱮᱞᱮ ᱦᱚᱦᱚᱭᱟ᱾ ᱟᱨ ᱟᱞᱮᱭᱟᱜ ᱱᱚᱣᱟ ᱡᱳᱨ ᱡᱳᱨ ᱛᱮ ᱦᱚᱦᱚ ᱟᱸᱡᱚᱢ ᱠᱟᱛᱮ ᱜᱮ ᱤᱥᱥᱚᱨ ᱵᱟᱵᱟ ᱫᱚ ᱟᱞᱮᱭ ᱵᱟᱧᱪᱟᱣ ᱟᱠᱟᱫ ᱞᱮᱭᱟ᱾" ᱛᱚᱵᱮ ᱱᱚᱰᱮ ᱵᱚᱱ ᱧᱮᱞ ᱠᱮᱫᱟ ᱯᱮᱭᱟ ᱡᱤᱱᱤᱥ, ᱚᱞᱚᱜ ᱯᱟᱲᱦᱟᱜ, ᱣᱟᱨᱞᱰ ᱵᱷᱤᱭᱩ ᱥᱮ ᱩᱱᱠᱩᱣᱟᱜ ᱦᱩᱫᱤᱥ ᱵᱩᱸᱫᱤᱥ, ᱟᱨ ᱛᱮᱥᱟᱨᱟᱜ ᱫᱚ ᱠᱚᱭ ᱡᱚᱝ᱾ ᱱᱚᱜᱼᱚᱭ ᱱᱚᱣᱟ ᱠᱚ ᱡᱤᱱᱤᱥ ᱢᱟᱥᱤᱦᱤᱭᱟᱛ ᱥᱮᱡ ᱠᱷᱚᱡ ᱥᱮ ᱠᱷᱨᱤᱥᱪᱟᱱᱤᱴᱤ ᱥᱮᱡ ᱠᱷᱚᱡ ᱢᱤᱫᱴᱮᱡ ᱱᱚᱝᱠᱟᱱ ᱡᱳᱜᱽᱫᱟᱱᱮ ᱮᱢ ᱟᱠᱟᱫᱟ, ᱚᱠᱟ ᱠᱟᱨᱚᱱ ᱛᱮ ᱢᱤᱫᱴᱮᱡ ᱨᱮᱸᱜᱮᱡ ᱱᱟᱪᱟᱨ ᱫᱤᱥᱚᱢ ᱛᱟᱦᱮᱸ ᱠᱟᱱ ᱨᱮᱦᱚᱸ ᱛᱮᱦᱮᱧ ᱢᱤᱫᱴᱮᱡ ᱞᱟᱦᱟᱣᱟᱠᱟᱱ ᱫᱤᱥᱚᱢ ᱦᱩᱭ ᱟᱠᱟᱱᱟ᱾ ᱟᱨ ᱚᱱᱮ ᱚᱱᱟ ᱤᱭᱟᱹ ᱛᱮᱜᱮ ᱟᱵᱚ ᱦᱚᱸ ᱦᱳᱯ ᱯᱷᱚᱨ ᱥᱟᱱᱛᱟᱞ ᱪᱮᱱᱮᱞ ᱥᱮᱡ ᱠᱷᱚᱡ ᱥᱮ ᱦᱳᱯ ᱯᱷᱚᱨ ᱥᱟᱱᱛᱟᱞ ᱱᱚᱣᱟ ᱯᱞᱮᱴᱯᱷᱚᱨᱢ ᱥᱮᱡ ᱠᱷᱚᱡ ᱢᱤᱫᱴᱮᱡ ᱱᱮᱦᱚᱨ ᱵᱚᱱ ᱫᱚᱦᱚ ᱟᱠᱟᱫᱟ ᱡᱮ ᱫᱤᱱᱟᱹᱢ ᱦᱤᱞᱳᱜ ᱟᱵᱚ ᱤᱱᱰᱤᱭᱟ ᱨᱮᱱᱟᱝ ᱥᱚᱢᱚᱭ ᱞᱮᱠᱟᱛᱮ 7 ᱵᱟᱡᱟ 4 ᱢᱤᱱᱤᱴ ᱞᱟᱹᱜᱤᱫ ᱟᱵᱚᱨᱮᱱ ᱦᱚᱲ ᱦᱚᱯᱚᱱ ᱞᱟᱹᱜᱤᱫ ᱵᱚᱱ ᱠᱚᱭᱟ᱾ ᱟᱨ ᱵᱚᱱ ᱠᱚᱭᱟ ᱡᱮ ᱤᱥᱥᱚᱨ ᱟᱵᱚ ᱡᱮᱢᱚᱱᱮ ᱥᱟᱹᱫᱷᱤᱱ ᱵᱚ, ᱤᱥᱥᱚᱨ ᱟᱵᱚ ᱡᱮᱢᱚᱱᱮ ᱥᱚᱱᱚᱛ ᱵᱚᱱ, ᱟᱨ ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱮ ᱫᱟᱱ ᱟᱵᱚᱱ᱾ ᱟᱫᱚ ᱚᱱᱟᱛᱮ ᱡᱚᱛᱚ ᱦᱚᱲ ᱡᱚᱲᱟᱜ ᱛᱟᱵᱚᱱ ᱯᱮ, ᱫᱤᱱᱟᱹᱢ ᱦᱤᱞᱳᱜ 7 ᱵᱟᱡᱟ 4 ᱢᱤᱱᱤᱴ ᱞᱟᱹᱜᱤᱫ ᱟᱵᱚᱨᱮᱱ ᱦᱚᱲ ᱦᱚᱯᱚᱱ ᱞᱟᱹᱜᱤᱫ ᱵᱚᱱ ᱠᱚᱭ ᱡᱚᱝᱟ᱾ God bless you. ᱱᱤᱭᱟᱹ ᱱᱮᱯᱟᱞ, ᱵᱷᱟᱨᱚᱛ ᱥᱮ ᱜᱚᱴᱟ ᱫᱷᱟᱹᱨᱛᱤ ᱨᱮᱱ ᱥᱟᱱᱛᱟᱞ ᱠᱚ ᱛᱩᱞᱩᱡ ᱠᱚᱭᱡᱚᱝ ᱨᱮᱭᱟᱜ ᱦᱮᱞᱢᱮᱞ ᱨᱮ ᱡᱚᱲᱟᱣ ᱨᱮᱱᱟᱜ ᱟᱹᱛ ᱮᱢᱟᱣᱟᱹᱧ ᱞᱟᱹᱜᱤᱫ᱾ ᱥᱟᱹᱨᱤᱜᱮ ᱠᱚᱭᱡᱚᱝ ᱨᱮᱭᱟᱜ ᱡᱟᱹᱨᱩᱲ ᱫᱚ ᱟᱹᱰᱤ ᱟᱸᱴ᱾ ᱠᱚᱭᱡᱚᱝ ᱜᱮ ᱤᱥᱟᱹᱭ ᱦᱚᱲᱟᱜ ᱢᱤᱫᱴᱮᱱ, ᱪᱮᱫ ᱤᱧ ᱢᱮᱱᱟ, ᱟᱹᱰᱤ ᱢᱟᱨᱟᱝ ᱚᱥᱛᱨᱚ ᱠᱟᱱᱟ᱾ ᱛᱤᱦᱤᱧ ᱫᱚ ᱤᱧ ᱥᱚᱢᱚᱭᱤᱧ ᱧᱟᱢ ᱞᱮᱫᱟ ᱡᱚᱫᱤᱭᱳ 5-7 ᱢᱤᱱᱤᱴ ᱞᱮᱠᱟ, ᱟᱨ ᱥᱚᱢᱚᱭ ᱫᱚ ᱟᱭᱢᱟ ᱯᱟᱨᱚᱢ ᱠᱟᱱᱟ ᱥᱤᱰᱤᱭᱩᱞ ᱠᱷᱚᱡ᱾ ᱛᱟᱦᱚ ᱛᱷᱚᱲᱟ ᱜᱟᱱ ᱨᱚᱲᱤᱧ ᱠᱩᱨᱩᱢᱩᱴᱩᱭᱟ ᱡᱩᱣᱟᱹᱱ ᱠᱚ ᱞᱟᱹᱜᱤᱫ ᱜᱮ᱾ ᱯᱟᱛᱨᱟᱥᱟᱜ ᱯᱟᱹᱦᱤᱞ ᱪᱤᱴᱷᱤ ᱨᱮ 5 ᱦᱟᱹᱴᱤᱧ 5 ᱠᱷᱚᱡ ᱱᱚᱝᱠᱟᱭ ᱢᱮᱱᱫᱟ, ᱚᱱᱠᱟᱜᱮ ᱮ ᱡᱩᱣᱟᱹᱱ ᱠᱚ, ᱟᱯᱮ ᱫᱚ ᱟᱯᱮᱨᱮᱱ ᱢᱩᱨᱩᱵᱵᱤ ᱠᱚ ᱛᱟᱵᱮ ᱨᱮ ᱛᱟᱦᱮᱱ ᱯᱮ, ᱟᱨ ᱡᱚᱛᱚ ᱠᱚᱜᱮ ᱱᱤᱫᱷᱟᱹᱱ ᱛᱟᱦᱮᱱ ᱛᱮ ᱢᱤᱫ ᱠᱮ ᱢᱤᱫ ᱥᱟᱵ ᱥᱚᱯᱚᱦᱚᱫ ᱯᱮ᱾ ᱮᱱᱛᱮ ᱥᱚᱱᱚᱛ ᱥᱚᱥᱛᱚᱨ ᱨᱮᱭᱟᱜ ᱠᱟᱛᱷᱟ ᱞᱮᱠᱟ, ᱤᱥᱚᱨ ᱫᱚ ᱯᱷᱩᱞᱟᱹᱜ ᱠᱟᱱ ᱠᱚᱭ ᱛᱤᱸᱜᱩ ᱫᱟᱨᱟᱢᱮᱫ ᱠᱚᱣᱟ, ᱢᱮᱱᱠᱷᱟᱱ ᱱᱤᱫᱷᱟᱹᱱ ᱠᱚᱫᱚᱭ ᱫᱟᱭᱟ ᱟᱠᱚ ᱠᱟᱱᱟ᱾ ᱚᱱᱟᱛᱮ ᱤᱥᱚᱨᱟᱜ ᱮᱠᱛᱤᱭᱟᱹᱨᱤ ᱥᱟᱢᱟᱝ ᱨᱮ ᱟᱯᱱᱟᱨ ᱛᱮ ᱪᱚᱯᱚᱫᱚᱜ ᱯᱮ, ᱡᱮᱢᱚᱱ ᱴᱷᱤᱠ ᱚᱠᱛᱮ ᱨᱮ ᱩᱱᱤ ᱫᱚᱭ ᱩᱥᱩᱞ ᱯᱮ᱾ ᱟᱯᱮᱭᱟᱜ ᱥᱟᱱᱟᱢ ᱫᱟᱹᱱᱫᱤ ᱩᱱᱤ ᱨᱮ ᱞᱟᱫᱮ ᱜᱤᱰᱤ ᱠᱟᱜ ᱯᱮ, ᱮᱱᱛᱮ ᱩᱱᱤ ᱫᱚ ᱟᱯᱮ ᱨᱮᱭᱟᱝ ᱮ ᱫᱟᱹᱱᱫᱤᱜ ᱠᱟᱱᱟ᱾ ᱟᱯᱱᱟᱨ ᱥᱟᱢᱵᱲᱟᱣ ᱯᱮ ᱟᱨ ᱥᱚᱱᱛᱚᱨ ᱟᱠᱟᱭ ᱛᱟᱦᱮᱱ ᱯᱮ, ᱮᱱᱛᱮ ᱟᱯᱮᱨᱮᱱ ᱵᱟᱹᱭᱨᱤ ᱥᱚᱭᱛᱟᱱ ᱫᱚ ᱵᱷᱟᱱᱰᱨᱟᱹᱜ ᱠᱟᱱ ᱫᱷᱟᱹᱪᱲᱤ ᱠᱩᱞ ᱞᱮᱠᱟᱭ ᱫᱷᱟᱣᱲᱟ ᱫᱷᱟᱹᱣᱲᱤ ᱵᱟᱲᱟᱭ ᱠᱟᱱᱟ, ᱡᱟᱦᱟᱸᱭ ᱜᱮ ᱩᱫ ᱜᱚᱫ ᱠᱟᱠᱚᱣᱟ ᱢᱮᱱᱛᱮ᱾ ᱯᱟᱹᱛᱭᱟᱹᱣ ᱨᱮ ᱡᱟᱢᱟᱲ ᱟᱠᱟᱭ ᱛᱟᱦᱮᱱ ᱛᱮ ᱥᱚᱭᱛᱟᱱ ᱛᱤᱸᱜᱩ ᱫᱟᱨᱟᱢᱮ ᱯᱮ, ᱮᱱᱛᱮ ᱯᱮ ᱵᱟᱰᱟᱭᱟ ᱜᱚᱴᱟ ᱫᱷᱟᱹᱨᱛᱤ ᱨᱮ ᱟᱯᱮᱨᱮᱱ ᱵᱤᱥᱣᱟᱹᱥᱤ ᱵᱚᱭᱦᱟ ᱠᱚ ᱫᱚ ᱤᱱᱟᱹ ᱢᱤᱫ ᱞᱮᱠᱟᱱ ᱫᱩᱠ ᱥᱟᱥᱮᱛ ᱜᱮᱠᱚ ᱡᱚᱢ ᱮᱫᱟ᱾ ᱡᱚᱛᱚ ᱥᱮᱫ ᱛᱮ ᱫᱟᱭᱟ ᱟᱯᱮ ᱠᱟᱱ ᱤᱥᱚᱨ ᱫᱚ ᱟᱭᱟᱜ ᱡᱟᱭᱡᱩᱜᱽ ᱛᱷᱚᱱᱚᱠ ᱨᱮᱱ ᱵᱷᱟᱹᱜᱤᱭᱟᱹᱫᱟᱨ ᱠᱚ ᱦᱩᱭᱩᱜ ᱞᱟᱹᱜᱤᱫ ᱮ ᱦᱚᱦᱚ ᱟᱠᱟᱫ ᱯᱮᱭᱟ᱾ ᱮᱱᱛᱮ ᱟᱯᱮ ᱫᱚ ᱢᱟᱹᱥᱤ ᱛᱩᱞᱩᱡ ᱯᱮ ᱯᱚᱞᱚᱢ ᱢᱤᱫ ᱟᱠᱟᱱᱟ ᱟᱨ ᱛᱷᱚᱲᱟ ᱫᱤᱱ ᱫᱩᱠ ᱯᱮ ᱡᱚᱢ ᱞᱮ ᱟᱱᱮ ᱤᱥᱚᱨ ᱫᱚ ᱟᱡ ᱜᱮ ᱥᱟᱹᱵᱤᱫ ᱩᱛᱟᱹᱨ ᱯᱮᱭᱟ ᱟᱨ ᱨᱮ ᱠᱟᱡᱟᱠ ᱚᱪᱚ ᱯᱮᱭᱟ, ᱫᱟᱲᱮᱭ ᱮᱢᱟ ᱯᱮᱭᱟ ᱟᱨ ᱠᱮᱴᱮᱡ ᱨᱮᱦᱮᱫ ᱪᱮᱛᱟᱱ ᱨᱮ ᱛᱤᱸᱜᱩ ᱯᱮᱭᱟ᱾ ᱩᱱᱤᱭᱟᱜ ᱮᱠᱛᱤᱭᱟᱹᱨᱤ ᱫᱚ ᱡᱟᱭᱡᱩᱜᱽ ᱦᱟᱹᱵᱤᱡ ᱛᱟᱦᱮᱱ ᱢᱟ᱾ ᱟᱢᱮᱱ᱾ ᱟᱹᱰᱤ ᱢᱚᱡᱽ ᱱᱤᱭᱟᱹ ᱯᱟᱛᱨᱟᱥ ᱮ ᱢᱮᱱᱫᱟ ᱡᱮ ᱡᱩᱣᱟᱹᱱ ᱠᱚ ᱞᱟᱹᱜᱤᱫ, ᱵᱤᱥᱮᱥ ᱠᱟᱭᱛᱮ ᱛᱮᱦᱮᱧᱟᱜ ᱢᱤᱴᱤᱝ ᱨᱮᱠᱚ ᱡᱚᱲᱟᱣ ᱟᱠᱟᱱ ᱟᱵᱚᱨᱮᱱ ᱢᱟᱱᱚᱛᱟᱱ ᱯᱟᱥᱴᱚᱨ ᱢᱮᱱᱟᱜ ᱠᱚᱣᱟ ᱱᱮᱯᱟᱞ, ᱡᱷᱟᱲᱠᱷᱚᱸᱰ, ᱠᱳᱞᱠᱟᱛᱟ, ᱟᱨᱦᱚᱸ ᱟᱭᱢᱟ ᱡᱟᱭᱜᱟ ᱨᱮᱱ᱾ ᱢᱮᱱᱠᱷᱟᱱ ᱛᱮᱦᱮᱧ ᱨᱮᱱ ᱢᱮᱭᱤᱱ ᱯᱟᱨᱴᱤᱥᱤᱯᱮᱱᱴ ᱫᱚ ᱤᱧ ᱢᱮᱱᱟ ᱡᱮ ᱡᱩᱣᱟᱹᱱ ᱠᱚ ᱢᱮᱱᱟᱜ ᱠᱚᱣᱟ, ᱡᱮ ᱡᱩᱣᱟᱹᱱ ᱠᱚ ᱫᱚ ᱟᱵᱚ ᱥᱟᱱᱛᱟᱞ ᱥᱚᱢᱟᱡᱽ ᱩᱱ ᱥᱚᱢᱚᱭ ᱜᱮ ᱥᱟᱹᱫᱷᱤᱱᱚᱜᱼᱟ ᱡᱩᱫᱤ ᱟᱵᱚᱨᱮᱱ ᱡᱩᱣᱟᱹᱱ ᱠᱚ ᱥᱟᱹᱫᱷᱤᱱ ᱠᱚ ᱛᱟᱦᱮᱸ ᱞᱮᱱ ᱠᱷᱟᱡ, ᱟᱵᱚᱨᱮᱱ ᱡᱩᱣᱟᱹᱱ ᱠᱚᱠᱚ ᱠᱚᱭ ᱡᱚᱝ ᱮᱫ ᱠᱷᱟᱡ, ᱟᱵᱚᱨᱮᱱ ᱡᱩᱣᱟᱹᱱ ᱠᱚ ᱯᱨᱚᱵᱷᱩ ᱢᱟᱹᱥᱤᱭᱟᱜ ᱰᱟᱦᱟᱨ ᱨᱮᱠᱚ ᱛᱟᱦᱮᱸ ᱞᱮᱱ ᱠᱷᱟᱡ᱾ ᱮᱱᱛᱮ ᱢᱤᱫᱴᱮᱱ ᱥᱚᱢᱟᱡᱽ ᱨᱮᱱ ᱢᱩᱞ ᱫᱟᱲᱮ, ᱢᱩᱞ ᱯᱟᱣᱟᱨ ᱫᱚ ᱡᱩᱣᱟᱹᱱ ᱠᱚ ᱠᱟᱱᱟ ᱠᱚ᱾ ᱟᱵᱚ ᱢᱚᱥᱮ ᱟᱨ ᱡᱚᱥᱩᱣᱟᱜ ᱠᱟᱹᱦᱱᱤ ᱵᱚᱱ ᱧᱮᱞ ᱞᱮᱠᱷᱟᱡ, ᱢᱤᱫᱴᱮᱱ ᱮᱢᱟᱞᱮᱠᱟᱭᱤᱴᱥ ᱛᱩᱞᱩᱡ ᱛᱤᱱ ᱥᱚᱢᱚᱭ ᱩᱱᱠᱩᱣᱟᱜ ᱞᱟᱹᱲᱦᱟᱹᱭ ᱦᱩᱭ ᱞᱮᱱ, ᱢᱚᱥᱮ ᱫᱚ ᱚᱱᱟ ᱫᱷᱤᱨᱤ ᱨᱮᱭ ᱫᱩᱲᱩᱵ ᱟᱠᱟᱱᱟ ᱟᱨ ᱡᱚᱥᱩᱣᱟ ᱫᱚᱭ ᱞᱟᱹᱲᱦᱟᱹᱭᱚᱜ ᱠᱟᱱ ᱛᱟᱦᱮᱱᱟ ᱞᱟᱦᱟ ᱠᱷᱚᱡ᱾ ᱡᱚᱥᱩᱣᱟ ᱫᱚ, ᱟᱨ ᱢᱚᱥᱮ ᱫᱚ ᱛᱤᱱ ᱦᱟᱹᱵᱤᱡ ᱛᱤ ᱠᱩᱴᱩᱝ ᱟᱠᱟᱫ ᱛᱟᱦᱮᱱᱟ, ᱛᱤ ᱠᱩᱴᱩᱝ ᱫᱟ ᱩᱱ ᱥᱚᱢᱚᱭ ᱫᱚ ᱱᱩᱠᱩ ᱠᱚ ᱡᱤᱛᱟᱹᱜ ᱠᱟᱱᱟ, ᱤᱥᱨᱟᱭᱮᱞ ᱠᱚ ᱡᱤᱛᱟᱹᱜ ᱠᱟᱱᱟ᱾ ᱟᱨ ᱛᱤᱱ ᱥᱚᱢᱚᱭ ᱛᱤ ᱞᱟᱸᱜᱟᱜ ᱠᱟᱱ ᱛᱟᱭᱟ, ᱛᱤ ᱯᱷᱮᱰ ᱫᱟ, ᱩᱱ ᱥᱚᱢᱚᱭ ᱫᱚᱠᱚ ᱦᱟᱨᱟᱜ ᱠᱟᱱᱟ᱾ ᱢᱚᱥᱮ ᱫᱚ ᱢᱤᱫᱴᱮᱱ ᱤᱱᱴᱟᱨᱥᱤᱰᱟᱨ ᱞᱮᱠᱟᱭ ᱠᱟᱹᱢᱤᱭᱮᱫᱟ, ᱢᱤᱫᱴᱮᱱ ᱢᱩᱨᱩᱵᱵᱤ, ᱢᱮᱛᱟᱜ ᱢᱮ ᱢᱩᱠᱷᱤᱭᱟᱹ, ᱚᱠᱚᱭ ᱫᱚ ᱤᱥᱥᱚᱨ ᱛᱩᱞᱩᱡ ᱥᱚᱝᱡᱳᱜᱮ ᱟᱹᱜᱩᱭ, ᱤᱥᱥᱚᱨ ᱛᱩᱞᱩᱡ ᱠᱟᱱᱮᱠᱥᱚᱱᱮ ᱫᱚᱦᱚᱭᱮᱫᱟ᱾ ᱢᱮᱱᱠᱷᱟᱱ ᱡᱚᱥᱩᱣᱟ ᱫᱚ ᱯᱷᱟᱭᱴᱤᱝᱚᱜ ᱠᱟᱱᱟ, ᱩᱱᱤ ᱫᱚ ᱯᱷᱟᱭᱴᱤᱝ ᱥᱠᱣᱟᱰ ᱨᱮ ᱢᱮᱱᱟᱭᱟ᱾ ᱛᱚ ᱛᱚ ᱥᱟᱱᱛᱟᱞ ᱥᱚᱢᱟᱡᱽ ᱨᱮᱱ ᱯᱷᱟᱭᱴᱤᱝ ᱥᱠᱚᱣᱟᱰ ᱨᱮᱫᱚ ᱡᱩᱣᱟᱹᱱ ᱠᱚ ᱢᱮᱱᱟᱜ ᱠᱚᱣᱟ᱾ ᱱᱚᱰᱮ ᱡᱩᱣᱟᱹᱱ ᱠᱚ ᱞᱟᱹᱜᱤᱫ ᱜᱮ ᱯᱟᱛᱨᱟᱥ ᱟᱜ ᱪᱤᱴᱷᱤ ᱨᱮᱵᱚᱱ ᱧᱮᱞ ᱠᱮᱫᱟ ᱡᱮ, "ᱮ ᱡᱩᱣᱟᱹᱱ ᱠᱚ, ᱟᱯᱮ ᱫᱚ ᱢᱩᱨᱩᱵᱵᱤ ᱠᱚ ᱛᱟᱵᱮᱨ ᱨᱮ ᱛᱟᱦᱮᱱ ᱯᱮ᱾" ᱯᱟᱹᱦᱤᱞ ᱨᱮᱫᱚ ᱢᱩᱨᱩᱵᱵᱤ ᱠᱚ ᱛᱟᱵᱮᱨ ᱨᱮ ᱛᱟᱦᱮᱱᱮ ᱢᱮᱱ ᱠᱮᱫᱟ᱾ ᱢᱮᱛᱟᱜ ᱢᱮ, ᱟᱵᱚᱨᱮᱱ ᱢᱟᱱᱚᱛᱟᱱ ᱯᱟᱥᱴᱚᱨ ᱟᱭᱢᱟ ᱡᱟᱭᱜᱟ ᱨᱮ ᱩᱱᱠᱩᱣᱟᱜ ᱛᱟᱵᱮᱨ ᱨᱮ ᱛᱟᱦᱮᱱ ᱦᱩᱭᱩᱜᱼᱟ, ᱩᱱᱠᱩᱣᱟᱜ ᱰᱤᱨᱮᱠᱥᱚᱱ ᱨᱮ ᱛᱟᱦᱮᱱ ᱦᱩᱭᱩᱜᱼᱟ, ᱩᱱᱠᱩ ᱛᱩᱞᱩᱡ ᱠᱚᱭ ᱡᱚᱝ ᱨᱮ ᱢᱤᱫᱩᱜ ᱦᱩᱭᱩᱜᱼᱟ᱾ ᱯᱟᱹᱦᱤᱞ ᱨᱮᱫᱚ ᱵᱟᱭ ᱢᱮᱛᱟᱭ ᱠᱟᱱᱟ, "ᱥᱚᱭᱛᱟᱱ ᱛᱤᱸᱜᱩ ᱫᱟᱨᱟᱢ ᱢᱮ᱾" ᱮᱱᱛᱮ ᱟᱢ ᱮᱥᱠᱟᱨ ᱫᱚ ᱥᱚᱭᱛᱟᱱ ᱵᱟᱢ ᱛᱤᱸᱜᱩ ᱫᱟᱨᱟᱢ ᱫᱟᱲᱮᱭᱟᱭᱟ, ᱟᱢ ᱫᱚᱢ ᱞᱮᱸᱡᱮᱫ ᱧᱩᱨᱩᱜᱼᱟ ᱥᱮᱢ ᱵᱷᱤᱸᱫᱟᱹᱲᱚᱜᱼᱟ᱾ ᱮᱵᱚᱝ ᱚᱱᱟ ᱛᱩᱞᱩᱡ ᱟᱨᱦᱚᱸᱭ ᱢᱮᱱ ᱠᱮᱫᱟ ᱡᱮ ᱤᱥᱚᱨ ᱫᱚ ᱯᱷᱩᱞᱟᱹᱜ ᱠᱚᱭ ᱛᱤᱸᱜᱩ ᱫᱟᱨᱟᱢ ᱠᱚᱣᱟ᱾ ᱟᱢ ᱨᱮ ᱡᱩᱫᱤ ᱯᱨᱟᱩᱰ ᱛᱟᱦᱮᱸ ᱞᱮᱱᱠᱷᱟᱱ, ᱯᱷᱩᱞᱟᱹᱜ ᱛᱟᱦᱮᱸ ᱞᱮᱱᱠᱷᱟᱱ, ᱛᱟᱦᱚᱞᱮ ᱫᱚ ᱟᱢ ᱫᱚᱢ ᱛᱤᱸᱜᱩ ᱫᱟᱨᱟᱢᱚᱜᱼᱟ᱾ ᱢᱮᱱᱠᱷᱟᱱ ᱚᱠᱚᱭ ᱠᱚ ᱪᱚᱯᱚᱫᱚᱜ ᱠᱟᱱ, ᱩᱱᱠᱩ ᱫᱚ ᱤᱥᱚᱨᱮ ᱨᱟᱠᱟᱵᱮᱫ ᱠᱚᱣᱟ᱾ ᱚᱱᱠᱟᱜᱮ ᱱᱮᱰᱮ ᱢᱮᱱᱫᱟ ᱡᱮ ᱯᱟᱹᱛᱭᱟᱹᱣ ᱨᱮ ᱡᱟᱢᱟᱲ ᱟᱠᱟᱱ ᱛᱟᱦᱮᱱ ᱯᱮ, ᱥᱚᱭᱛᱟᱱ ᱫᱚ ᱫᱷᱟᱹᱪᱲᱤ ᱠᱩᱞ ᱞᱮᱠᱟᱭ ᱫᱷᱟᱣᱲᱟ ᱫᱷᱟᱹᱣᱲᱤ ᱵᱟᱲᱟᱭ ᱠᱟᱱᱟ᱾ ᱮᱱᱛᱮ ᱢᱟᱭᱟᱢ ᱟᱨ ᱡᱤᱞ ᱛᱩᱞᱩᱡ ᱛᱟᱯᱟᱢ ᱢᱟ ᱵᱟᱹᱱᱩᱜ ᱛᱟᱵᱚᱱ, ᱢᱮᱱᱠᱷᱟᱱ ᱨᱟᱡᱽ ᱠᱚ ᱟᱨ ᱮᱠᱛᱤᱭᱟᱹᱨᱤ ᱠᱚ ᱟᱨ ᱱᱚᱣᱟ ᱧᱩᱛ ᱫᱷᱟᱹᱨᱛᱤ ᱨᱮᱱ ᱪᱟᱞᱟᱣ ᱠᱚ ᱛᱩᱞᱩᱡ ᱟᱨ ᱪᱚᱴ ᱨᱮᱱ ᱵᱟᱹᱲᱤᱡ ᱡᱤᱣᱤ ᱠᱚ ᱛᱩᱞᱩᱡ ᱛᱟᱯᱟᱢ ᱜᱮ᱾ ᱮᱯᱷᱮᱥᱤ ᱠᱚ 6:12 ᱦᱟᱹᱴᱤᱧ᱾ ᱛᱮᱦᱮᱧ ᱵᱟᱹᱧ ᱵᱟᱲᱟᱭᱟ ᱛᱤᱱᱟᱹᱜ ᱦᱚᱲ ᱯᱮ ᱟᱸᱡᱚᱢ ᱮᱫᱟ, ᱜᱚᱴᱟ ᱫᱷᱟᱹᱨᱛᱤ ᱨᱮᱱ ᱥᱟᱱᱛᱟᱞ ᱢᱮᱱᱟᱜ ᱠᱚᱣᱟ, ᱥᱟᱱᱛᱟᱞ ᱡᱩᱣᱟᱹᱱ ᱠᱚ ᱢᱮᱱᱟᱜ ᱠᱚᱣᱟ᱾ ᱟᱵᱚ ᱵᱟᱰᱟᱭ ᱞᱟᱜᱟᱣ ᱵᱚᱱᱟ ᱡᱮ ᱟᱵᱚ ᱫᱚ ᱢᱤᱫᱴᱮᱱ ᱜᱨᱟᱣᱩᱱᱰ ᱨᱮ ᱢᱮᱱᱟᱜ ᱵᱚᱱᱟ, ᱣᱟᱨ ᱜᱨᱟᱣᱩᱱᱰ ᱨᱮ ᱢᱮᱱᱟᱜ ᱵᱚᱱᱟ᱾ ᱢᱤᱫᱴᱮᱱ, ᱱᱤᱭᱟᱹ ᱜᱨᱟᱣᱩᱱᱰ ᱫᱚ ᱠᱟᱱᱟ ᱞᱟᱹᱲᱦᱟᱹᱭ ᱨᱮᱱᱟᱜ, ᱟᱵᱚᱣᱟᱜ ᱡᱚᱛᱚ ᱚᱠᱛᱮ ᱨᱮ ᱨᱮᱥᱞᱤᱝ ᱪᱟᱞᱟᱜ ᱠᱟᱱᱟ ᱥᱚᱭᱛᱟᱱ ᱛᱩᱞᱩᱡ᱾ ᱱᱤᱭᱟᱹ ᱫᱚ ᱵᱟᱰᱟᱭ ᱞᱟᱜᱟᱣ ᱵᱚᱱᱟ ᱡᱮ ᱟᱵᱚ ᱫᱚ ᱛᱷᱤᱨ ᱱᱤᱭᱟᱹ ᱵᱮᱴᱮᱞ ᱜᱨᱟᱣᱩᱱᱰ ᱨᱮ ᱢᱮᱱᱟᱜ ᱵᱚᱱᱟ, ᱢᱤᱫᱴᱮᱱ ᱥᱟᱱᱛᱤᱯᱩᱨᱱᱚ ᱡᱟᱭᱜᱟ ᱨᱮᱫᱚ ᱵᱟᱹᱱᱩᱜ ᱵᱚᱱᱟ᱾ ᱟᱨ ᱱᱤᱭᱟᱹ ᱞᱟᱹᱲᱦᱟᱹᱭ ᱫᱚ ᱚᱱᱟ ᱧᱩᱛ ᱨᱮᱱ ᱢᱩᱠᱷᱤᱭᱟᱹ ᱠᱚ ᱞᱟᱹᱜᱤᱫ, ᱰᱤᱢᱚᱱᱥ, ᱮᱧᱡᱮᱞᱥ, ᱤᱵᱷᱤᱞ ᱥᱯᱤᱨᱤᱴ ᱠᱚ ᱛᱩᱞᱩᱡ, ᱮᱵᱚᱝ ᱚᱱᱟ ᱞᱟᱹᱜᱤᱫ ᱟᱵᱚ ᱞᱟᱹᱲᱦᱟᱹᱭ ᱞᱟᱹᱜᱤᱫ ᱚᱵᱚᱥᱥᱳᱭ ᱥᱟᱡᱽ ᱯᱳᱥᱟᱠ ᱫᱚ ᱦᱚᱨᱚᱜ ᱞᱟᱜᱟᱣ ᱵᱚᱱᱟ᱾ ᱮᱯᱷᱮᱥᱤ ᱠᱚ 6 ᱦᱟᱹᱴᱤᱧ ᱨᱮᱵᱚᱱ ᱧᱮᱞ ᱠᱷᱟᱡ, "ᱛᱤᱸᱜᱩ ᱛᱟᱦᱮᱱ ᱯᱮ, ᱟᱯᱮᱭᱟᱜ ᱰᱟᱸᱰᱟ ᱫᱚ ᱥᱟᱹᱨᱤᱭᱟᱜ ᱛᱮ ᱯᱟᱴᱷᱮ ᱠᱮᱴᱮᱡ ᱛᱟᱯᱮ, ᱠᱚᱲᱟᱢ ᱨᱮᱫᱚ ᱫᱷᱚᱨᱚᱢ ᱨᱮᱭᱟᱜ ᱟᱰᱚᱱᱟ ᱦᱚᱨᱚᱜ ᱡᱚᱝ ᱯᱮ, ᱟᱨ ᱡᱟᱸᱜᱟ ᱫᱚ ᱥᱩᱞᱩᱠ ᱨᱮᱭᱟᱜ ᱵᱷᱟᱜᱮ ᱥᱚᱢᱵᱟᱫ ᱨᱮᱭᱟᱜ ᱥᱟᱯᱲᱟᱣ ᱛᱮ ᱠᱷᱟᱨᱯᱟ ᱠᱟᱛᱮ ᱜᱮ᱾ ᱱᱚᱣᱟ ᱠᱚ ᱡᱚᱛᱚ ᱪᱷᱟᱰᱟ ᱠᱟᱛᱮ ᱵᱤᱥᱣᱟᱹᱥ ᱨᱮᱭᱟᱜ ᱰᱷᱟᱞ ᱥᱟᱵ ᱡᱚᱝ ᱯᱮ, ᱚᱱᱮ ᱚᱱᱟᱛᱮ ᱵᱟᱹᱲᱤᱡ ᱨᱮᱭᱟᱜ ᱥᱟᱱᱟᱢ ᱥᱮᱸᱜᱮᱞ ᱥᱟᱨ ᱠᱚᱯᱮ ᱤᱬᱤᱡ ᱫᱟᱲᱮᱭᱟᱜᱼᱟ᱾ ᱵᱟᱧᱪᱟᱣ ᱨᱮᱭᱟᱜ ᱵᱚᱦᱚᱜ ᱟᱰᱚᱱᱟ ᱦᱟᱛᱟᱣ ᱡᱚᱝ ᱯᱮ, ᱟᱨ ᱡᱤᱣᱤ ᱨᱮᱭᱟᱜ ᱛᱟᱲᱣᱟᱲᱤ ᱜᱮ, ᱚᱱᱮ ᱚᱱᱟ ᱫᱚ ᱤᱥᱥᱚᱨᱟᱜ ᱠᱟᱛᱷᱟ ᱠᱟᱱ᱾ ᱡᱚᱛᱚ ᱠᱚᱭ ᱡᱚᱝ ᱟᱨ ᱱᱮᱦᱚᱨ ᱡᱚᱝ ᱛᱮ ᱥᱟᱱᱟᱢ ᱚᱠᱛᱮ ᱡᱤᱣᱤ ᱨᱮ ᱠᱚᱭ ᱡᱚᱝ ᱯᱮ, ᱟᱨ ᱚᱱᱟ ᱞᱟᱹᱜᱤᱫ ᱡᱟᱜᱽᱣᱟᱨ ᱟᱠᱟᱭ ᱛᱟᱦᱮᱱ ᱯᱮ᱾ ᱡᱚᱛᱚ ᱥᱚᱱᱚᱛ ᱦᱚᱲ ᱠᱚ ᱧᱩᱛᱩᱢ ᱛᱮ ᱢᱩᱨᱩᱠ ᱠᱚᱜ ᱟᱨ ᱱᱮᱦᱚᱨᱚᱜ ᱨᱮ᱾" ᱱᱚᱝᱠᱟ ᱚᱞ ᱟᱠᱟᱫᱟ ᱡᱮ ᱟᱢᱟᱜ ᱢᱤᱫᱴᱤᱡ ᱥᱟᱡᱽ ᱯᱳᱥᱟᱠ ᱦᱚᱨᱚᱜ ᱞᱟᱜᱟᱜᱼᱟ᱾ ᱢᱮᱛᱟᱜ ᱢᱮ ᱟᱢ ᱡᱩᱫᱤ, ᱱᱤᱛᱚᱜ ᱟᱭᱢᱟ ᱠᱳᱨᱳᱱᱟ ᱨᱮ ᱟᱞᱮ ᱰᱤᱭᱩᱴᱤ ᱛᱟᱦᱮᱸ ᱠᱟᱱᱟ, ᱟᱞᱮ ᱟᱭᱢᱟ ᱨᱚᱠᱚᱢ ᱥᱟᱡᱽ ᱯᱳᱥᱟᱠ ᱛᱟᱦᱮᱸ ᱠᱟᱱᱟ, PPE ᱛᱟᱦᱮᱸ ᱠᱟᱱᱟ, ᱢᱟᱥᱠ ᱛᱟᱦᱮᱸ ᱠᱟᱱᱟ, ᱜᱚᱜᱚᱞᱥ ᱛᱟᱦᱮᱸ ᱠᱟᱱᱟ, ᱜᱞᱳᱵᱷᱥ ᱛᱟᱦᱮᱸ ᱠᱟᱱᱟ, ᱛᱟᱨᱯᱚᱨ ᱱᱚᱝᱠᱟᱱᱟᱜ ᱛᱟᱦᱮᱸ ᱠᱟᱱᱟ ᱡᱟᱛᱮ ᱚᱱᱟ ᱠᱳᱨᱳᱱᱟ ᱟᱞᱮ ᱨᱮ ᱵᱟᱝ ᱛᱟᱦᱮᱱ᱾ ᱤᱧᱟᱹᱜ ᱠᱳᱨᱳᱱᱟ ᱚᱠᱛᱮ ᱨᱮ ᱤᱧᱟᱹᱜ ᱦᱚᱥᱯᱤᱴᱟᱞ ᱨᱮ ᱰᱤᱭᱩᱴᱤ ᱛᱟᱦᱮᱸ ᱠᱟᱱᱟ, ᱡᱟᱛᱮ ᱚᱱᱟ ᱵᱟᱢ ᱦᱚᱨᱚᱜ ᱞᱮᱠᱷᱟᱡ ᱟᱢ ᱨᱤᱥᱠ ᱨᱮ ᱢᱮᱱᱟᱜ ᱢᱮᱭᱟ, ᱦᱟᱭ ᱨᱤᱥᱠ ᱡᱳᱱ ᱨᱮ ᱢᱮᱱᱟᱜ ᱢᱮᱭᱟ ᱜᱚᱴᱟ ᱫᱷᱟᱹᱨᱛᱤ ᱨᱮ ᱪᱮᱫ ᱞᱮᱠᱟ, ᱚᱱᱠᱟ ᱜᱮ ᱱᱤᱭᱟᱹ ᱟᱵᱚᱣᱟᱜ ᱞᱟᱹᱲᱦᱟᱹᱭ ᱞᱟᱹᱜᱤᱫ ᱮᱠᱮᱱ ᱟᱢ ᱫᱚ ᱵᱮᱜᱚᱨ ᱠᱤᱪᱨᱤᱡ ᱛᱮ, ᱵᱮᱜᱚᱨ ᱚᱱᱟ ᱥᱟᱡᱽ ᱦᱚᱨᱚᱜ ᱛᱮᱫᱚ ᱵᱟᱢ ᱞᱟᱹᱲᱦᱟᱹᱭ ᱫᱟᱲᱮᱭᱟᱜᱼᱟ᱾ ᱟᱨ ᱚᱱᱟ ᱥᱟᱡᱽ ᱫᱚ ᱦᱚᱨᱚᱜ ᱞᱟᱜᱟᱣ ᱟᱢᱟ᱾ ᱚᱱᱟ ᱥᱟᱡᱽ ᱦᱚᱨᱚᱜ ᱞᱟᱹᱜᱤᱫ ᱢᱮᱭᱤᱱ ᱟᱢᱟᱜ ᱚᱠᱟᱴᱟᱜ ᱡᱟᱹᱨᱩᱲ, ᱚᱱᱟ ᱫᱚ ᱵᱟᱭᱵᱮᱞ, ᱵᱟᱭᱵᱮᱞ ᱯᱟᱲᱦᱟᱜ, ᱵᱟᱭᱵᱮᱞ ᱯᱟᱲᱦᱟᱜ ᱟᱨ ᱠᱚᱭᱡᱚᱝ ᱨᱮ᱾ ᱟᱨ ᱱᱚᱝᱠᱟ ᱞᱮᱠᱟ ᱟᱭᱢᱟ ᱞᱮᱠᱟᱱ ᱟᱹᱛ ᱢᱮᱱᱟᱜᱼᱟ᱾ ᱛᱮᱦᱮᱧ ᱡᱚᱛᱚ ᱦᱚᱲ, ᱟᱭᱢᱟ ᱦᱚᱲ ᱛᱮ ᱥᱢᱟᱨᱴ ᱯᱷᱳᱱ ᱢᱮᱱᱟᱜᱼᱟ, ᱤᱱᱴᱟᱨᱱᱮᱴ ᱢᱮᱱᱟᱜᱼᱟ, ᱚᱠᱟ ᱚᱠᱛᱚ ᱛᱮ ᱟᱵᱚᱣᱟᱜ ᱢᱟᱨᱟᱝ ᱢᱟᱨᱟᱝ ᱯᱟᱥᱴᱚᱨ ᱠᱚ ᱛᱩᱞᱩᱡ ᱵᱚᱱ ᱡᱚᱲᱟᱣ ᱫᱟᱲᱮᱭᱟᱜ ᱠᱟᱱ, ᱩᱱᱠᱩᱣᱟᱜ ᱥᱚᱞᱦᱟ ᱵᱚᱱ ᱟᱸᱡᱚᱢ ᱫᱟᱲᱮᱭᱟᱜ ᱠᱟᱱ, ᱩᱱᱠᱩ ᱛᱩᱞᱩᱡ ᱠᱚᱭᱡᱚᱝ ᱨᱮᱵᱚᱱ ᱢᱤᱫ ᱫᱟᱲᱮᱭᱟᱜ ᱠᱟᱱ, ᱱᱚᱝᱠᱟᱱᱟᱜ ᱛᱤᱱᱟᱹᱜ ᱢᱟᱨᱟᱝ ᱟᱵᱚᱣᱟᱜ ᱮᱰᱵᱷᱟᱱᱴᱮᱡᱽ ᱢᱮᱱᱟᱜᱼᱟ᱾ ᱯᱚᱞ ᱛᱤᱱ ᱥᱚᱢᱚᱭ ᱛᱟᱦᱮᱸ ᱠᱟᱱᱟ, ᱩᱱᱤ ᱡᱮᱞ ᱨᱮ ᱫᱟᱞᱮ ᱡᱚᱢ ᱫᱟ, ᱢᱮᱱᱠᱷᱟᱱ ᱦᱟᱱᱛᱮ ᱜᱟᱞᱟᱛᱤ ᱠᱚ ᱞᱟᱹᱜᱤᱫ ᱪᱤᱴᱷᱤ ᱚᱞ ᱫᱟ, ᱮᱯᱷᱮᱥᱤ ᱠᱚ ᱞᱟᱹᱜᱤᱫ ᱪᱤᱴᱷᱤ ᱚᱞ ᱫᱟ, ᱩᱱᱤ ᱫᱟᱞᱮ ᱚᱞ ᱫᱟ᱾ ᱛᱮᱦᱮᱧ ᱟᱵᱚᱣᱟᱜ ᱴᱮᱠᱱᱳᱞᱚᱡᱤ ᱢᱮᱱᱟᱜᱼᱟ, ᱢᱮᱥᱮᱡᱽ ᱵᱚᱱ ᱠᱩᱞ ᱫᱟᱲᱮᱭᱟᱜᱼᱟ, ᱴᱟᱭᱤᱯ, ᱤᱢᱮᱞ ᱵᱚᱱ ᱠᱩᱞ ᱫᱟᱲᱮᱭᱟᱜᱼᱟ᱾ ᱛᱮᱦᱮᱧ ᱛᱤᱱᱟᱹᱜ ᱦᱚᱲ ᱟᱵᱚ ᱤᱢᱮᱞ ᱵᱚᱱ ᱠᱩᱞ ᱫᱟ ᱟᱵᱚᱨᱮᱱ ᱢᱟᱱᱰᱮᱨ ᱠᱚ ᱴᱷᱮᱱ, ᱟᱵᱚᱨᱮᱱ ᱵᱚᱭᱦᱟ ᱢᱤᱥᱨᱟ ᱠᱚ ᱴᱷᱮᱱ, ᱩᱱᱠᱩᱣᱟᱜ ᱥᱚᱱᱚᱛ ᱡᱤᱣᱤ ᱨᱮ, ᱩᱱᱠᱩᱣᱟᱜ ᱠᱷᱨᱤᱥᱴᱟᱱ ᱡᱤᱭᱚᱱ ᱨᱮ ᱪᱟᱞᱟᱣ ᱞᱟᱹᱜᱤᱫ ᱥᱮ ᱩᱱᱠᱩ ᱛᱩᱞᱩᱡ ᱨᱚᱯᱚᱲ ᱞᱟᱹᱜᱤᱫ ᱛᱤᱱᱟᱹᱜ ᱦᱚᱲ ᱱᱤᱭᱟᱹ ᱵᱚᱱ ᱵᱮᱵᱚᱦᱟᱨ ᱫᱟᱲᱮᱭᱟᱜ ᱠᱟᱱᱟ? ᱛᱚ ᱚᱱᱠᱟ ᱞᱮᱠᱟ ᱜᱮ ᱤᱧ ᱢᱮᱱᱟ, ᱯᱟᱥᱮᱡ ᱥᱚᱢᱚᱭ ᱫᱚ ᱤᱧᱟᱹᱜ ᱢᱩᱪᱟᱹᱫ ᱟᱠᱟᱱᱟ, ᱡᱮ ᱯᱨᱚᱵᱷᱩ ᱨᱮ ᱟᱵᱚ ᱡᱮᱢᱚᱱ ᱥᱚᱱᱛᱚᱨ ᱟᱠᱟᱱ ᱵᱚᱱ ᱛᱟᱦᱮᱱ, ᱯᱨᱚᱵᱷᱩ ᱨᱮ ᱡᱟᱢᱟᱲ ᱟᱠᱟᱱ ᱵᱚᱱ ᱛᱟᱦᱮᱱ, ᱟᱨ ᱩᱱᱤ ᱥᱚᱭᱛᱟᱱ ᱠᱷᱚᱱ ᱥᱚᱨ ᱟᱠᱟᱱ ᱵᱚᱱ ᱛᱟᱦᱮᱱ, ᱠᱚᱭᱡᱚᱝ ᱨᱮ ᱡᱟᱣᱜᱮ ᱟᱵᱚ ᱢᱤᱫ ᱟᱠᱟᱱ ᱵᱚᱱ ᱛᱟᱦᱮᱱ᱾ ᱟᱨ ᱵᱟᱭᱵᱮᱞ ᱯᱟᱲᱦᱟᱜ ᱟᱨᱦᱚᱸ ᱡᱟᱹᱥᱛᱤ ᱡᱟᱹᱨᱩᱲ, ᱟᱨᱦᱚᱸ ᱚᱱᱟ ᱥᱚᱥᱛᱚᱨ ᱠᱟᱛᱷᱟ ᱡᱟᱹᱨᱩᱲ, ᱮᱱᱛᱮ ᱚᱱᱟᱜᱮ ᱛᱟᱲᱣᱟᱲᱤ ᱠᱟᱱᱟ᱾ ᱚᱱᱟ ᱪᱷᱟᱲᱟ ᱟᱵᱚ ᱫᱚ ᱩᱱᱤ ᱥᱚᱭᱛᱟᱱᱟᱜ ᱚᱠᱟᱴᱟᱜ ᱴᱮᱢᱯᱴᱮᱥᱚᱱ ᱦᱤᱡᱩᱜ ᱠᱟᱱ, ᱢᱮᱛᱟᱜ ᱢᱮ, ᱚᱠᱟᱴᱟᱜ ᱵᱤᱰᱟᱹᱣ ᱦᱤᱡᱩᱜ ᱠᱟᱱ, ᱚᱱᱟ ᱫᱚ ᱵᱟᱵᱚᱱ ᱳᱵᱷᱟᱨᱠᱟᱢ ᱫᱟᱲᱮᱭᱟᱜᱼᱟ᱾ ᱡᱤᱥᱩ ᱢᱟᱹᱥᱤ ᱛᱤᱱ ᱥᱚᱢᱚᱭ ᱥᱚᱭᱛᱟᱱᱮ ᱵᱤᱰᱟᱹᱣ ᱠᱮᱫᱮᱭᱟ, ᱮᱠᱮᱱ ᱤᱥᱚᱨᱟᱜ ᱠᱟᱛᱷᱟ ᱛᱮᱜᱮ ᱩᱱᱤ ᱫᱚ ᱩᱱᱤ ᱰᱤᱯᱷᱤᱴ ᱠᱮᱫᱮᱭᱟ, ᱡᱟᱦᱟᱱᱟᱜ ᱮᱴᱟᱜ ᱟᱜ ᱛᱮᱫᱚ ᱵᱟᱝ᱾ ᱚᱱᱟ ᱠᱟᱛᱷᱟ ᱡᱩᱫᱤ ᱟᱢᱨᱮ ᱵᱟᱝ ᱛᱟᱦᱮᱸ ᱞᱮᱠᱷᱟᱡ, ᱥᱚᱭᱛᱟᱱ ᱫᱚ ᱵᱟᱢ ᱰᱤᱯᱷᱤᱴ ᱫᱟᱲᱮᱭᱟᱭᱟ᱾ ᱥᱚᱭᱛᱟᱱ ᱫᱚ ᱟᱢ ᱜᱮ ᱦᱟᱨᱟᱣ ᱢᱮᱭᱟ᱾ ᱚᱱᱟ ᱤᱭᱟᱹᱛᱮ ᱟᱨᱦᱚᱸ ᱡᱟᱹᱥᱛᱤ ᱠᱟᱛᱷᱟ ᱨᱮᱵᱚᱱ ᱛᱟᱦᱮᱱ ᱢᱟ ᱟᱨ ᱠᱚᱭᱡᱚᱝ ᱨᱮᱵᱚᱱ ᱛᱟᱦᱮᱱ ᱢᱟ᱾ ᱡᱚᱛᱚ ᱠᱚ ᱟᱭᱢᱟ ᱥᱟᱨᱦᱟᱣ ᱟᱨ ᱜᱩᱱᱢᱟᱱ ᱡᱚᱦᱟᱨ ᱤᱧ ᱮᱢᱟ ᱯᱮ ᱠᱟᱱᱟ ᱛᱮᱦᱮᱧᱟᱜ ᱱᱤᱭᱟᱹ ᱠᱚᱭᱡᱚᱝ ᱨᱮᱯᱮ ᱢᱤᱫ ᱟᱠᱟᱱ ᱛᱮ᱾ ᱟᱨ ᱱᱤᱭᱟᱹ ᱜᱮ ᱤᱧ ᱥᱮᱫ ᱠᱷᱚᱱ, ᱵᱟᱝᱞᱟ ᱫᱤᱥᱚᱢ ᱥᱮᱫ ᱠᱷᱚᱱ ᱡᱚᱛᱚ ᱠᱚ ᱡᱚᱦᱟᱨ᱾ ᱵᱷᱟᱨᱚᱛ ᱫᱤᱥᱚᱢ ᱨᱮ, ᱵᱟᱝᱞᱟ ᱫᱤᱥᱚᱢ ᱨᱮᱱ, ᱱᱮᱯᱟᱞ ᱫᱤᱥᱚᱢ ᱨᱮᱱ ᱟᱨ ᱯᱩᱨᱟᱹ ᱫᱷᱟᱹᱨᱛᱤ ᱨᱮ ᱢᱮᱱᱟᱜ ᱠᱚ ᱥᱟᱱᱛᱟᱲ ᱵᱚᱭᱦᱟ ᱟᱨ ᱢᱤᱥᱨᱟ ᱠᱚ, ᱤᱧᱟᱹᱜ ᱡᱚᱦᱟᱨ᱾ ᱤᱧ ᱫᱚ ᱨᱮᱵᱷᱟᱨᱮᱱᱰ ᱰᱮᱵᱷᱤᱰ ᱥᱚᱨᱮᱱ, ᱯᱟᱴᱱᱟ, ᱵᱤᱦᱟᱨ, ᱤᱱᱰᱤᱭᱟ ᱠᱷᱚᱱᱤᱧ ᱨᱚᱲᱮᱫ ᱛᱟᱵᱚᱱᱟ᱾ ᱫᱮᱞᱟ ᱛᱚᱵᱮ ᱱᱤᱛᱚᱜ ᱫᱚ ᱠᱚᱭᱡᱚᱝ ᱥᱮᱫ ᱵᱚᱱ ᱢᱚᱦᱰᱟᱜᱼᱟ᱾ ᱟᱨ ᱱᱤᱛᱚᱜ ᱫᱚ ᱟᱵᱚ ᱫᱚ ᱵᱷᱟᱨᱚᱛ ᱫᱤᱥᱚᱢ ᱞᱟᱹᱜᱤᱫ ᱵᱚᱱ ᱠᱚᱭᱡᱚᱝᱟ᱾ ᱫᱮᱞᱟ ᱵᱚᱱ ᱟᱵᱚᱣᱟᱜ ᱢᱮᱫᱦᱟ ᱠᱚᱵᱚᱱ ᱡᱟᱹᱯᱤᱫᱟ ᱟᱨ ᱢᱚᱱ ᱛᱮ ᱤᱥᱥᱚᱨ ᱴᱷᱮᱱ ᱵᱚᱱ ᱠᱚᱭᱡᱚᱝᱟ, ᱡᱮᱢᱚᱱ ᱵᱷᱟᱨᱚᱛ ᱫᱤᱥᱚᱢ ᱨᱮᱱ ᱛᱤᱱᱟᱹᱜ ᱥᱟᱱᱛᱟᱞ ᱵᱚᱭᱦᱟ ᱟᱨ ᱢᱤᱥᱨᱟ ᱠᱚ ᱢᱮᱱᱟᱜ ᱠᱚ, ᱤᱥᱥᱚᱨ ᱵᱟᱵᱟ ᱩᱱᱠᱩᱣᱟᱜ ᱡᱤᱭᱚᱱᱮ ᱵᱷᱚᱨᱟ ᱛᱟᱠᱚ ᱢᱟ᱾ ᱫᱮᱞᱟ ᱵᱚᱱ ᱠᱚᱭᱡᱚᱝᱟ᱾ ᱟᱥᱟᱢᱵᱷᱤᱲ ᱫᱟᱭᱟ ᱟᱨ ᱫᱩᱞᱟᱹᱲ ᱛᱮ ᱢᱮᱱᱟᱢ ᱥᱮᱨᱢᱟ ᱨᱮᱱ ᱤᱥᱥᱚᱨ ᱵᱟᱵᱟ, ᱥᱟᱨᱦᱟᱣ ᱟᱨ ᱞᱮ ᱜᱩᱱᱱᱟ ᱡᱚᱦᱟᱨᱟᱢ ᱠᱟᱱᱟ᱾ ᱮᱱᱛᱮ ᱟᱢᱟᱜ ᱫᱟᱭᱟ ᱟᱨ ᱟᱢᱟᱜ ᱫᱩᱞᱟᱹᱲ ᱫᱚ ᱟᱹᱰᱤ ᱛᱮ ᱟᱹᱰᱤ ᱟᱥᱟᱢᱵᱷᱤᱲ ᱜᱮᱛᱟᱢᱟ, ᱵᱤᱱ ᱢᱩᱪᱟᱹᱫ ᱜᱮᱛᱟᱢᱟ᱾ ᱩᱱᱤ ᱤᱥᱥᱚᱨ ᱚᱠᱚᱭ ᱫᱚ ᱥᱮᱨᱢᱟ ᱟᱨ ᱚᱛ ᱮᱢ ᱵᱮᱱᱟᱣ ᱠᱮᱫ ᱟᱨ ᱢᱟᱱᱣᱟ ᱠᱚᱢ ᱵᱮᱱᱟᱣ ᱠᱮᱫ ᱞᱮ, ᱟᱞᱮ ᱥᱟᱱᱛᱟᱞ ᱡᱟᱦᱟᱸ ᱛᱤᱱᱟᱹᱜ ᱜᱮ ᱫᱷᱟᱹᱨᱛᱤ ᱨᱮ, ᱫᱷᱟᱹᱨᱛᱤ ᱴᱩᱰᱟᱹᱝ ᱨᱮᱞᱮ ᱛᱟᱭᱚᱢ ᱠᱟᱱ, ᱢᱮᱱᱠᱷᱟᱱ ᱟᱞᱮ ᱥᱟᱱᱟᱢ ᱜᱮ ᱟᱢᱟᱜ ᱩᱨᱜᱟᱹᱱ ᱟᱨ ᱢᱩᱴᱷᱟᱹᱱ ᱨᱮᱞᱮ ᱵᱮᱱᱟᱣ ᱟᱠᱟᱱᱟ᱾ ᱟᱨ ᱞᱮ ᱯᱟᱹᱛᱭᱟᱹᱜ ᱠᱟᱱᱟ ᱡᱤᱥᱩ ᱢᱟᱹᱥᱤ ᱧᱩᱛᱩᱢ ᱛᱮ, ᱟᱞᱮ ᱫᱚ ᱤᱥᱥᱚᱨ ᱨᱮᱱ ᱩᱨᱜᱟᱹᱱ ᱟᱨ ᱢᱩᱴᱷᱟᱹᱱ ᱠᱟᱱᱟᱞᱮ᱾ ᱟᱞᱮ ᱵᱟᱞᱮ ᱵᱟᱹᱯᱩᱲᱤᱜᱼᱟ, ᱵᱟᱞᱮ ᱞᱟᱛᱟᱨᱟ, ᱢᱮᱱᱠᱷᱟᱱ ᱤᱥᱥᱚᱨ ᱨᱮ ᱢᱮᱱᱟᱜ ᱞᱮᱭᱟ᱾ ᱚᱱᱟ ᱛᱮᱜᱮ ᱮ ᱥᱟᱱᱟᱢ ᱫᱟᱲᱮᱭᱟᱱᱤᱡ ᱵᱟᱵᱟ, ᱱᱤᱛᱚᱜ ᱞᱮ ᱱᱮᱦᱚᱨᱟᱢ ᱠᱟᱱᱟ, ᱱᱤᱭᱟᱹ ᱵᱷᱟᱨᱚᱛ ᱫᱤᱥᱚᱢ ᱨᱮᱱ ᱛᱤᱱᱟᱹᱜ ᱦᱚᱲ ᱦᱚᱯᱚᱱ ᱢᱮᱱᱟᱜ ᱞᱮ, ᱥᱟᱱᱛᱟᱞ ᱵᱚᱭᱦᱟ ᱟᱨ ᱢᱤᱥᱨᱟ ᱠᱚ ᱢᱮᱱᱟᱜ ᱞᱮ, ᱞᱮ ᱠᱚᱭᱫᱟ᱾ ᱯᱨᱚᱵᱷᱩ, ᱟᱞᱮ ᱡᱟᱦᱟᱸ ᱛᱤᱱᱟᱹᱜ ᱜᱮ ᱟᱢᱟᱜ ᱩᱨᱜᱟᱹᱱ ᱟᱨ ᱢᱩᱴᱷᱟᱹᱱ ᱨᱮᱢ ᱵᱮᱱᱟᱣ ᱟᱠᱟᱫ ᱞᱮ, ᱮᱱ ᱨᱮᱦᱚᱸ ᱟᱞᱮ ᱫᱚ ᱥᱚᱭᱛᱟᱱ ᱠᱷᱚᱡ ᱞᱮ ᱮᱸᱰᱟ ᱦᱚᱪᱚ ᱟᱠᱟᱱᱟ᱾ ᱯᱨᱚᱵᱷᱩ, ᱱᱮᱦᱚᱨᱟᱢ ᱠᱟᱱᱟᱞᱮ, ᱩᱱᱤ ᱢᱟᱨᱟᱝ ᱵᱩᱨᱩ ᱥᱚᱭᱛᱟᱱ ᱚᱠᱚᱭ ᱫᱚ ᱟᱞᱮᱭ ᱮᱸᱰᱟᱜ ᱠᱟᱜ ᱞᱮ, ᱮᱴᱟᱜ ᱦᱚᱨ ᱛᱮ ᱟᱹᱭᱩᱨ ᱠᱟᱜ ᱞᱮ, ᱱᱮᱦᱚᱨᱟᱢ ᱠᱟᱱᱟᱞᱮ, ᱟᱞᱮ ᱥᱚᱢᱟᱡᱽ ᱠᱷᱚᱱ ᱦᱟᱺᱰᱤ ᱯᱟᱹᱣᱨᱟᱹ ᱵᱮᱱᱟᱣ ᱟᱨ ᱦᱟᱺᱰᱤ ᱯᱟᱹᱣᱨᱟᱹ ᱧᱩ ᱡᱤᱥᱩ ᱢᱟᱹᱥᱤ ᱧᱩᱛᱩᱢ ᱛᱮ ᱪᱟᱵᱟᱜ ᱢᱟ ᱵᱟᱲᱮ᱾ ᱠᱚᱭ ᱫᱟᱞᱮ ᱡᱤᱥᱩ ᱢᱟᱹᱥᱤ ᱧᱩᱛᱩᱢ ᱛᱮ, ᱢᱟᱨᱟᱝ ᱵᱩᱨᱩ ᱵᱚᱸᱜᱟ, ᱰᱟᱹᱱ, ᱪᱩᱲᱤᱱ, ᱚᱠᱟ ᱯᱟᱹᱛᱭᱟᱹᱣ ᱢᱮᱱᱟᱜ ᱛᱟᱞᱮ ᱟᱨ ᱚᱠᱟ ᱫᱟᱲᱮ ᱟᱞᱮ ᱥᱚᱢᱟᱡᱽ ᱨᱮᱭ ᱠᱟᱹᱢᱤᱭᱮᱫ ᱠᱟᱱ, ᱚᱱᱟ ᱫᱟᱲᱮ ᱟᱞᱮ ᱢᱤᱫ ᱢᱚᱱ ᱛᱮ ᱯᱩᱨᱟᱹ ᱫᱷᱟᱹᱨᱛᱤ ᱨᱮᱱ ᱥᱟᱱᱛᱟᱲ ᱞᱮ ᱠᱚᱭ ᱫᱟ, ᱡᱮᱢᱚᱱ ᱱᱤᱭᱟᱹ ᱫᱟᱲᱮ ᱟᱞᱮ ᱥᱚᱢᱟᱡᱽ ᱠᱷᱚᱱ ᱡᱤᱥᱩ ᱢᱟᱹᱥᱤ ᱧᱩᱛᱩᱢ ᱛᱮ ᱪᱟᱵᱟᱜ ᱢᱟ ᱵᱟᱲᱮ᱾ ᱯᱨᱚᱵᱷᱩ ᱞᱮ ᱠᱚᱭ ᱫᱟ, ᱵᱷᱟᱨᱚᱛ ᱫᱤᱥᱚᱢ ᱨᱮ ᱥᱟᱱᱛᱟᱲ ᱠᱚ ᱚᱞᱚᱜ ᱯᱟᱲᱦᱟᱣ ᱥᱮᱫ ᱛᱮ ᱟᱹᱰᱤ ᱜᱮᱞᱮ ᱛᱟᱭᱱᱚᱢ ᱟᱠᱟᱱᱟ᱾ ᱮ ᱯᱨᱚᱵᱷᱩ, ᱫᱟᱭᱟ ᱟᱞᱮ ᱢᱮ᱾ ᱟᱢᱟᱜ ᱢᱮᱫᱦᱟ ᱟᱞᱮ ᱥᱮᱫ ᱵᱮᱸᱜᱮᱫ ᱢᱮ ᱵᱟᱲᱮ᱾ ᱡᱮᱢᱚᱱ ᱱᱤᱭᱟᱹ ᱫᱷᱟᱹᱨᱛᱤ ᱴᱩᱰᱟᱹᱝ ᱨᱮ, ᱫᱷᱟᱹᱨᱛᱤ ᱛᱟᱲᱟᱢ ᱨᱮ, ᱟᱞᱮ ᱥᱟᱱᱛᱟᱲ ᱚᱠᱚᱭ ᱫᱚ ᱟᱢ ᱨᱮᱱ ᱩᱨᱜᱟᱹᱱ ᱟᱨ ᱢᱩᱴᱷᱟᱹᱱ ᱠᱟᱱ ᱞᱮ, ᱟᱞᱮ ᱦᱚᱸᱞᱮ ᱞᱟᱦᱟ ᱫᱟᱲᱮᱭᱟᱜ ᱟᱨ ᱟᱢᱟᱜ ᱧᱩᱛᱩᱢ ᱞᱮ ᱢᱟᱨᱟᱝ ᱛᱟᱢ᱾ ᱯᱨᱚᱵᱷᱩ ᱡᱤᱥᱩ ᱢᱟᱹᱥᱤ, ᱱᱮᱦᱚᱨᱟᱢ ᱠᱟᱱᱟᱞᱮ, ᱵᱷᱟᱨᱚᱛ ᱫᱤᱥᱚᱢ ᱨᱮ ᱟᱹᱰᱤ ᱩᱛᱟᱹᱨ ᱥᱟᱱᱛᱟᱲ ᱠᱚ ᱟᱹᱰᱤ ᱱᱟᱪᱟᱨ ᱫᱚᱥᱟ ᱨᱮ ᱢᱮᱱᱟᱜ ᱞᱮᱭᱟ, ᱨᱮᱸᱜᱮᱡ ᱜᱮᱭᱟᱞᱮ᱾ ᱡᱟᱦᱟᱸ ᱛᱤᱱᱟᱹᱜ ᱜᱮ ᱟᱞᱮ ᱥᱟᱱᱛᱟᱲ ᱦᱚᱯᱚᱱ ᱫᱚ ᱟᱹᱰᱤ ᱩᱛᱟᱹᱨ ᱢᱮᱱ ᱠᱟᱣᱫᱟ ᱠᱚ, ᱥᱚᱱᱟ ᱪᱮᱛᱟᱱ ᱨᱮᱞᱮ ᱚᱲᱟᱜ ᱠᱟᱱᱟ, ᱥᱚᱱᱟ ᱪᱮᱛᱟᱱ ᱨᱮᱞᱮ ᱛᱟᱦᱮᱱ ᱠᱟᱱᱟ, ᱢᱮᱱᱠᱷᱟᱱ ᱟᱞᱮᱭᱟᱜ ᱫᱚᱥᱟ ᱫᱚ ᱟᱹᱰᱤ ᱛᱮᱫ ᱜᱮ ᱵᱟᱹᱯᱩᱲᱤᱡ ᱜᱮᱭᱟ᱾ ᱛᱟᱠ ᱛᱟᱠ ᱡᱚᱢ ᱵᱟᱝ ᱠᱩᱞᱟᱹᱜ ᱛᱟᱞᱮᱭᱟ, ᱛᱟᱠ ᱛᱟᱠ ᱦᱚᱲᱢᱚ ᱨᱮ ᱠᱤᱪᱨᱤᱡ ᱵᱟᱝ ᱠᱩᱞᱟᱹᱜ ᱛᱟᱞᱮᱭᱟ᱾ ᱡᱤᱣᱮᱫ ᱤᱥᱥᱚᱨ ᱞᱮ ᱱᱮᱦᱚᱨᱟᱢ ᱠᱟᱱᱟ, ᱱᱤᱭᱟᱹ ᱨᱮᱸᱜᱮᱡ, ᱱᱤᱭᱟᱹ ᱵᱟᱹᱯᱩᱲᱤ ᱵᱷᱟᱨᱚᱛ ᱫᱤᱥᱚᱢ ᱨᱮ ᱛᱤᱱᱟᱹᱜ ᱥᱟᱱᱛᱟᱞ ᱠᱚᱨᱮ ᱢᱮᱱᱟᱜ, ᱡᱤᱥᱩ ᱢᱟᱹᱥᱤ ᱧᱩᱛᱩᱢ ᱛᱮ ᱪᱟᱵᱟᱜ ᱢᱟ ᱵᱟᱲᱮ᱾ ᱯᱨᱚᱵᱷᱩ ᱡᱤᱥᱩ ᱢᱟᱹᱥᱤ, ᱟᱞᱮ ᱫᱚ ᱟᱹᱰᱤ ᱥᱤᱫᱷᱟᱹ ᱦᱚᱲ ᱠᱚ ᱠᱟᱱᱟᱞᱮ᱾ ᱟᱞᱮ ᱥᱚᱢᱟᱡᱽ ᱨᱮᱱ ᱦᱚᱲᱟᱜ ᱦᱩᱫᱤᱥ ᱵᱩᱫᱤᱥ ᱟᱹᱰᱤ ᱜᱮ ᱥᱤᱫᱷᱟᱹ ᱜᱮᱭᱟ᱾ ᱡᱤᱥᱩ ᱢᱟᱹᱥᱤ ᱧᱩᱛᱩᱢ ᱛᱮᱞᱮ ᱨᱚᱲ ᱫᱟ ᱟᱨ ᱞᱮ ᱨᱟᱜ ᱫᱟ ᱯᱨᱚᱵᱷᱩ ᱟᱢ ᱴᱷᱮᱱ᱾ ᱟᱹᱰᱤ ᱫᱤᱱ ᱠᱷᱚᱱ ᱯᱚᱨᱮ ᱡᱟᱹᱛ ᱫᱚᱠᱚ ᱮᱲᱮ ᱟᱹᱜᱩ ᱟᱠᱟᱫ ᱞᱮᱭᱟ ᱟᱨ ᱮᱲᱮ ᱛᱮᱜᱮ ᱢᱮᱱᱟᱜ ᱠᱚᱣᱟ᱾ ᱮᱱᱛᱮ ᱟᱞᱮᱭᱟᱜ ᱢᱚᱱ ᱥᱤᱫᱷᱟᱹ ᱜᱮᱭᱟ, ᱮᱲᱮ ᱵᱟᱞᱮ ᱵᱟᱰᱟᱭᱟ᱾ ᱟᱨ ᱚᱱᱟ ᱛᱮᱜᱮ ᱡᱟᱭᱜᱟ ᱠᱚ᱾ ᱚᱱᱟ ᱤᱭᱟᱹ ᱛᱮᱜᱮ ᱟᱞᱮ ᱫᱚ ᱵᱮᱜᱚᱨ ᱯᱚᱭᱥᱟ ᱛᱮᱠᱚ ᱠᱷᱟᱴᱟᱣ ᱦᱚᱪᱚᱭᱮᱫ ᱞᱮ ᱠᱟᱱᱟ᱾ ᱟᱨ ᱮᱢᱟᱱ ᱛᱮᱭᱟᱜ ᱫᱩᱠ ᱟᱨ ᱫᱟᱹᱱᱫᱤ ᱛᱮᱞᱮ ᱡᱟᱯᱟᱞ ᱟᱠᱟᱱᱟ᱾ ᱮᱱᱛᱮ ᱯᱨᱚᱵᱷᱩ, ᱟᱞᱮᱭᱟᱜ ᱥᱚᱢᱟᱡᱽ ᱟᱢ ᱠᱷᱚᱱ ᱯᱷᱟᱨᱟᱠ ᱜᱮᱛᱟᱞᱮᱭᱟ᱾ ᱛᱮᱦᱮᱧ ᱱᱮᱦᱚᱨᱟᱢ ᱠᱟᱱᱟᱞᱮ ᱵᱟᱵᱟ, ᱚᱠᱚᱭ ᱟᱞᱮ ᱟᱢᱮᱢ ᱥᱤᱨᱡᱟᱹᱣ ᱟᱠᱟᱫ ᱞᱮ ᱟᱢᱟᱜ ᱩᱨᱜᱟᱹᱱ ᱟᱨ ᱢᱩᱴᱷᱟᱹᱱ ᱨᱮ, ᱩᱱᱤ ᱤᱥᱥᱚᱨ ᱚᱠᱚᱭ ᱫᱚ ᱢᱮᱫ ᱫᱟᱜ ᱮᱢ ᱧᱮᱞᱮᱫ ᱠᱟᱱ, ᱨᱟᱜ ᱮᱢ ᱟᱸᱡᱚᱢᱮᱫ ᱠᱟᱱ, ᱱᱤᱭᱟᱹ ᱜᱮ ᱵᱤᱱᱛᱤᱭᱟᱢ ᱠᱟᱱᱟᱞᱮ, ᱡᱮᱢᱚᱱ ᱟᱞᱮ ᱵᱷᱟᱨᱚᱛ ᱨᱮ ᱢᱮᱱᱟᱜ ᱞᱮ ᱥᱟᱱᱛᱟᱞ ᱥᱚᱢᱟᱡᱽ ᱮᱢ ᱥᱟᱹᱦᱟᱹᱭᱟ ᱛᱟᱞᱮ ᱟᱨᱮᱢ ᱵᱷᱚᱨᱟ ᱛᱟᱞᱮ, ᱟᱨ ᱢᱤᱫ ᱫᱤᱱ ᱦᱤᱞᱳᱜ ᱟᱞᱮ ᱥᱚᱢᱟᱡᱽ ᱟᱢᱟᱜ ᱢᱚᱦᱤᱢᱟ ᱞᱮ ᱧᱮᱞ ᱫᱟᱲᱮᱭᱟᱜ᱾ ᱯᱟᱹᱛᱭᱟᱹᱜ ᱠᱟᱱᱟᱞᱮ ᱠᱚᱭ ᱡᱚᱝ ᱮᱢ ᱟᱸᱡᱚᱢ ᱟᱠᱟᱫᱟ᱾ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱮᱱ᱾ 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 ᱡᱚᱛᱚ ᱠᱚ ᱡᱚᱦᱟᱨ᱾ ᱤᱧ ᱫᱚ ᱰᱷᱟᱠᱟ, ᱵᱟᱝᱞᱟᱫᱮᱥ ᱫᱤᱥᱚᱢ ᱠᱷᱚᱱᱟᱜ ᱯᱷᱤᱞᱤᱯ ᱢᱩᱨᱢᱩ᱾ ᱛᱮᱦᱮᱧ ᱵᱟᱝᱞᱟᱫᱮᱥ ᱫᱤᱥᱚᱢ ᱨᱮᱱ ᱦᱚᱲ ᱠᱚ ᱞᱟᱹᱜᱤᱫ ᱤᱧ ᱠᱚᱭᱮᱫ ᱠᱟᱱᱟ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱥᱤᱥᱤᱨᱡᱟᱹᱣᱤᱡ ᱥᱮᱨᱢᱟ ᱨᱮᱱ ᱤᱥᱚᱨ ᱵᱟᱵᱟ, ᱟᱢᱟᱜ ᱧᱩᱛᱩᱢ ᱥᱚᱱᱚᱛᱚᱜ ᱢᱟ, ᱟᱢᱟᱜ ᱨᱟᱡᱽ ᱦᱤᱡᱩᱜ ᱢᱟ᱾ ᱮ ᱵᱟᱵᱟ, ᱛᱤᱦᱤᱧ ᱟᱢ ᱞᱮ ᱜᱩᱱ ᱢᱟᱱᱟᱣ ᱡᱚᱦᱟᱨᱟᱢ ᱠᱟᱱᱟ, ᱟᱞᱮ ᱚᱲᱦᱮᱫ ᱢᱮᱭᱟ, ᱪᱮᱫᱟᱜ ᱡᱮ ᱟᱢ ᱠᱟᱱ ᱜᱮᱭᱟᱢ ᱟᱞᱮ ᱨᱮᱱ ᱥᱤᱨᱡᱟᱹᱣᱤᱡ ᱟᱥᱚᱞ ᱥᱮ ᱥᱟᱹᱨᱤ ᱛᱮᱫ ᱤᱥᱚᱨ ᱵᱟᱵᱟ ᱫᱚ᱾ ᱟᱢᱟᱜ ᱫᱟᱭᱟ ᱫᱩᱞᱟᱹᱲ ᱛᱮ ᱛᱤᱦᱤᱧ ᱦᱟᱹᱵᱤᱡ ᱨᱩᱣᱟᱹ ᱦᱟᱹᱥᱩ ᱟᱨ ᱜᱩᱡᱩᱜ ᱠᱷᱚᱱᱮᱢ ᱵᱟᱧᱪᱟᱣ ᱟᱠᱟᱫ ᱞᱮᱭᱟ᱾ ᱟᱨ ᱟᱢ ᱨᱮᱜᱮ ᱞᱮ ᱨᱟᱹᱥᱠᱟᱹᱜ ᱠᱟᱱᱟ, ᱪᱮᱫᱟᱜ ᱡᱮ ᱟᱢᱟᱜ ᱥᱟᱱᱟ ᱞᱮᱠᱟᱛᱮ ᱡᱤᱥᱩ ᱢᱟᱹᱥᱤᱭᱟᱜ ᱥᱚᱱᱚᱛ ᱢᱟᱭᱟᱢ ᱛᱮᱢ ᱠᱤᱨᱤᱧ ᱟᱠᱟᱫ ᱞᱮᱭᱟ᱾ ᱟᱨ ᱡᱚᱛᱚ ᱠᱟᱹᱭ ᱜᱷᱟᱹᱴ ᱠᱷᱚᱱᱮᱢ ᱚᱣᱟᱨ ᱥᱟᱯᱷᱟ ᱠᱟᱛᱮ ᱟᱢᱟᱜ ᱨᱟᱡᱽ ᱨᱮᱢ ᱟᱹᱜᱩ ᱟᱠᱟᱫ ᱞᱮᱭᱟ᱾ ᱮ ᱵᱟᱵᱟ, ᱛᱮᱦᱮᱧ ᱛᱤᱱᱨᱮ ᱵᱟᱝᱞᱟ ᱫᱤᱥᱚᱢ ᱥᱮᱫ ᱞᱮ ᱠᱚᱭᱚᱜ ᱮᱫᱟ, ᱠᱷᱟᱱ ᱜᱮᱞᱮ ᱧᱮᱞ ᱮᱫᱟ ᱡᱮ ᱡᱟᱭᱜᱟ ᱡᱟᱭᱜᱟ ᱨᱮ ᱟᱹᱰᱤ ᱩᱛᱟᱹᱨ ᱦᱚᱲ ᱢᱮᱱᱟᱜ ᱠᱚ ᱛᱟᱞᱮᱭᱟ, ᱚᱠᱚᱭ ᱫᱚ ᱱᱤᱛ ᱦᱚᱸ ᱵᱟᱠᱚ ᱵᱟᱰᱟᱭ ᱧᱟᱢ ᱠᱟᱜ ᱢᱮᱭᱟ ᱵᱟᱧᱪᱟᱣᱤᱡ ᱦᱤᱥᱟᱹᱵ ᱛᱮ᱾ ᱩᱱᱠᱩ ᱫᱚ ᱵᱚᱸᱜᱟ ᱵᱩᱨᱩ ᱯᱟᱹᱛᱭᱟᱹᱣ ᱛᱮ ᱱᱤᱛ ᱦᱚᱸ ᱵᱤᱫᱤᱱ ᱜᱮ ᱢᱮᱱᱟᱜ ᱠᱚ ᱛᱟᱞᱮᱭᱟ᱾ ᱟᱨ ᱚᱱᱟ ᱞᱮᱠᱟᱛᱮ ᱧᱩᱛ ᱟᱨ ᱥᱚᱭᱛᱟᱱ ᱵᱟᱹᱭᱨᱤ ᱠᱚᱣᱟᱜ ᱛᱚᱱᱚᱞ ᱠᱷᱚᱱ ᱵᱟᱠᱚ ᱩᱰᱩᱠ ᱫᱟᱲᱮᱭᱟᱜ ᱠᱟᱱᱟ᱾ ᱦᱮ ᱯᱨᱚᱵᱷᱩ, ᱢᱟ ᱵᱷᱚᱨ ᱟᱨ ᱜᱚᱲᱚ ᱟᱞᱮ ᱢᱮ᱾ ᱟᱢᱟᱜ ᱥᱚᱱᱚᱛ ᱟᱛᱢᱟ ᱛᱮ ᱟᱹᱭᱩᱨ ᱞᱮᱢᱮ, ᱡᱮᱢᱚᱱ ᱩᱱᱠᱩ ᱴᱷᱮᱱ ᱞᱮ ᱪᱟᱞᱟᱣ ᱫᱟᱲᱮᱭᱟᱜ ᱟᱨ ᱟᱢᱟᱜ ᱵᱷᱟᱜᱮ ᱥᱚᱢᱵᱟᱫ ᱞᱮ ᱞᱟᱹᱭ ᱡᱟᱹᱦᱤᱨ ᱟᱠᱚ ᱟᱨ ᱚᱱᱠᱟ ᱞᱮᱠᱟᱛᱮ ᱟᱢ ᱴᱷᱮᱱ ᱞᱮ ᱟᱹᱜᱩ ᱫᱟᱲᱮᱭᱟᱠᱚ᱾ ᱟᱨ ᱢᱤᱫ ᱫᱤᱱ ᱢᱤᱫ ᱢᱚᱱ ᱛᱮ ᱡᱮᱢᱚᱱ ᱟᱢ ᱜᱮᱞᱮ ᱫᱮᱵᱟ ᱥᱮᱵᱟ ᱫᱟᱲᱮᱭᱟᱢ᱾ ᱮ ᱵᱟᱵᱟ, ᱟᱨᱦᱚᱸ ᱞᱮ ᱠᱚᱭᱮᱫ ᱠᱟᱱᱟ, ᱟᱨ ᱟᱢ ᱫᱚᱢ ᱡᱚᱛᱚᱢ ᱵᱟᱰᱟᱭ ᱜᱮᱭᱟ᱾ ᱟᱹᱰᱤ ᱩᱛᱟᱹᱨ ᱦᱚᱲ ᱜᱷᱟᱨᱚᱸᱡᱽ ᱛᱮᱦᱮᱧ ᱟᱹᱰᱤ ᱢᱩᱥᱠᱤᱞ ᱟᱨ ᱱᱤᱡᱚᱨ ᱨᱮ ᱢᱮᱱᱟᱜ ᱠᱚ ᱛᱟᱞᱮᱭᱟ᱾ ᱵᱤᱥᱮᱥ ᱠᱟᱭᱛᱮ ᱱᱚᱣᱟ ᱠᱳᱨᱳᱱᱟ ᱨᱩᱣᱟᱹ ᱚᱠᱛᱮ ᱨᱮ ᱟᱹᱰᱤ ᱩᱛᱟᱹᱨ ᱦᱚᱲ ᱜᱮ ᱡᱚᱢ ᱧᱩᱣᱟᱜ ᱨᱮ ᱥᱮ ᱨᱮᱸᱜᱮᱡ ᱦᱟᱨᱚᱱ ᱨᱮ ᱢᱮᱱᱟᱜ ᱠᱚᱣᱟ᱾ ᱠᱟᱹᱢᱤ ᱵᱮᱜᱚᱨ ᱮᱠᱟᱞᱛᱮ ᱟᱹᱰᱤ ᱟᱠᱟᱞ ᱨᱮ ᱢᱮᱱᱟᱜ ᱠᱚ ᱛᱟᱞᱮᱭᱟ᱾ ᱮ ᱵᱟᱵᱟ, ᱢᱟ ᱫᱟᱭᱟᱣᱟᱞᱮ ᱢᱮ᱾ ᱱᱚᱣᱟ ᱟᱠᱟᱞ ᱦᱟᱨᱚᱱ ᱠᱷᱚᱱ ᱟᱢ ᱜᱮ ᱵᱟᱧᱪᱟᱣ ᱠᱚᱢᱮ ᱟᱨ ᱢᱤᱫ ᱫᱤᱱ ᱡᱮᱢᱚᱱ ᱟᱢᱟᱜ ᱢᱟᱨᱥᱟᱞ ᱠᱚ ᱧᱮᱞ ᱫᱟᱲᱮᱭᱟᱜ᱾ ᱮ ᱯᱨᱚᱵᱷᱩ, ᱛᱮᱦᱮᱧ ᱱᱚᱣᱟ 4MS Global Prayer Day for Santal ᱨᱮ ᱡᱚᱭᱮᱱ ᱟᱠᱟᱱ ᱡᱚᱛᱚ ᱠᱚᱞᱮ ᱟᱴᱠᱟᱨᱮᱫ ᱠᱟᱱ ᱜᱮᱭᱟ ᱡᱮ ᱟᱞᱮ ᱦᱚᱲ ᱠᱚ ᱢᱩᱫᱽᱨᱮ ᱟᱭᱢᱟ ᱞᱮᱠᱟᱱᱟᱜ ᱠᱟᱹᱭ ᱜᱷᱟᱹᱴ ᱠᱚ ᱢᱮᱱᱟᱜ ᱟᱠᱟᱫ ᱛᱟᱞᱮᱭᱟ᱾ ᱚᱠᱚᱭ ᱫᱚ ᱮᱲᱮ ᱨᱚᱲ, ᱚᱠᱚᱭ ᱫᱚ ᱞᱟᱞᱚᱪ ᱥᱮ ᱢᱚᱱ ᱨᱮ ᱞᱟᱴᱜᱷᱟᱴ, ᱚᱠᱚᱭ ᱫᱚ ᱦᱟᱺᱰᱤ ᱯᱟᱹᱣᱨᱟᱹ ᱨᱮ ᱡᱟᱢᱮᱲ ᱟᱠᱟᱱ ᱛᱮ ᱡᱟᱹᱵᱩᱡ ᱞᱮᱠᱟ ᱠᱤ ᱵᱮᱣᱦᱟᱨᱮᱫ ᱠᱟᱱᱟ᱾ ᱛᱮᱦᱮᱧ ᱡᱚᱛᱚ ᱠᱟᱹᱭ ᱜᱷᱟᱹᱴ ᱠᱚ ᱟᱢ ᱥᱟᱢᱟᱝ ᱨᱮᱞᱮ ᱥᱚᱫᱚᱨᱮᱫ ᱠᱟᱱᱟ ᱟᱨ ᱤᱠᱟᱹ ᱞᱮ ᱠᱚᱭ ᱡᱚᱝ ᱠᱟᱱᱟ ᱯᱨᱚᱵᱷᱩ᱾ ᱢᱟ ᱫᱟᱭᱟᱣᱟᱞᱮ ᱢᱮ ᱯᱨᱚᱵᱷᱩ, ᱟᱞᱮᱭᱟᱜ ᱡᱚᱛᱚ ᱫᱳᱥ ᱠᱚ ᱤᱠᱟᱹ ᱠᱟᱛᱟᱞᱮᱢ, ᱡᱮᱢᱚᱱ ᱟᱢ ᱥᱟᱢᱟᱝ ᱨᱮ ᱡᱚᱛᱚ ᱞᱮ ᱛᱤᱸᱜᱩ ᱫᱟᱲᱮᱭᱟᱜ ᱟᱨ ᱟᱢ ᱜᱮᱞᱮ ᱥᱟᱨᱦᱟᱣ ᱫᱟᱲᱮᱭᱟᱜ᱾ ᱚᱱᱠᱟ ᱞᱮᱠᱟᱛᱮ ᱢᱤᱫ ᱫᱤᱱ ᱦᱤᱞᱳᱜ ᱡᱮᱢᱚᱱ ᱟᱞᱮᱭᱟᱜ ᱠᱩᱠᱢᱩ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱮ ᱧᱮᱞ ᱯᱩᱨᱟᱹᱣ ᱟᱨ ᱞᱮ ᱛᱮᱭᱟᱨ ᱨᱟᱠᱟᱵᱚᱜ᱾ ᱱᱚᱣᱟ ᱦᱩᱰᱤᱧ ᱠᱚᱭᱛᱮ ᱯᱨᱚᱵᱷᱩ ᱥᱟᱨᱦᱟᱣ ᱢᱮ, ᱠᱚᱭ ᱠᱮᱫᱟᱹᱧ ᱵᱟᱵᱟᱧᱪᱟᱣᱤᱡ ᱡᱤᱥᱩ ᱢᱟᱹᱥᱤ ᱧᱩᱛᱩᱢ ᱛᱮ, ᱟᱢᱮᱱ᱾ ᱡᱚᱛᱚ ᱠᱚ ᱡᱚᱦᱟᱨ᱾ ᱱᱚᱣᱟ ᱦᱳᱯ ᱯᱷᱚᱨ ᱥᱟᱱᱛᱷᱟᱞ ᱨᱮ ᱡᱚᱲᱟᱣ ᱟᱠᱟᱱ ᱵᱚᱭᱦᱟ ᱢᱤᱥᱨᱟ, ᱜᱚ ᱵᱟᱵᱟ ᱠᱚ, ᱱᱮᱯᱟᱞ ᱟᱨ ᱤᱱᱰᱤᱭᱟ ᱫᱤᱥᱚᱢ, ᱵᱟᱝᱞᱟᱫᱮᱥ ᱨᱮᱱ ᱥᱟᱱᱟᱢ ᱠᱚ ᱟᱨᱦᱚᱸ ᱡᱤᱥᱩ ᱧᱩᱛᱩᱢ ᱛᱮ ᱡᱚᱦᱟᱨᱤᱧ ᱢᱮᱱᱮᱫ ᱠᱟᱱᱟ᱾ ᱱᱤᱛᱚᱜ ᱟᱵᱚ ᱱᱮᱯᱟᱞ ᱫᱤᱥᱚᱢ ᱨᱮ ᱞᱟᱹᱜᱤᱫ ᱵᱚᱱ ᱠᱚᱭ ᱡᱚᱝᱟ, ᱠᱚᱭ ᱡᱚᱝᱟ ᱵᱚᱱ᱾ ᱥᱮᱨᱢᱟ ᱨᱮᱱ ᱤᱥᱚᱨ ᱵᱟᱵᱟ ᱛᱟᱞᱮ, ᱱᱤᱭᱟᱹ ᱚᱠᱛᱮ ᱨᱮ ᱟᱢ ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱮᱱᱛᱮ ᱯᱨᱚᱵᱷᱩ, ᱟᱢ ᱫᱚ ᱱᱚᱣᱟ ᱱᱮᱯᱟᱞ ᱫᱤᱥᱚᱢ ᱨᱮᱢ ᱫᱚᱦᱚ ᱟᱠᱟᱫ ᱞᱮ ᱟᱢᱨᱮᱱ ᱜᱤᱫᱽᱨᱟᱹ ᱠᱚ, ᱥᱟᱱᱛᱟᱲ ᱦᱚᱯᱚᱱ ᱠᱚ ᱯᱨᱚᱵᱷᱩ, ᱛᱮᱦᱮᱧ ᱟᱢ ᱴᱷᱮᱱ ᱞᱮ ᱨᱟᱜ ᱠᱟᱱᱟ᱾ ᱮᱱᱛᱮ ᱯᱨᱚᱵᱷᱩ, ᱥᱟᱹᱨᱤᱜᱮ ᱱᱚᱣᱟ ᱱᱮᱯᱟᱞ ᱫᱤᱥᱚᱢ ᱨᱮᱱ ᱢᱤᱢᱤᱫ ᱦᱚᱲ ᱠᱚ ᱯᱨᱚᱵᱷᱩ, ᱛᱮᱦᱮᱧ ᱱᱮᱯᱟᱞ ᱫᱤᱥᱚᱢ ᱦᱚᱛᱮᱛᱮ ᱟᱹᱰᱤ ᱠᱚ ᱠᱚᱪᱞᱚᱱ ᱦᱚᱪᱚᱜ ᱠᱟᱱ᱾ ᱟᱨ ᱛᱮᱦᱮᱧ ᱥᱟᱹᱨᱤᱜᱮ ᱯᱨᱚᱵᱷᱩ, ᱱᱮᱯᱟᱞ ᱫᱤᱥᱚᱢ ᱨᱮ ᱛᱤᱱᱟᱹᱜ ᱠᱚ ᱠᱚᱪᱞᱚᱱ ᱦᱚᱪᱚᱜ ᱠᱟᱱ, ᱩᱱᱠᱩ ᱟᱢᱟᱜ ᱛᱤ ᱨᱮᱞᱮ ᱪᱤᱠᱟᱹᱭᱮᱫ ᱠᱚ ᱠᱟᱱᱟ᱾ ᱩᱱᱠᱩ ᱴᱷᱮᱱ ᱵᱟᱵᱟ ᱟᱢᱮᱢ ᱛᱟᱦᱮᱱᱟ, ᱟᱢ ᱯᱨᱚᱵᱷᱩ ᱮᱢ ᱜᱚᱲᱚ ᱞᱮᱭᱟ, ᱟᱢ ᱯᱨᱚᱵᱷᱩ ᱮᱢ ᱵᱷᱚᱨ ᱞᱮᱭᱟ᱾ ᱮᱱᱛᱮ ᱯᱨᱚᱵᱷᱩ, ᱱᱚᱣᱟ ᱱᱮᱯᱟᱞ ᱫᱤᱥᱚᱢ ᱨᱮ ᱟᱢᱨᱮᱱ ᱦᱚᱲ ᱠᱚ, ᱚᱠᱚᱭ ᱫᱚ ᱥᱟᱱᱛᱟᱞ ᱦᱚᱯᱚᱱ ᱠᱟᱱ ᱞᱮ ᱯᱨᱚᱵᱷᱩ, ᱛᱮᱦᱮᱧ ᱟᱢ ᱞᱮ ᱵᱟᱧᱪᱟᱣ ᱞᱮᱭᱟ᱾ ᱮ ᱵᱟᱵᱟ, ᱟᱢᱮᱢ ᱛᱟᱦᱮᱱ ᱟᱨ ᱮᱢ ᱜᱚᱲᱚ ᱞᱮᱭᱟ ᱯᱨᱚᱵᱷᱩ ᱤᱥᱚᱨ᱾ ᱟᱨ ᱡᱮᱢᱚᱱ ᱱᱮᱯᱟᱞ ᱥᱟᱱᱛᱟᱞ ᱦᱚᱲ ᱦᱚᱛᱮᱛᱮ ᱡᱮᱢᱚᱱ ᱯᱨᱚᱵᱷᱩ ᱟᱢᱟᱜ ᱵᱟᱧᱪᱟᱣ ᱠᱚ ᱧᱟᱢ ᱫᱟᱲᱮᱭᱟᱜ, ᱩᱱᱠᱩ ᱢᱤᱢᱤᱫ ᱠᱚ ᱴᱷᱮᱱ ᱟᱢ ᱥᱩᱨ ᱮᱢ ᱛᱟᱦᱮᱱᱟ ᱯᱨᱚᱵᱷᱩ᱾ ᱢᱤᱢᱤᱫ ᱠᱚ ᱛᱮᱦᱮᱧ ᱚᱠᱚᱭ ᱫᱚ ᱵᱚᱸᱜᱟ ᱥᱮᱵᱟ ᱨᱮ ᱢᱮᱱᱟᱜ ᱠᱚ, ᱧᱩ ᱵᱩᱞᱩᱜ ᱨᱮ ᱢᱮᱱᱟᱜ ᱠᱚ ᱯᱨᱚᱵᱷᱩ ᱤᱥᱚᱨ, ᱛᱮᱦᱮᱧ ᱩᱱᱠᱩ ᱟᱢ ᱠᱷᱚᱱ ᱥᱟᱺᱜᱤᱧ ᱢᱮᱱᱟᱜ ᱠᱚ, ᱟᱢᱟᱜ ᱵᱟᱧᱪᱟᱣ ᱵᱟᱠᱚ ᱵᱟᱰᱟᱭ ᱫᱟᱲᱮ ᱠᱟᱣᱫᱟ, ᱩᱱᱠᱩ ᱟᱢᱟᱜ ᱛᱮᱞᱮ ᱡᱤᱢᱟᱹᱭᱮᱫ ᱠᱚ ᱠᱟᱱᱟ᱾ ᱩᱱᱠᱩ ᱴᱷᱮᱱ ᱟᱢ ᱛᱟᱦᱮᱱᱟ ᱯᱨᱚᱵᱷᱩ, ᱩᱱᱠᱩ ᱟᱢ ᱜᱚᱲᱚ ᱠᱚᱣᱟ ᱟᱨ ᱯᱨᱚᱵᱷᱩ ᱩᱱᱠᱩ ᱨᱩᱠᱷᱤᱭᱟᱹ ᱟᱨᱮᱢ ᱵᱟᱧᱪᱟᱣ ᱠᱚᱣᱟ ᱢᱮᱱᱛᱮ ᱟᱢ ᱞᱮ ᱠᱚᱭ ᱡᱚᱝ ᱠᱟᱱᱟ ᱯᱨᱚᱵᱷᱩ᱾ ᱮᱱᱛᱮ ᱥᱟᱹᱨᱤᱜᱮ ᱯᱨᱚᱵᱷᱩ, ᱩᱱᱠᱩ ᱫᱚ ᱛᱮᱦᱮᱧ ᱟᱢ ᱵᱟᱝ ᱵᱟᱰᱟᱭ ᱛᱮ ᱯᱨᱚᱵᱷᱩ ᱤᱥᱚᱨ, ᱛᱮᱦᱮᱧ ᱩᱱᱠᱩ ᱟᱣᱟᱴ ᱯᱟᱨᱮ ᱢᱮᱱᱟᱜ ᱠᱚ, ᱟᱨ ᱩᱱᱠᱩ ᱫᱚ ᱯᱨᱚᱵᱷᱩ ᱚᱠᱟᱨᱮ ᱵᱟᱧᱪᱟᱣ ᱵᱟᱠᱚ ᱧᱟᱢᱮᱫ ᱠᱟᱱ, ᱚᱱᱠᱟᱱ ᱟᱨ ᱩᱱᱠᱩ ᱠᱚ ᱯᱟᱹᱛᱭᱟᱹᱣ ᱟᱠᱟᱱ ᱯᱨᱚᱵᱷᱩ, ᱛᱮᱦᱮᱧ ᱚᱱᱟ ᱯᱟᱹᱛᱭᱟᱹᱣ ᱠᱷᱚᱱ ᱟᱢᱮᱢ ᱪᱷᱟᱰᱟᱣ ᱠᱚᱣᱟ᱾ ᱟᱨ ᱡᱮᱢᱚᱱ ᱯᱨᱚᱵᱷᱩ ᱤᱥᱚᱨ, ᱟᱢᱟᱜ ᱵᱟᱧᱪᱟᱣ ᱨᱮᱭᱟᱜ ᱵᱷᱟᱹᱜᱤ ᱥᱚᱢᱵᱟᱫ ᱠᱚ ᱯᱨᱚᱵᱷᱩ, ᱟᱢᱨᱮᱱ ᱯᱟᱹᱛᱭᱟᱹᱣ ᱟᱠᱟᱱ ᱠᱚ ᱜᱤᱫᱽᱨᱟᱹ ᱦᱚᱛᱮᱛᱮ ᱡᱮᱢᱚᱱ ᱯᱨᱚᱵᱷᱩ ᱩᱱᱠᱩ ᱴᱷᱮᱱ ᱥᱮᱴᱮᱨᱚᱜ ᱢᱟ, ᱟᱨ ᱩᱱᱠᱩ ᱡᱮᱢᱚᱱ ᱟᱢᱨᱮ ᱵᱟᱧᱪᱟᱣ ᱟᱠᱟᱱ ᱡᱤᱵᱚᱱ ᱡᱮᱢᱚᱱ ᱠᱚ ᱠᱷᱮᱢᱟᱣ ᱢᱟ ᱵᱟᱲᱮ᱾ ᱦᱮ ᱯᱨᱚᱵᱷᱩ, ᱟᱢ ᱨᱮᱞᱮ ᱠᱚᱭ ᱡᱚᱝ ᱠᱟᱱᱟ, ᱮᱱᱛᱮ ᱟᱢ ᱜᱮ ᱟᱞᱮ ᱨᱮᱱ ᱥᱤᱨᱡᱟᱹᱣᱤᱡ ᱠᱟᱱᱟᱭ᱾ ᱮᱱᱛᱮ ᱱᱚᱣᱟ ᱫᱷᱟᱹᱨᱛᱤ ᱨᱮᱭᱟᱜ ᱯᱮᱨᱮᱡ ᱛᱮᱫ ᱫᱚ ᱟᱢᱟᱜ ᱠᱟᱱᱟ᱾ ᱮᱱᱛᱮ ᱱᱚᱣᱟ ᱫᱷᱟᱹᱨᱛᱤ ᱨᱮᱭᱟᱜ ᱚᱠᱟᱴᱟᱜ ᱦᱚᱸ ᱵᱟᱹᱱᱩᱜᱼᱟ ᱟᱢ ᱵᱮᱜᱚᱨ ᱛᱮ ᱦᱩᱭ ᱟᱠᱟᱱ᱾ ᱮᱱᱛᱮ ᱟᱢ ᱦᱚᱛᱮ ᱛᱮᱜᱮ ᱥᱟᱱᱟᱢᱟᱜ ᱫᱚ ᱱᱚᱣᱟ ᱫᱷᱟᱹᱨᱛᱤ ᱨᱮ ᱦᱩᱭ ᱟᱠᱟᱱᱟ᱾ ᱚᱱᱟᱛᱮ ᱯᱨᱚᱵᱷᱩ, ᱟᱢᱨᱮᱱ ᱥᱤᱨᱡᱚᱱ ᱠᱟᱱᱟᱞᱮ ᱯᱨᱚᱵᱷᱩ᱾ ᱛᱮᱦᱮᱧ ᱟᱞᱮ ᱥᱟᱱᱛᱟᱞ ᱡᱟᱹᱛ ᱠᱚᱴᱷᱮᱱ ᱟᱢᱮᱢ ᱛᱟᱦᱮᱱᱟ ᱯᱨᱚᱵᱷᱩ᱾ ᱟᱨ ᱱᱚᱣᱟ ᱫᱤᱥᱚᱢ ᱞᱟᱹᱜᱤᱫ ᱦᱚᱸᱞᱮ ᱠᱚᱭᱮᱫ ᱠᱟᱱᱟ, ᱱᱚᱣᱟ ᱫᱤᱥᱚᱢ ᱨᱮ ᱟᱢᱮᱢ ᱛᱟᱦᱮᱱᱟ, ᱫᱤᱥᱚᱢ ᱪᱟᱞᱟᱣ ᱵᱟᱱᱟᱣ ᱠᱚ ᱯᱨᱚᱵᱷᱩ ᱟᱢᱮᱢ ᱜᱚᱲᱚ ᱟᱠᱚᱣᱟ, ᱢᱚᱡᱽ ᱦᱩᱫᱤᱥ ᱯᱩᱫᱤᱥ ᱠᱚ ᱟᱢᱮᱢ ᱮᱢᱟᱣ ᱠᱚᱣᱟ᱾ ᱮᱱᱛᱮ ᱥᱚᱨᱠᱟᱨ ᱦᱚᱛᱮ ᱛᱮᱦᱚᱸ ᱛᱮᱦᱮᱧ ᱯᱨᱚᱵᱷᱩ ᱤᱥᱚᱨ ᱟᱢ ᱨᱮᱱ ᱯᱟᱹᱛᱭᱟᱹᱣ ᱟᱠᱟᱱ ᱦᱚᱲ ᱠᱚ ᱯᱨᱚᱵᱷᱩ ᱛᱮᱦᱮᱧ ᱛᱤᱱᱟᱹᱜ ᱠᱚ ᱥᱟᱢᱴᱟᱣ ᱦᱚᱪᱚᱜ ᱠᱟᱱᱟ, ᱛᱤᱱᱟᱹᱜ ᱠᱚ ᱠᱚᱪᱞᱚᱱ ᱦᱚᱪᱚᱜ ᱠᱟᱱᱟ, ᱡᱮᱢᱚᱱ ᱯᱨᱚᱵᱷᱩ ᱚᱱᱟ ᱠᱚᱪᱞᱚᱱ ᱥᱟᱢᱴᱟᱣ ᱠᱷᱚᱱ ᱯᱨᱚᱵᱷᱩ ᱤᱥᱚᱨ ᱡᱮᱢᱚᱱ ᱟᱢᱮᱢ ᱨᱩᱠᱷᱤᱭᱟᱹ ᱠᱚᱣᱟ᱾ ᱟᱢ ᱴᱷᱮᱱ ᱞᱮ ᱠᱚᱭ ᱡᱚᱝ ᱠᱟᱱᱟ ᱯᱨᱚᱵᱷᱩ, ᱟᱢ ᱩᱱᱠᱩ ᱥᱟᱱᱟᱢ ᱠᱚ ᱴᱷᱮᱱ ᱟᱢᱮᱢ ᱛᱟᱦᱮᱱᱟ, ᱫᱤᱥᱚᱢ ᱪᱟᱞᱟᱣ ᱠᱚ ᱢᱚᱡᱽ ᱦᱩᱫᱤᱥ ᱯᱩᱫᱤᱥ ᱠᱚ ᱟᱢᱮᱢ ᱮᱢᱟᱣ ᱠᱚᱣᱟ ᱯᱨᱚᱵᱷᱩ ᱤᱥᱚᱨ᱾ ᱟᱨ ᱚᱱᱠᱟᱛᱮ ᱡᱮᱢᱚᱱ ᱯᱨᱚᱵᱷᱩ ᱟᱢᱟᱜ ᱢᱚᱦᱤᱢᱟ ᱩᱱᱠᱩ ᱱᱚᱣᱟ ᱫᱤᱥᱚᱢ ᱦᱚᱛᱮᱛᱮ ᱯᱨᱚᱵᱷᱩ, ᱟᱢ ᱨᱮᱱ ᱯᱟᱹᱛᱭᱟᱹᱣ ᱟᱠᱟᱱ ᱠᱚ ᱦᱚᱛᱮᱛᱮ ᱡᱮᱢᱚᱱ ᱦᱩᱭᱩᱜ ᱛᱟᱢᱟ ᱵᱟᱲᱮ᱾ ᱟᱨ ᱱᱚᱣᱟ ᱫᱤᱥᱚᱢ ᱨᱮ ᱟᱢ ᱥᱟᱹᱫᱷᱤᱱ ᱮᱢ ᱮᱢᱚᱜᱼᱟ ᱯᱨᱚᱵᱷᱩ, ᱡᱮᱢᱚᱱ ᱥᱟᱹᱫᱷᱤᱱ ᱫᱤᱥᱚᱢ, ᱥᱟᱹᱫᱷᱤᱱ ᱱᱮᱯᱟᱞ ᱡᱮᱢᱚᱱ ᱦᱩᱭᱩᱜ ᱛᱮ ᱯᱨᱚᱵᱷᱩ ᱤᱥᱚᱨ, ᱡᱮᱢᱚᱱ ᱱᱚᱣᱟ ᱫᱤᱥᱚᱢ ᱨᱮᱱ ᱢᱤᱢᱤᱫ ᱦᱚᱲ ᱠᱚ ᱡᱮᱢᱚᱱ ᱟᱢᱟᱜ ᱢᱚᱦᱤᱢᱟ, ᱟᱢ ᱠᱚ ᱥᱟᱨᱦᱟᱣ ᱫᱟᱲᱮᱭᱟᱢ, ᱟᱢ ᱨᱮ ᱡᱮᱢᱚᱱ ᱵᱟᱧᱪᱟᱣ ᱠᱚ ᱧᱟᱢ ᱫᱟᱲᱮᱭᱟᱜ, ᱚᱱᱟ ᱞᱟᱹᱜᱤᱫ ᱞᱮ ᱠᱚᱭ ᱡᱚᱝ ᱠᱟᱱᱟ᱾ ᱮ ᱯᱨᱚᱵᱷᱩ ᱤᱥᱚᱨ, ᱟᱨ ᱞᱮ ᱠᱚᱭ ᱡᱚᱝ ᱠᱟᱱᱟ᱾ ᱮᱱᱛᱮ ᱯᱨᱚᱵᱷᱩ, ᱱᱚᱣᱟ ᱫᱤᱥᱚᱢ ᱨᱮ ᱢᱮᱱᱟᱜ ᱢᱤᱢᱤᱫ ᱢᱟᱱᱰᱤᱨ ᱦᱚᱛᱮᱛᱮ ᱛᱮᱦᱮᱧ ᱯᱨᱚᱵᱷᱩ ᱤᱥᱚᱨ ᱥᱟᱹᱨᱤᱜᱮ ᱢᱟᱱᱰᱤᱨ ᱨᱮᱭᱟᱜ ᱠᱟᱹᱢᱤ ᱠᱚ ᱨᱮ ᱟᱢᱮᱢ ᱜᱚᱲᱚ ᱟᱠᱚᱣᱟ ᱯᱨᱚᱵᱷᱩ, ᱢᱤᱢᱤᱫ ᱟᱹᱭᱩᱨ ᱠᱚ, ᱟᱨ ᱚᱱᱠᱟᱛᱮ ᱡᱮᱢᱚᱱ ᱟᱢᱟᱜ ᱢᱚᱦᱤᱢᱟ ᱡᱮᱢᱚᱱ ᱩᱱᱠᱩ ᱦᱚᱛᱮᱛᱮ ᱦᱩᱭᱩᱜ ᱛᱟᱢᱟ᱾ ᱮᱱᱛᱮ ᱢᱟᱱᱰᱤᱨ ᱦᱚᱛᱮᱛᱮ ᱯᱨᱚᱵᱷᱩ ᱟᱹᱰᱤ ᱟᱭᱢᱟ ᱞᱮᱠᱟᱱᱟᱜ ᱥᱟᱢᱟᱡᱤᱠ ᱠᱟᱹᱢᱤ ᱠᱚ ᱦᱩᱭᱩᱜ ᱠᱟᱱᱟ᱾ ᱮᱱᱛᱮ ᱥᱟᱹᱨᱤᱜᱮ ᱯᱨᱚᱵᱷᱩ, ᱚᱠᱟ ᱫᱚ ᱛᱮᱦᱮᱧ ᱮᱱᱛᱮ ᱚᱠᱟ ᱟᱢᱟᱜ ᱵᱷᱟᱹᱜᱤ ᱥᱚᱢᱵᱟᱫ ᱠᱚ ᱮᱱᱛᱮ ᱤᱫᱤ ᱥᱮᱴᱮᱨ ᱞᱟᱹᱜᱤᱫ ᱟᱹᱰᱤ ᱢᱩᱥᱠᱤᱞ ᱜᱮᱭᱟ ᱮᱱᱛᱮ ᱱᱚᱣᱟ ᱱᱮᱯᱟᱞ ᱫᱤᱥᱚᱢ ᱨᱮ᱾ ᱚᱱᱟᱛᱮ ᱢᱤᱢᱤᱫ ᱥᱚᱝᱜᱷ ᱥᱚᱝᱥᱛᱷᱟ ᱠᱚ ᱢᱮᱱᱟᱜᱼᱟ, ᱚᱠᱟ ᱫᱚ ᱯᱨᱚᱵᱷᱩ ᱚᱱᱮ ᱩᱱᱠᱩ ᱫᱚ ᱨᱮᱸᱜᱮᱡ ᱱᱟᱪᱟᱨ ᱠᱚ ᱜᱚᱲᱚ ᱟᱠᱚ ᱠᱟᱱ, ᱟᱨ ᱚᱱᱟ ᱥᱮᱫ ᱞᱮᱠᱟᱛᱮ ᱡᱮᱢᱚᱱ ᱟᱢᱟᱜ ᱵᱷᱟᱹᱜᱤ ᱥᱚᱢᱵᱟᱫ ᱠᱚ ᱡᱮᱢᱚᱱ ᱢᱤᱫ ᱮᱴᱟᱜ ᱴᱷᱮᱱ ᱤᱫᱤ ᱥᱮᱴᱮᱨᱚᱜ ᱢᱟ, ᱚᱱᱟ ᱞᱟᱹᱜᱤᱫ ᱯᱨᱚᱵᱷᱩ ᱢᱤᱢᱤᱫ ᱢᱟᱱᱰᱤᱨ ᱨᱮᱭᱟᱜ ᱚᱱᱟ ᱥᱟᱢᱟᱡᱤᱠ ᱠᱟᱹᱢᱤ ᱠᱚ ᱯᱨᱚᱵᱷᱩ ᱤᱥᱚᱨ ᱟᱢ ᱜᱚᱲᱚ ᱟᱨᱮᱢ ᱵᱷᱚᱨᱟᱜᱼᱟ᱾ ᱟᱨ ᱚᱱᱠᱟ ᱜᱮ ᱯᱨᱚᱵᱷᱩ ᱮᱱᱛᱮ ᱱᱚᱣᱟ ᱱᱮᱯᱟᱞ ᱫᱤᱥᱚᱢ ᱨᱮ ᱮᱱᱛᱮ ᱨᱳᱰ ᱮᱠᱥᱤᱰᱮᱱᱴ ᱠᱚ ᱟᱹᱰᱤ ᱡᱟᱹᱥᱛᱤ ᱢᱮᱱᱟᱜᱼᱟ, ᱮᱱᱛᱮ ᱚᱱᱟ ᱨᱳᱰ ᱮᱠᱥᱤᱰᱮᱱᱴ ᱠᱚ ᱠᱷᱚᱱ ᱯᱨᱚᱵᱷᱩ ᱟᱢᱮᱢ ᱨᱩᱠᱷᱤᱭᱟᱹ ᱠᱚᱣᱟ ᱢᱤᱢᱤᱫ ᱦᱚᱲ ᱠᱚ᱾ ᱟᱨ ᱚᱱᱠᱟᱛᱮ ᱡᱮᱢᱚᱱ ᱯᱨᱚᱵᱷᱩ ᱤᱥᱚᱨ ᱵᱟᱧᱪᱟᱣ ᱟᱠᱟᱱ ᱛᱟᱦᱮᱱ ᱛᱮ, ᱡᱮᱢᱚᱱ ᱯᱨᱚᱵᱷᱩ ᱟᱢ ᱨᱮ ᱚᱠᱚᱭ ᱫᱚ ᱵᱟᱧᱪᱟᱣ ᱵᱟᱠᱚ ᱧᱟᱢ ᱠᱟᱫ, ᱚᱱᱮ ᱩᱱᱠᱩ ᱟᱢ ᱠᱚ ᱟᱸᱜᱚᱪ ᱢᱮ, ᱟᱨ ᱟᱢ ᱨᱮ ᱵᱟᱧᱪᱟᱣ ᱟᱠᱟᱱ ᱡᱤᱭᱚᱱ ᱩᱱᱠᱩ ᱢᱤᱢᱤᱫ ᱠᱚ ᱠᱷᱮᱢᱟᱣ ᱫᱟᱲᱮᱭᱟᱜ᱾ ᱮ ᱯᱨᱚᱵᱷᱩ, ᱱᱤᱭᱟᱹ ᱚᱠᱛᱮ ᱨᱮ ᱯᱨᱚᱵᱷᱩ, ᱱᱚᱣᱟ ᱱᱮᱯᱟᱞ ᱫᱤᱥᱚᱢ ᱨᱮ ᱛᱤᱱᱟᱹᱜ ᱢᱮᱱᱟᱜ ᱞᱮ ᱦᱚᱲ ᱦᱚᱯᱚᱱ ᱠᱚ ᱯᱨᱚᱵᱷᱩ, ᱨᱮᱸᱜᱮᱡ ᱱᱟᱪᱟᱨ ᱠᱷᱚᱱ, ᱧᱩ ᱵᱩᱞᱩᱜ ᱠᱷᱚᱱ ᱯᱨᱚᱵᱷᱩ ᱤᱥᱚᱨ, ᱚᱱᱟ ᱠᱚ ᱠᱷᱚᱱᱟᱜ ᱟᱢᱮᱢ ᱪᱷᱟᱰᱟᱣ ᱠᱚᱣᱟ ᱟᱨ ᱢᱤᱢᱤᱫ ᱠᱷᱨᱤᱥᱴᱟᱱ ᱠᱚ ᱟᱢᱮᱢ ᱨᱩᱠᱷᱤᱭᱟᱹ ᱞᱮᱭᱟ᱾ ᱟᱨ ᱚᱱᱠᱟᱛᱮ ᱡᱮᱢᱚᱱ ᱱᱚᱣᱟ ᱱᱮᱯᱟᱞ ᱫᱤᱥᱚᱢ ᱨᱮ ᱟᱢᱨᱮᱱ ᱦᱚᱲ ᱠᱚ ᱯᱨᱚᱵᱷᱩ, ᱟᱢᱨᱮ ᱵᱤᱥᱣᱟᱹᱥ ᱟᱠᱟᱱ ᱠᱚ ᱦᱚᱛᱮᱛᱮ ᱡᱮᱢᱚᱱ ᱯᱨᱚᱵᱷᱩ ᱟᱢᱟᱜ ᱨᱟᱡᱽ ᱞᱮ ᱯᱟᱥᱱᱟᱣ ᱫᱟᱲᱮᱭᱟᱜ ᱟᱨ ᱢᱤᱫ ᱮᱴᱟᱜ ᱠᱚ ᱡᱮᱢᱚᱱ ᱟᱢ ᱠᱚ ᱵᱟᱰᱟᱭ ᱫᱟᱲᱮᱭᱟᱜ ᱛᱮ ᱡᱮᱢᱚᱱ ᱱᱚᱣᱟ ᱱᱮᱯᱟᱞ ᱫᱤᱥᱚᱢ ᱫᱚ ᱢᱤᱫᱴᱮᱱ ᱥᱟᱹᱫᱷᱤᱱ ᱫᱤᱥᱚᱢ ᱡᱮᱢᱚᱱ ᱦᱩᱭᱩᱜ ᱢᱟ ᱢᱮᱱᱛᱮ ᱟᱢ ᱨᱮᱞᱮ ᱠᱚᱭ ᱡᱚᱝ ᱠᱟᱱᱟ᱾ ᱱᱚᱣᱟ ᱠᱚᱭ ᱡᱚᱝ ᱯᱨᱚᱵᱷᱩ ᱟᱢ ᱴᱷᱮᱱ ᱞᱮ ᱥᱟᱢᱟᱝ ᱠᱟᱫᱟ᱾ ᱟᱢ ᱯᱨᱚᱵᱷᱩ ᱟᱞᱮᱭᱟᱜ ᱠᱚᱭ ᱡᱚᱝ ᱠᱚ ᱟᱢᱮᱢ ᱟᱸᱡᱚᱢ ᱠᱟᱛᱟ ᱞᱮᱭᱟ᱾ ᱥᱟᱨᱮᱡ ᱟᱠᱟᱱ ᱥᱚᱢᱚᱭ ᱨᱮᱦᱚᱸ ᱯᱨᱚᱵᱷᱩ ᱟᱢ ᱟᱹᱭᱩᱨ ᱟᱨᱮᱢ ᱥᱩᱛᱩᱜ ᱞᱮᱭᱟ᱾ ᱱᱤᱭᱟᱹ ᱦᱩᱰᱤᱧ ᱠᱚᱭ ᱟᱸᱡᱚᱢ ᱢᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱡᱚᱛᱚ ᱠᱚ ᱡᱚᱦᱟᱨ᱾ ᱤᱥᱚᱨᱤᱧ ᱥᱟᱨᱦᱟᱣ ᱫᱮ ᱠᱟᱱᱟ ᱦᱳᱯ ᱯᱷᱚᱨ ᱥᱟᱱᱛᱟᱞ ᱨᱮᱭᱟᱜ ᱯᱨᱳᱜᱨᱟᱢ ᱜᱚᱴᱟ ᱫᱷᱟᱹᱨᱛᱤ ᱨᱮ ᱦᱚᱲ ᱦᱚᱯᱚᱱ ᱠᱚ ᱞᱟᱹᱜᱤᱫ ᱠᱚᱭ ᱡᱚᱝ ᱫᱤᱱ, ᱢᱮᱛᱟᱜ ᱢᱮ Global Day of Prayer for Santals᱾ ᱟᱵᱚ ᱵᱷᱟᱨᱚᱛ ᱫᱤᱥᱚᱢ, ᱵᱟᱝᱞᱟ ᱫᱤᱥᱚᱢ, ᱱᱮᱯᱟᱞ ᱫᱤᱥᱚᱢ ᱟᱨ ᱫᱷᱟᱹᱨᱛᱤ ᱨᱮᱭᱟᱜ ᱯᱩᱱᱩᱱ ᱠᱩᱱ ᱨᱮ ᱟᱵᱚᱨᱮᱱ ᱦᱚᱲ ᱦᱚᱯᱚᱱ ᱠᱚ ᱢᱮᱱᱟᱜ ᱠᱚ, ᱩᱱᱠᱩ ᱞᱟᱹᱜᱤᱫ ᱢᱤᱫᱴᱮᱱ ᱡᱚᱥ ᱟᱨ ᱟᱥᱚᱞ ᱠᱚᱭ ᱡᱚᱝ ᱥᱮᱫ ᱵᱚᱱ ᱪᱟᱞᱟᱜ ᱠᱟᱱᱟ᱾ ᱚᱱᱟᱛᱮ ᱡᱚᱛᱚ ᱠᱚᱵᱚᱱ ᱢᱤᱫ ᱢᱚᱱᱚᱜᱼᱟ ᱟᱨ ᱤᱥᱚᱨ ᱴᱷᱮᱱ ᱟᱵᱚᱨᱮᱱ ᱢᱤᱢᱤᱫ ᱦᱚᱲ ᱦᱚᱯᱚᱱ, ᱢᱮᱛᱟᱜ ᱢᱮ ᱥᱟᱱᱛᱟᱞ ᱠᱚ, ᱤᱥᱚᱨᱟᱜ ᱛᱤ ᱨᱮᱵᱚᱱ ᱡᱤᱢᱟᱹ ᱠᱚᱣᱟ᱾ ᱚᱱᱟᱛᱮ ᱡᱚᱛᱚ ᱦᱚᱲ ᱠᱚᱭ ᱡᱚᱝ ᱞᱟᱹᱜᱤᱫ ᱵᱚᱱ ᱥᱟᱯᱲᱟᱜ ᱠᱟᱱᱟ᱾ ᱱᱚᱣᱟ ᱫᱚ ᱠᱚᱭ ᱡᱚᱝ ᱨᱮᱭᱟᱜ ᱚᱠᱛᱮ ᱠᱟᱱᱟ᱾ ᱥᱟᱭᱛᱟᱱᱟᱜ ᱚᱠᱟᱴᱟᱜ ᱛᱚᱱᱚᱞ ᱨᱮ ᱢᱮᱱᱟᱜ ᱵᱚᱱ, ᱚᱱᱟ ᱠᱚ ᱞᱟᱹᱜᱤᱫ, ᱚᱱᱟ ᱠᱷᱚᱱ ᱨᱟᱲᱟ ᱥᱟᱹᱫᱷᱤᱱᱚᱜ ᱞᱟᱹᱜᱤᱫ ᱠᱚᱭ ᱡᱚᱝ ᱞᱟᱹᱜᱤᱫ ᱵᱚᱱ ᱥᱟᱯᱲᱟᱣ ᱠᱟᱱᱟ᱾ ᱚᱱᱟᱛᱮᱧ ᱱᱮᱦᱚᱨᱚᱜ ᱠᱟᱱᱟ, ᱟᱵᱚ ᱛᱤᱱᱟᱹᱜ ᱵᱚᱱ ᱡᱚᱲᱟᱣ ᱟᱠᱟᱱ, ᱟᱵᱚᱨᱮᱱ ᱡᱟᱹᱛ ᱞᱟᱹᱜᱤᱫ, ᱫᱷᱟᱹᱨᱛᱤ ᱨᱮᱭᱟᱜ ᱯᱩᱱᱩᱱ ᱠᱩᱱ ᱨᱮ ᱢᱮᱱᱟᱜ ᱠᱚ, ᱵᱷᱟᱨᱚᱛ ᱫᱤᱥᱚᱢ ᱨᱮ, ᱵᱟᱝᱞᱟ ᱫᱤᱥᱚᱢ ᱨᱮ, ᱱᱮᱯᱟᱞ ᱫᱤᱥᱚᱢ ᱨᱮ, ᱵᱷᱩᱴᱟᱱ ᱫᱤᱥᱚᱢ ᱨᱮ, ᱩᱱᱠᱩ ᱞᱟᱹᱜᱤᱫ ᱵᱚᱱ ᱠᱚᱭᱮᱫ ᱠᱟᱱᱟ᱾ ᱫᱮᱞᱟ ᱵᱚᱱ ᱠᱚᱭ ᱡᱚᱝᱟ᱾ ᱟᱨ ᱢᱤᱫ ᱵᱟᱨ ᱯᱚᱭᱮᱱᱴ ᱢᱮᱱᱟᱜ ᱛᱟᱵᱚᱱᱟ᱾ ᱟᱥᱚᱞ ᱱᱚᱣᱟ 4 ᱢᱤᱱᱤᱴ ᱨᱮᱭᱟᱜ ᱚᱠᱟ ᱫᱤᱱᱟᱹᱢ ᱦᱤᱞᱳᱜ ᱵᱚᱱ ᱠᱚᱭᱮᱫ ᱠᱟᱱ 4Ms ᱠᱚᱭ ᱡᱚᱝ, ᱚᱱᱟ ᱨᱮᱭᱟᱜ ᱡᱚᱥ ᱫᱚ ᱱᱚᱣᱟ ᱠᱟᱱᱟ, ᱡᱮᱢᱚᱱ ᱯᱟᱹᱦᱤᱞᱟᱜ ᱠᱟᱹᱭ ᱠᱷᱚᱱ ᱥᱟᱹᱫᱷᱤᱱ ᱠᱚ ᱧᱟᱢ ᱟᱵᱚᱨᱮᱱ ᱦᱚᱲ ᱦᱚᱯᱚᱱ ᱠᱚ᱾ ᱤᱥᱚᱨ ᱵᱟᱵᱟ, ᱱᱮᱦᱚᱨᱟᱢ ᱠᱟᱱᱟᱞᱮ, ᱟᱞᱮᱨᱮᱱ ᱡᱟᱹᱛ ᱵᱚᱭᱦᱟ ᱠᱚ, ᱟᱞᱮᱨᱮᱱ ᱠᱷᱩᱸᱴ ᱠᱚ ᱡᱟᱦᱟᱸ ᱨᱮᱜᱮ ᱢᱮᱱᱟᱜ ᱠᱚ, ᱤᱥᱚᱨ ᱵᱟᱵᱟ, ᱱᱮᱦᱚᱨᱟᱢ ᱠᱟᱱᱟᱞᱮ, ᱡᱮᱢᱚᱱ ᱠᱟᱹᱭ ᱠᱷᱚᱱ ᱥᱟᱹᱫᱷᱤᱱ ᱠᱚ ᱧᱟᱢ᱾ ᱤᱥᱚᱨ ᱵᱟᱵᱟ, ᱱᱮᱦᱚᱨᱟᱢ ᱠᱟᱱᱟᱞᱮ, ᱟᱞᱮᱨᱮᱱ ᱦᱚᱲ ᱦᱚᱯᱚᱱ ᱠᱚ ᱯᱨᱚᱵᱷᱩ ᱤᱥᱚᱨ, ᱥᱚᱭᱛᱟᱱᱟᱜ ᱛᱚᱱᱚᱞ ᱠᱷᱚᱱ ᱥᱟᱹᱫᱷᱤᱱ ᱠᱚ ᱧᱟᱢ᱾ ᱵᱟᱵᱟ ᱤᱥᱚᱨ, ᱱᱮᱦᱚᱨ ᱟᱨᱞᱮ ᱠᱚᱭᱮᱫ ᱢᱮ ᱠᱟᱱᱟ᱾ ᱟᱢ ᱫᱚ ᱟᱞᱮᱨᱮᱱ ᱢᱤᱫ ᱜᱚᱴᱮᱱ ᱤᱥᱚᱨ ᱠᱟᱱᱟᱢ, ᱟᱢ ᱫᱚ ᱯᱷᱩᱯᱟᱹᱨᱤᱭᱟᱹᱭ ᱠᱟᱱᱟᱢ, ᱟᱢ ᱫᱚ ᱵᱩᱜᱤ ᱠᱟᱱᱟᱢ, ᱟᱢ ᱫᱚ ᱥᱟᱹᱫᱷᱤᱱ ᱮᱢᱚᱭ ᱠᱟᱱᱟᱢ᱾ ᱯᱨᱚᱵᱷᱩ ᱤᱥᱚᱨ, ᱱᱮᱦᱚᱨ ᱟᱨᱞᱮ ᱠᱚᱭᱮᱫ ᱢᱮ ᱠᱟᱱᱟ, ᱟᱞᱮᱨᱮᱱ ᱡᱟᱹᱛ ᱜᱩᱥᱴᱤ ᱠᱚ, ᱦᱚᱲ ᱦᱚᱯᱚᱱ ᱠᱚ ᱟᱸᱫᱷᱟ ᱯᱟᱹᱛᱭᱟᱹᱣ ᱠᱷᱚᱱ ᱥᱟᱹᱫᱷᱤᱱ ᱠᱚ ᱧᱟᱢ᱾ ᱮ ᱵᱟᱵᱟ, ᱟᱞᱮᱨᱮᱱ ᱵᱟᱵᱟᱧᱪᱟᱣᱤᱡ ᱠᱟᱱᱟᱢ ᱤᱥᱚᱨ ᱵᱟᱵᱟ, ᱱᱤᱭᱟᱹ ᱚᱠᱛᱮ ᱞᱮ ᱱᱮᱦᱚᱨ ᱟᱨᱞᱮ ᱠᱚᱭᱮᱫ ᱢᱮ ᱠᱟᱱᱟ᱾ ᱟᱹᱰᱤ ᱩᱛᱟᱹᱨ ᱯᱨᱚᱵᱷᱩ, ᱚᱱᱮ ᱟᱢᱨᱮᱱ ᱵᱟᱪᱷᱟᱣ ᱜᱤᱫᱽᱨᱟᱹ ᱠᱚᱫᱚ ᱤᱥᱚᱨ ᱵᱟᱵᱟ, ᱱᱤᱛ ᱦᱚᱸ ᱟᱸᱫᱷᱟ ᱯᱟᱹᱛᱭᱟᱹᱣ ᱧᱩᱛ ᱨᱮ ᱢᱮᱱᱟᱜ ᱠᱚᱣᱟ, ᱩᱱᱠᱩ ᱞᱟᱹᱜᱤᱫ ᱞᱮ ᱱᱮᱦᱚᱨ ᱟᱨᱞᱮ ᱠᱚᱭᱮᱫ ᱢᱮ ᱠᱟᱱᱟ᱾ ᱮ ᱵᱟᱵᱟ, ᱟᱞᱮᱭᱟᱜ ᱠᱚᱭ ᱡᱚᱝ ᱟᱸᱡᱚᱢ ᱛᱟᱞᱮ ᱢᱮ ᱯᱨᱚᱵᱷᱩ᱾ ᱟᱢ ᱠᱷᱚᱱ ᱥᱟᱺᱜᱤᱧ ᱨᱮ ᱢᱮᱱᱟᱜ ᱠᱚᱣᱟ ᱯᱨᱚᱵᱷᱩ ᱤᱥᱚᱨ, ᱟᱢ ᱠᱷᱚᱱ ᱥᱟᱭ ᱜᱩᱱᱟ ᱥᱟᱺᱜᱤᱧ ᱨᱮ ᱢᱮᱱᱟᱜ ᱠᱚᱣᱟ ᱤᱥᱚᱨ ᱵᱟᱵᱟ, ᱱᱮᱦᱚᱨ ᱟᱨᱞᱮ ᱠᱚᱭᱮᱫ ᱢᱮ ᱠᱟᱱᱟ᱾ ᱱᱤᱭᱟᱹ ᱚᱠᱛᱮ ᱞᱮ ᱠᱚᱭᱮᱫ ᱠᱟᱱᱟ ᱤᱥᱚᱨ ᱵᱟᱵᱟ, ᱟᱞᱮᱨᱮᱱ ᱦᱚᱲ ᱦᱚᱯᱚᱱ ᱠᱚ ᱥᱟᱱᱛᱟᱞ ᱫᱚ ᱤᱥᱚᱨ ᱵᱟᱵᱟ, ᱨᱤᱥ ᱡᱚᱱᱚᱝ ᱨᱮ, ᱦᱟᱺᱰᱤ ᱯᱟᱹᱣᱨᱟᱹ ᱧᱩ ᱵᱩᱞᱩᱜ ᱨᱮ ᱯᱨᱚᱵᱷᱩ ᱥᱟᱭᱛᱟᱱᱮ ᱛᱚᱞ ᱟᱠᱟᱫ ᱠᱚᱣᱟ ᱤᱥᱚᱨ ᱵᱟᱵᱟ᱾ ᱚᱱᱟ ᱠᱷᱚᱱ ᱨᱟᱲᱟ ᱞᱟᱹᱜᱤᱫ, ᱚᱱᱟ ᱠᱷᱚᱱ ᱥᱟᱹᱫᱷᱤᱱᱚᱜ ᱞᱟᱹᱜᱤᱫ ᱞᱮ ᱠᱚᱭᱮᱫ ᱠᱟᱱᱟ ᱤᱥᱚᱨ ᱵᱟᱵᱟ᱾ ᱫᱮ ᱯᱨᱚᱵᱷᱩ, ᱟᱞᱮᱭᱟᱜ ᱱᱮᱦᱚᱨ ᱟᱨ ᱠᱚᱭ ᱡᱚᱝ ᱟᱸᱡᱚᱢ ᱛᱟᱞᱮ ᱢᱮ ᱯᱨᱚᱵᱷᱩ᱾ ᱚᱱᱟ ᱵᱟᱹᱲᱤᱡᱟᱜ ᱨᱮ, ᱚᱱᱟ ᱵᱟᱹᱲᱤᱡᱟᱜ ᱨᱟᱥᱟ ᱨᱮᱠᱚ ᱪᱚᱯᱟᱣ ᱠᱟᱱᱟ ᱤᱥᱚᱨ ᱵᱟᱵᱟ᱾ ᱚᱱᱟ ᱠᱷᱚᱱ ᱵᱟᱠᱚ ᱵᱮᱨᱮᱫ ᱫᱟᱲᱮᱭᱟᱜ ᱠᱟᱱᱟ, ᱚᱱᱟ ᱠᱷᱚᱱ ᱵᱟᱠᱚ ᱵᱮᱨᱮᱫ ᱫᱟᱲᱮᱭᱟᱜ ᱠᱟᱱᱟ ᱤᱥᱚᱨ ᱵᱟᱵᱟ᱾ ᱱᱮᱦᱚᱨ ᱞᱮ ᱠᱚᱭᱮᱫ ᱢᱮ ᱠᱟᱱᱟ, ᱫᱮ ᱯᱨᱚᱵᱷᱩ, ᱚᱱᱟ ᱧᱩ ᱵᱩᱞᱩᱜ ᱯᱨᱚᱵᱷᱩ, ᱚᱱᱟ ᱨᱤᱥ ᱨᱚᱝ ᱠᱷᱚᱱ ᱟᱢᱜᱮ ᱥᱟᱹᱫᱷᱤᱱ ᱠᱚ ᱛᱟᱞᱮ ᱢᱮ ᱯᱨᱚᱵᱷᱩ᱾ ᱯᱨᱚᱵᱷᱩ, ᱱᱮᱦᱚᱨᱟᱢ ᱠᱟᱱᱟᱞᱮ ᱯᱨᱚᱵᱷᱩ᱾ ᱚᱱᱠᱟᱜᱮ ᱤᱥᱚᱨ ᱵᱟᱵᱟ, ᱨᱮᱸᱜᱮᱡ ᱛᱮᱛᱟᱝ ᱛᱮ ᱟᱞᱮᱨᱮᱱ ᱦᱚᱲ ᱫᱚᱠᱚ ᱧᱤᱨ ᱵᱟᱲᱟᱭ ᱠᱟᱱᱟ ᱤᱥᱚᱨ ᱵᱟᱵᱟ᱾ ᱯᱨᱚᱵᱷᱩ, ᱫᱤᱱ ᱢᱚᱡᱩᱨᱤ ᱟᱨ ᱮᱴᱟᱜ ᱮᱴᱟᱜ ᱠᱚ ᱛᱟᱞᱟᱨᱮ ᱜᱩᱞᱟᱢᱤ ᱨᱮ ᱢᱮᱱᱟᱜ ᱠᱚᱣᱟ ᱤᱥᱚᱨ ᱵᱟᱵᱟ᱾ ᱫᱮ ᱯᱨᱚᱵᱷᱩ, ᱚᱱᱟ ᱠᱷᱚᱱ ᱟᱢᱜᱮ ᱥᱟᱹᱫᱷᱤᱱ ᱠᱚᱢ, ᱚᱱᱟ ᱠᱷᱚᱱ ᱟᱢᱜᱮ ᱪᱷᱟᱰᱟᱣ ᱠᱚᱢ ᱤᱥᱚᱨ ᱵᱟᱵᱟ᱾ ᱯᱨᱚᱵᱷᱩ, ᱟᱢᱜᱮ ᱫᱟᱭᱟ ᱠᱚ ᱢᱮ᱾ ᱯᱨᱚᱵᱷᱩ, ᱟᱢ ᱫᱚᱢ ᱵᱷᱚᱨ ᱠᱟᱣ ᱞᱮᱭᱟ, ᱢᱮᱱᱠᱷᱟᱱ ᱚᱱᱟ ᱵᱷᱚᱨ ᱵᱟᱠᱚ ᱩᱨᱩᱢ ᱫᱟᱲᱮᱭᱟᱜ ᱠᱟᱱᱟ, ᱚᱱᱟᱛᱮ ᱨᱮᱸᱜᱮᱡ ᱨᱮ ᱢᱮᱱᱟᱜ ᱠᱚᱣᱟ᱾ ᱮ ᱵᱟᱵᱟ, ᱱᱮᱦᱚᱨ ᱟᱞᱮ ᱠᱚᱭᱮᱫ ᱢᱮ ᱠᱟᱱᱟ, ᱮ ᱟᱞᱮᱨᱮᱱ ᱥᱟᱱᱟᱢ ᱫᱟᱲᱮ ᱤᱥᱚᱨ ᱵᱟᱵᱟ, ᱡᱮᱢᱚᱱ ᱟᱞᱮ ᱜᱩᱥᱴᱤ ᱨᱮᱱ ᱠᱚ, ᱟᱞᱮᱨᱮᱱ ᱡᱟᱹᱛ ᱠᱚ ᱤᱥᱚᱨ ᱵᱟᱵᱟ, ᱡᱟᱦᱟᱸ ᱜᱮ ᱢᱮᱱᱟᱜ ᱠᱚ, ᱟᱢᱜᱮ ᱫᱟᱭᱟ ᱠᱚ ᱢᱮ, ᱚᱱᱟ ᱨᱮᱸᱜᱮᱡ ᱛᱮᱛᱟᱝ ᱠᱷᱚᱱ ᱟᱢᱜᱮ ᱪᱷᱟᱰᱟᱣ ᱠᱚᱢ᱾ ᱯᱨᱚᱵᱷᱩ ᱤᱥᱚᱨ, ᱱᱮᱦᱚᱨ ᱟᱞᱮ ᱠᱚᱭᱮᱫ ᱢᱮ ᱠᱟᱱᱟ ᱯᱨᱚᱵᱷᱩ᱾ ᱯᱨᱚᱵᱷᱩ, ᱥᱟᱭᱛᱟᱱ ᱫᱚ ᱡᱚᱛᱚ ᱩᱱᱠᱩᱣᱟᱜ ᱢᱮᱫ ᱮ ᱠᱷᱟᱲᱟᱣ ᱠᱟᱜᱼᱟ ᱤᱥᱚᱨ ᱵᱟᱵᱟ᱾ ᱵᱚᱸᱜᱟ ᱥᱮᱣᱟ ᱨᱮ ᱢᱮᱱᱟᱜ ᱠᱚᱣᱟ ᱤᱥᱚᱨ ᱵᱟᱵᱟ᱾ ᱫᱮ ᱯᱨᱚᱵᱷᱩ, ᱚᱱᱟ ᱵᱟᱹᱲᱤᱡᱟᱜ ᱨᱮ ᱢᱮᱱᱟᱜ ᱠᱚᱣᱟ, ᱧᱩᱛ ᱨᱮ ᱢᱮᱱᱟᱜ ᱠᱚᱣᱟ ᱤᱥᱚᱨ ᱵᱟᱵᱟ᱾ ᱚᱱᱟ ᱵᱚᱸᱜᱟ ᱵᱷᱩᱛ ᱠᱚ ᱠᱷᱚᱱ ᱟᱢᱜᱮ, ᱵᱚᱛᱚᱨ ᱠᱚ ᱠᱷᱚᱱ ᱟᱢᱜᱮ ᱥᱟᱹᱫᱷᱤᱱ ᱠᱟᱠᱚ ᱢᱮ ᱤᱥᱚᱨ ᱵᱟᱵᱟ᱾ ᱱᱮᱦᱚᱨ ᱟᱞᱮ ᱠᱚᱭ ᱢᱮ ᱠᱟᱱᱟ᱾ ᱫᱮ ᱯᱨᱚᱵᱷᱩ, ᱟᱢᱜᱮ ᱫᱟᱭᱟ ᱟᱞᱮ ᱢᱮ ᱤᱥᱚᱨ ᱵᱟᱵᱟ, ᱟᱢᱜᱮ ᱢᱟᱭᱟ ᱟᱠᱚ ᱢᱮ ᱟᱞᱮ ᱨᱮᱱ ᱡᱟᱹᱛ ᱵᱚᱭᱦᱟ ᱠᱚ ᱤᱥᱚᱨ ᱵᱟᱵᱟ᱾ ᱛᱤᱱᱟᱹᱜ ᱫᱤᱱ ᱱᱚᱝᱠᱟ ᱞᱮ ᱛᱟᱦᱮᱱᱟ ᱤᱥᱚᱨ ᱵᱟᱵᱟ? ᱱᱮᱦᱚᱨᱟᱢ ᱠᱟᱱᱟᱞᱮ ᱯᱨᱚᱵᱷᱩ, ᱟᱞᱮ ᱫᱚ ᱤᱱᱟᱹᱜ ᱰᱷᱮᱨ ᱢᱮᱱᱟᱜ ᱞᱮᱭᱟ ᱤᱥᱚᱨ ᱵᱟᱵᱟ, ᱚᱥᱤᱠᱠᱷᱤᱛᱚ ᱠᱟᱨᱚᱱ ᱛᱮ ᱯᱨᱚᱵᱷᱩ ᱟᱹᱰᱤ ᱱᱟᱪᱟᱨ ᱫᱚᱥᱟ ᱨᱮ ᱢᱮᱱᱟᱜ ᱠᱚᱣᱟ᱾ ᱡᱮᱢᱚᱱ ᱯᱨᱚᱵᱷᱩ ᱡᱚᱛᱚ ᱵᱚᱭᱦᱟ ᱠᱚ, ᱢᱤᱥᱨᱟ ᱠᱚ ᱯᱨᱚᱵᱷᱩ, ᱜᱤᱫᱽᱨᱟᱹ ᱯᱤᱫᱽᱨᱟᱹ ᱠᱚ ᱡᱮᱢᱚᱱ ᱯᱨᱚᱵᱷᱩ ᱫᱷᱟᱹᱨᱛᱤ ᱨᱮ ᱢᱟᱱᱣᱟ ᱛᱟᱦᱮᱱ ᱞᱮᱠ ᱞᱮᱠᱟ ᱛᱟᱦᱮᱱ ᱞᱟᱹᱜᱤᱫ ᱜᱚᱲᱚ ᱟᱠᱚ ᱢᱮ᱾ ᱡᱮᱢᱚᱱ ᱫᱷᱟᱹᱨᱛᱤ ᱨᱮᱭᱟᱜ ᱟᱹᱠᱤᱞ ᱵᱤᱫᱽᱭᱟ ᱠᱚ ᱦᱟᱢᱮᱴ ᱯᱨᱚᱵᱷᱩ, ᱟᱢ ᱵᱚᱛᱚᱨᱟᱢ ᱨᱮ ᱟᱠᱚᱣᱟᱜ ᱡᱤᱭᱚᱱ ᱠᱷᱮᱢᱟᱣ ᱞᱟᱹᱜᱤᱫ ᱜᱚᱲᱚ ᱟᱠᱚ ᱢᱮ᱾ ᱮ ᱵᱟᱵᱟ, ᱱᱮᱦᱚᱨ ᱟᱞᱮ ᱠᱚᱭᱮᱫ ᱢᱮ ᱠᱟᱱᱟ ᱵᱟᱹᱵᱩ, ᱵᱟᱵᱟ, ᱟᱞᱮᱭᱟᱜ ᱠᱚᱭ ᱡᱚᱝ ᱟᱸᱡᱚᱢ ᱛᱟᱞᱮ ᱢᱮ᱾ ᱟᱞᱮ ᱱᱮᱦᱚᱨᱟᱢ ᱠᱟᱱᱟ ᱤᱥᱚᱨ ᱵᱟᱵᱟ, ᱡᱮᱢᱚᱱ ᱚᱱᱟ ᱚᱥᱤᱠᱠᱷᱤᱛᱚ ᱚᱠᱟᱴᱟᱜ ᱢᱮᱱᱟᱜᱼᱟ ᱯᱨᱚᱵᱷᱩ, ᱚᱱᱟ ᱚᱪᱚᱜ ᱢᱮ ᱯᱨᱚᱵᱷᱩ᱾ ᱱᱮᱦᱚᱨ ᱟᱞᱮ ᱠᱚᱭᱮᱫ ᱢᱮ ᱠᱟᱱᱟ ᱤᱥᱚᱨ ᱵᱟᱵᱟ᱾ ᱥᱚᱢᱟᱡᱽ ᱨᱮᱭᱟᱜ ᱵᱟᱹᱲᱤᱡᱟᱜ ᱠᱚ ᱞᱟᱹᱜᱤᱫ ᱞᱮ ᱠᱚᱭᱮᱫ ᱠᱟᱱᱟ ᱤᱥᱚᱨ ᱵᱟᱵᱟ᱾ ᱥᱚᱢᱟᱡᱽ ᱨᱮ ᱟᱹᱰᱤ ᱩᱛᱟᱹᱨ ᱨᱤᱡ ᱨᱚᱝ ᱛᱮ ᱯᱮᱨᱮᱡ ᱟᱠᱟᱱᱟ ᱤᱥᱚᱨ ᱵᱟᱵᱟ᱾ ᱞᱟᱴ ᱜᱷᱟᱴ ᱟᱨ ᱵᱟᱹᱲᱤᱡᱟᱜ ᱠᱚ ᱢᱮᱱᱟᱜᱼᱟ ᱤᱥᱚᱨ ᱵᱟᱵᱟ᱾ ᱚᱱᱟ ᱠᱚ ᱚᱪᱚᱜ ᱜᱤᱰᱤ ᱠᱟᱛᱟᱞᱮ ᱢᱮ ᱤᱥᱚᱨ ᱵᱟᱵᱟ᱾ ᱚᱱᱮ ᱚᱱᱟ ᱠᱚᱛᱮ ᱟᱞᱮᱨᱮᱱ ᱦᱚᱲ ᱦᱚᱯᱚᱱ ᱠᱚᱫᱚ ᱠᱚ ᱚᱨ ᱛᱟᱭᱚᱢ ᱦᱚᱪᱚᱜ ᱠᱟᱱᱟ ᱤᱥᱚᱨ ᱵᱟᱵᱟ᱾ ᱚᱱᱮ ᱚᱱᱟ ᱠᱷᱚᱱ ᱵᱷᱟᱹᱜᱤᱭᱟᱜ ᱠᱷᱚᱱ ᱠᱚ ᱯᱷᱟᱨᱟᱠ ᱟᱠᱟᱱᱟ ᱤᱥᱚᱨ ᱵᱟᱵᱟ᱾ ᱵᱷᱟᱹᱜᱤᱭᱟᱜ ᱠᱚᱫᱚ ᱠᱚ ᱧᱤᱨ ᱵᱟᱹᱜᱤᱭᱟᱜ ᱠᱟᱱᱟ ᱤᱥᱚᱨ ᱵᱟᱵᱟ᱾ ᱠᱟᱹᱴᱤᱡ ᱠᱟᱹᱴᱤᱡᱟᱜ ᱠᱟᱨᱚᱱ ᱛᱮ ᱠᱚ ᱚᱨ ᱛᱟᱭᱚᱢ ᱦᱚᱪᱚᱜ ᱠᱟᱱᱟ᱾ ᱮ ᱵᱟᱵᱟ, ᱱᱮᱦᱚᱨ ᱟᱞᱮ ᱠᱚᱭᱮᱫ ᱢᱮ ᱠᱟᱱᱟ, ᱟᱞᱮᱭᱟᱜ ᱠᱷᱚᱡᱚᱝ ᱟᱸᱡᱚᱢ ᱢᱮ ᱯᱨᱚᱵᱷᱩ᱾ ᱟᱞᱮ ᱢᱤᱫ ᱢᱚᱛ ᱦᱚᱪᱚ ᱟᱠᱟᱫ ᱞᱮᱭᱟᱢ ᱤᱥᱚᱨ ᱵᱟᱵᱟ᱾ ᱵᱟᱝᱞᱟ ᱫᱤᱥᱚᱢ ᱨᱮᱱ, ᱱᱮᱯᱟᱞ ᱫᱤᱥᱚᱢ ᱨᱮᱱ ᱟᱨ ᱵᱷᱟᱨᱚᱛ ᱫᱤᱥᱚᱢ ᱨᱮᱱ ᱯᱨᱚᱵᱷᱩ, ᱱᱚᱝᱠᱟᱱᱟᱜ ᱛᱤᱱᱟᱹᱜ ᱵᱟᱹᱲᱤᱡᱟᱜ ᱢᱮᱱᱟᱜᱼᱟ ᱯᱨᱚᱵᱷᱩ ᱥᱚᱢᱟᱡᱽ ᱨᱮᱭᱟᱜ ᱯᱨᱚᱵᱷᱩ, ᱚᱱᱟ ᱢᱤᱢᱤᱫ ᱜᱮ ᱟᱢ ᱢᱤᱫ ᱚᱪᱚᱜ ᱜᱤᱰᱤ ᱠᱟᱜ ᱢᱮ ᱤᱥᱚᱨ ᱵᱟᱵᱟ᱾ ᱵᱟᱵᱟ, ᱟᱞᱮᱨᱮᱱ ᱢᱤᱫ ᱜᱚᱴᱮᱱ ᱤᱥᱚᱨ, ᱱᱮᱦᱚᱨᱟᱢ ᱠᱟᱱᱟᱞᱮ, ᱟᱢᱟᱜ ᱩᱨᱜᱟᱹᱱ ᱟᱨ ᱢᱩᱴᱷᱟᱹᱱ ᱛᱮᱢ ᱥᱤᱨᱡᱟᱹᱣ ᱟᱨᱮᱢ ᱵᱮᱱᱟᱣ ᱟᱠᱟᱫ ᱞᱮᱭᱟ ᱤᱥᱚᱨ ᱵᱟᱵᱟ᱾ ᱱᱮᱦᱚᱨᱟᱢ ᱠᱟᱱᱟᱞᱮ, ᱱᱚᱝᱠᱟᱱᱟᱜ ᱵᱟᱹᱲᱤᱡᱟᱜ ᱠᱚ ᱚᱪᱚᱜ ᱜᱤᱰᱤ ᱠᱟᱜ ᱢᱮ ᱤᱥᱚᱨ ᱵᱟᱵᱟ᱾ ᱥᱚᱢᱟᱡᱽ ᱨᱮᱭᱟᱜ ᱚᱱᱮ ᱚᱱᱟ ᱛᱮᱫᱚ ᱯᱨᱚᱵᱷᱩ ᱟᱞᱮᱭᱟᱜ ᱚᱠᱟᱴᱟᱜ ᱵᱷᱟᱹᱞᱟᱹᱭ ᱦᱚᱸ ᱵᱟᱝ ᱦᱩᱭᱩᱜ ᱠᱟᱱ, ᱚᱱᱮ ᱚᱱᱟᱛᱮ ᱟᱞᱮ ᱫᱚᱞᱮ ᱢᱟᱨᱟᱣ ᱠᱟᱱᱟ ᱤᱥᱚᱨ ᱵᱟᱵᱟ, ᱚᱱᱮ ᱚᱱᱟᱛᱮᱞᱮ ᱚᱨ ᱛᱟᱭᱱᱚᱢ ᱦᱚᱪᱚᱜ ᱠᱟᱱᱟ᱾ ᱵᱟᱵᱟ ᱤᱥᱚᱨ, ᱱᱮᱦᱚᱨ ᱟᱞᱮ ᱠᱚᱭᱮᱫ ᱢᱮ ᱠᱟᱱᱟ ᱯᱨᱚᱵᱷᱩ, ᱱᱮᱦᱚᱨ ᱟᱞᱮ ᱠᱚᱭᱮᱫ ᱢᱮ ᱠᱟᱱᱟ, ᱡᱮᱢᱚᱱ ᱟᱞᱮ ᱡᱟᱹᱛ ᱨᱮᱱ ᱠᱚᱫᱚ ᱡᱤᱣᱮᱫ ᱛᱟᱦᱮᱱ ᱨᱮᱭᱟᱜ ᱫᱟᱢ ᱛᱮᱫ ᱠᱚ ᱵᱩᱡᱷᱟᱹᱣ ᱫᱟᱲᱮᱭᱟᱜ᱾ ᱮ ᱵᱟᱵᱟ, ᱱᱮᱦᱚᱨᱟᱢ ᱠᱟᱱᱟᱞᱮ, ᱡᱮᱢᱚᱱ ᱢᱟᱱᱣᱟ ᱠᱟᱱᱟ ᱠᱚ ᱢᱮᱱᱛᱮ ᱯᱨᱚᱵᱷᱩ, ᱟᱢᱨᱮᱱ ᱥᱤᱨᱡᱚᱱ ᱠᱟᱱᱟ ᱠᱚ ᱢᱮᱱᱛᱮ ᱢᱤᱫᱴᱮᱱ ᱫᱟᱢ ᱛᱮᱭᱟᱜ ᱡᱤᱭᱚᱱ ᱠᱷᱮᱢᱟᱣ ᱞᱟᱹᱜᱤᱫ ᱜᱚᱲᱚ ᱟᱠᱚ ᱢᱮ ᱯᱨᱚᱵᱷᱩ᱾ ᱮ ᱵᱟᱵᱟ, ᱱᱮᱦᱚᱨ ᱟᱞᱮ ᱠᱚᱭᱮᱫ ᱢᱮ ᱠᱟᱱᱟ, ᱱᱮᱦᱚᱨᱟᱢ ᱠᱟᱱᱟᱞᱮ ᱯᱨᱚᱵᱷᱩ, ᱠᱚᱭᱮᱫ ᱢᱮ ᱠᱟᱱᱟᱞᱮ, ᱟᱞᱮᱭᱟᱜ ᱨᱟᱜ, ᱟᱞᱮᱭᱟᱜ ᱠᱚᱭᱡᱚᱝ ᱟᱸᱡᱚᱢ ᱛᱟᱞᱮ ᱢᱮ᱾ ᱟᱞᱮᱨᱮᱱ ᱡᱟᱹᱛ ᱜᱩᱥᱴᱤ ᱠᱚ ᱟᱢᱜᱮ ᱵᱟᱧᱪᱟᱣ ᱟᱨ ᱥᱟᱹᱫᱷᱤᱱ ᱠᱟᱠᱚ ᱢᱮ ᱤᱥᱚᱨ ᱵᱟᱵᱟ᱾ ᱯᱨᱚᱵᱷᱩ, ᱱᱮᱦᱚᱨᱟᱢ ᱠᱟᱱᱟᱞᱮ, ᱯᱨᱚᱵᱷᱩ, ᱟᱞᱮ ᱨᱮᱱ ᱢᱤᱢᱤᱫ ᱦᱚᱲ ᱦᱚᱯᱚᱱ ᱠᱚ ᱢᱟᱦᱟᱡᱚᱱᱟᱜ ᱜᱩᱞᱟᱢ ᱨᱮ ᱢᱮᱱᱟᱜ ᱠᱚᱣᱟ, ᱤᱥᱚᱨ ᱵᱟᱵᱟ᱾ ᱛᱤᱱᱟᱹᱜ ᱫᱚ ᱯᱨᱚᱵᱷᱩ ᱟᱠᱚᱣᱟᱜ ᱠᱷᱮᱛ ᱵᱟᱲᱜᱮ ᱠᱚ ᱯᱨᱚᱵᱷᱩ ᱥᱟᱱᱟᱢ ᱪᱟᱵᱟ ᱠᱟᱛᱮ ᱟᱠᱚ ᱜᱩᱞᱟᱢ ᱨᱮᱠᱚ ᱠᱷᱟᱴᱟᱜ ᱠᱟᱱᱟ, ᱤᱥᱚᱨ ᱵᱟᱵᱟ᱾ ᱟᱹᱣᱲᱤᱭᱟ ᱛᱮ ᱤᱥᱚᱨ ᱵᱟᱵᱟ᱾ ᱯᱨᱚᱵᱷᱩ, ᱱᱮᱦᱚᱨᱟᱢ ᱠᱟᱱᱟᱞᱮ, ᱡᱤᱵᱚᱱ ᱯᱨᱚᱵᱷᱩ, ᱵᱩᱫ ᱠᱷᱟᱞᱮᱢ ᱫᱟᱱ ᱟᱠᱚ, ᱚᱱᱟ ᱠᱷᱚᱱ ᱵᱟᱧᱪᱟᱣ ᱠᱚ ᱧᱟᱢ ᱯᱨᱚᱵᱷᱩ, ᱱᱮᱦᱚᱨᱟᱢ ᱠᱟᱱᱟᱞᱮ ᱤᱥᱚᱨ ᱵᱟᱵᱟ, ᱟᱢ ᱠᱚ ᱟᱸᱜᱚᱪ ᱠᱟᱜ ᱢᱮ, ᱟᱢ ᱨᱮᱠᱚ ᱯᱟᱹᱛᱭᱟᱹᱣ ᱟᱠᱟᱱ ᱢᱤᱢᱤᱫ ᱵᱤᱥᱣᱟᱹᱥᱤ ᱠᱚ ᱞᱟᱹᱜᱤᱫ ᱞᱮ ᱱᱮᱦᱚᱨᱟᱢ ᱠᱟᱱᱟ ᱤᱥᱚᱨ ᱵᱟᱵᱟ, ᱡᱮᱢᱚᱱ ᱟᱠᱚᱣᱟᱜ ᱡᱤᱣᱤ ᱨᱮ, ᱚᱱᱛᱚᱨ ᱨᱮ ᱫᱟᱱ ᱛᱟᱦᱮᱱ ᱛᱟᱠᱚ, ᱢᱤᱫᱴᱮᱱ ᱟᱸᱴ ᱢᱚᱱ ᱠᱚ ᱧᱟᱢ, ᱟᱠᱚᱨᱮᱱ ᱡᱟᱹᱥ ᱜᱩᱥᱴᱤ ᱠᱚ ᱞᱟᱹᱜᱤᱫ, ᱦᱚᱲ ᱦᱚᱯᱚᱱ ᱠᱚ ᱞᱟᱹᱜᱤᱫ, ᱡᱮᱢᱚᱱ ᱫᱤᱱᱟᱹᱢ ᱦᱤᱞᱳᱜ ᱯᱨᱚᱵᱷᱩ ᱤᱥᱚᱨ 4 ᱢᱤᱱᱤᱴ ᱞᱟᱹᱜᱤᱫ ᱠᱚᱭ ᱡᱚᱝ ᱞᱟᱹᱜᱤᱫ ᱟᱢᱜᱮ ᱫᱟᱱ ᱦᱚᱪᱚ ᱠᱚᱢ᱾ ᱵᱟᱵᱟ ᱤᱥᱚᱨ, ᱡᱚᱛᱚ ᱵᱤᱥᱣᱟᱹᱥᱤ ᱠᱚ, ᱡᱚᱛᱚ ᱯᱟᱹᱛᱭᱟᱹᱣ ᱟᱠᱟᱱ ᱠᱚ ᱟᱢᱟᱜ ᱛᱮᱞᱮ ᱡᱩᱢᱤᱫ ᱠᱚ ᱠᱟᱱᱟ ᱤᱥᱚᱨ ᱵᱟᱵᱟ, ᱡᱮᱢᱚᱱ ᱩᱱᱠᱩ ᱤᱱᱟᱹ ᱢᱚᱱ ᱵᱟᱲᱮ ᱫᱟᱱ ᱟᱠᱚ ᱢᱮ, ᱚᱠᱟᱴᱟᱜ ᱟᱢᱟᱜ ᱢᱚᱱ ᱢᱮᱱᱟᱜᱼᱟ ᱤᱥᱚᱨ ᱵᱟᱵᱟ᱾ ᱟᱨ ᱚᱱᱠᱟᱛᱮ ᱯᱨᱚᱵᱷᱩ ᱟᱞᱮ ᱱᱚᱣᱟ ᱥᱚᱢᱟᱡᱽ ᱞᱟᱹᱜᱤᱫ ᱞᱮ ᱠᱚᱭ ᱡᱚᱝ ᱫᱟᱲᱮᱭᱟᱜᱼᱟ, ᱟᱞᱮᱨᱮᱱ ᱦᱚᱲ ᱦᱚᱯᱚᱱ ᱠᱚ ᱞᱟᱹᱜᱤᱫ ᱞᱮ ᱠᱚᱭ ᱡᱚᱝ ᱫᱟᱲᱮᱭᱟᱜᱼᱟ᱾ ᱫᱮᱞᱟ ᱟᱵᱚ ᱡᱚᱛᱚ ᱠᱚ ᱛᱤᱱᱟᱹᱜ ᱵᱚᱱ ᱡᱚᱲᱟᱣ ᱟᱠᱟᱱ, ᱫᱤᱱᱟᱹᱢ ᱦᱤᱞᱳᱜ ᱱᱚᱣᱟ ᱵᱚᱱ ᱜᱚᱴᱟᱭᱟ, ᱡᱮᱢᱚᱱ ᱟᱵᱚ ᱫᱚ, ᱟᱵᱚ ᱵᱟᱧᱪᱟᱣ ᱟᱠᱟᱱ ᱠᱚ, ᱢᱟᱹᱥᱤ ᱨᱮᱱ ᱠᱚ, ᱟᱵᱚᱨᱮᱱ ᱦᱚᱲ ᱦᱚᱯᱚᱱ ᱠᱚ ᱞᱟᱹᱜᱤᱫ, ᱵᱟᱝ ᱫᱚ ᱵᱷᱟᱨᱚᱛ ᱨᱮ, ᱵᱟᱝ ᱫᱚ ᱵᱟᱝᱞᱟᱫᱮᱥ ᱨᱮ, ᱵᱟᱝ ᱫᱚ ᱯᱨᱚᱵᱷᱩ ᱱᱮᱯᱟᱞ ᱨᱮ ᱢᱮᱱᱟᱜ ᱠᱚ, ᱩᱱᱠᱩ ᱞᱟᱹᱜᱤᱫ ᱫᱤᱱᱟᱹᱢ ᱦᱤᱞᱳᱜ ᱟᱵᱚ ᱵᱚᱱ ᱮᱠ ᱤᱥᱚᱨ ᱴᱷᱮᱱ ᱵᱚᱱ ᱮᱠᱨᱟᱨ ᱠᱟᱛᱮ ᱵᱚᱱ ᱠᱚᱭᱟ, ᱵᱟᱵᱟ ᱤᱥᱚᱨ, ᱱᱚᱣᱟ ᱠᱚ ᱛᱚᱱᱚᱞ ᱠᱷᱚᱱ, ᱱᱚᱣᱟ ᱠᱚ ᱵᱮᱴᱷᱤᱠᱟ ᱠᱷᱚᱱ ᱟᱢᱜᱮ ᱟᱞᱮᱨᱮᱱ ᱡᱟᱹᱛ ᱵᱚᱭᱦᱟ ᱠᱚ ᱟᱢᱜᱮ ᱚᱱᱟ ᱠᱷᱚᱱ ᱥᱟᱹᱫᱷᱤᱱ ᱠᱟᱠᱚ ᱢᱮ᱾ ᱵᱟᱵᱟ ᱤᱥᱚᱨ, ᱱᱮᱦᱚᱨᱟᱢ ᱠᱟᱱᱟᱞᱮ, ᱠᱚᱭᱮᱫ ᱢᱮ ᱠᱟᱱᱟᱞᱮ, ᱡᱮ ᱯᱨᱚᱵᱷᱩ ᱟᱞᱮᱭᱟᱜ ᱠᱚᱭ ᱡᱚᱝ ᱟᱸᱡᱚᱢ ᱛᱟᱞᱮ ᱢᱮ᱾ ᱟᱞᱮ ᱫᱚ ᱡᱮᱢᱚᱱ ᱢᱤᱫᱴᱮᱱ ᱥᱟᱹᱫᱷᱤᱱ ᱡᱟᱹᱛ ᱞᱮ ᱦᱩᱭ ᱫᱟᱲᱮᱭᱟᱜᱼᱟ ᱤᱥᱚᱨ ᱵᱟᱵᱟ᱾ ᱯᱨᱚᱵᱷᱩ, ᱟᱨ ᱟᱢ ᱥᱚᱱᱚᱛ ᱢᱟᱭᱟᱢ ᱛᱮ ᱥᱚᱱᱚᱛ ᱦᱩᱭ ᱦᱚᱪᱚ ᱞᱮᱢ, ᱟᱨ ᱚᱱᱠᱟᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱮ ᱵᱮᱱᱟᱣ ᱨᱟᱠᱟᱵ᱾ ᱮ ᱵᱟᱵᱟ, ᱱᱮᱦᱚᱨ ᱟᱞᱮ ᱠᱚᱭᱮᱫ ᱢᱮ ᱠᱟᱱᱟ, ᱟᱢᱟᱜ ᱛᱤᱨᱮᱞᱮ ᱡᱤᱢᱟᱹᱜ ᱠᱟᱱᱟ ᱤᱥᱚᱨ ᱵᱟᱵᱟ᱾ ᱵᱟᱹᱲᱛᱤ ᱠᱟᱛᱮ ᱱᱚᱣᱟ ᱦᱳᱯ ᱯᱷᱚᱨ ᱥᱟᱱᱛᱟᱞ ᱨᱮᱱ ᱟᱹᱭᱩᱨ ᱠᱚ, ᱢᱤᱢᱤᱫ ᱠᱚ ᱟᱢᱟᱜ ᱛᱤᱨᱮᱧ ᱡᱤᱢᱟᱹᱭᱮᱫ ᱠᱚ ᱠᱟᱱᱟ ᱤᱥᱚᱨ ᱵᱟᱵᱟ᱾ ᱟᱢᱨᱮᱱ ᱡᱤᱣᱤ ᱛᱮ ᱥᱟᱨᱵᱷᱟᱨᱟᱣ ᱠᱚᱢ ᱤᱥᱚᱨ ᱵᱟᱵᱟ, ᱟᱢᱨᱮᱱ ᱡᱤᱣᱤ ᱛᱮ ᱟᱹᱭᱩᱨ ᱠᱚᱢ ᱤᱥᱚᱨ ᱵᱟᱵᱟ᱾ ᱱᱚᱣᱟ ᱠᱷᱚᱱ ᱢᱟᱨᱟᱝ ᱢᱟᱨᱟᱝ ᱦᱚᱲ ᱦᱚᱯᱚᱱ ᱠᱚ ᱛᱟᱞᱟᱨᱮ ᱢᱤᱫᱴᱮᱱ ᱞᱟᱲᱟᱣᱱᱟ ᱦᱤᱡᱩᱜᱼᱟ ᱤᱥᱚᱨ ᱵᱟᱵᱟ᱾ ᱟᱨ ᱚᱱᱠᱟᱛᱮ ᱟᱢᱨᱮᱱ ᱡᱤᱣᱤ ᱨᱮᱭᱟᱜ ᱩᱥᱠᱩᱨ ᱛᱮ ᱯᱨᱚᱵᱷᱩ, ᱡᱤᱣᱤ ᱨᱮᱭᱟᱜ ᱥᱟᱞᱜᱟᱣ ᱛᱮ ᱯᱨᱚᱵᱷᱩ, ᱡᱚᱛᱚ ᱴᱚᱴᱷᱟ ᱨᱮ ᱢᱮᱱᱟᱜ ᱠᱚ ᱦᱚᱲ ᱦᱚᱯᱚᱱ ᱠᱚᱫᱚ ᱥᱟᱹᱫᱷᱤᱱ ᱟᱨ ᱵᱟᱧᱪᱟᱣ, ᱟᱨ ᱚᱱᱠᱟᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱫᱚ ᱵᱮᱱᱟᱣ ᱨᱟᱠᱟᱵᱚᱜᱼᱟ ᱟᱢ ᱵᱚᱛᱚᱨᱟᱢ ᱨᱮ ᱟᱨ ᱟᱢᱟᱜ ᱫᱟᱭᱟ ᱛᱮ, ᱟᱢᱟᱜ ᱫᱟᱲᱮ ᱛᱮ᱾ ᱠᱚᱭ ᱠᱟᱹᱧ ᱟᱵᱚᱨᱮᱱ ᱵᱟᱵᱟᱧᱪᱟᱣ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ, ᱟᱢᱮᱱ᱾ ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱢᱟᱭ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ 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 ᱜᱞᱳᱵᱟᱞ ᱯᱨᱮᱭᱟᱨ ᱰᱮ ᱯᱷᱚᱨ ᱥᱟᱱᱛᱟᱞ ᱨᱮ ᱥᱮᱞᱮᱫ ᱟᱠᱟᱱ ᱡᱚᱛᱚ ᱵᱚᱭᱦᱟ ᱢᱤᱥᱨᱟ, ᱜᱚ ᱵᱟᱵᱟ ᱠᱚ, ᱤᱧ ᱨᱳᱦᱤᱛ ᱠᱩᱢᱟᱨ ᱵᱮᱥᱨᱟ ᱥᱮᱫ ᱠᱷᱚᱱ ᱡᱤᱥᱩ ᱢᱟᱨᱟᱝ᱾ ᱟᱨ ᱟᱹᱰᱤ ᱨᱟᱹᱥᱠᱟᱹ ᱥᱟᱶᱛᱮ ᱱᱚᱣᱟ ᱵᱟᱰᱟᱭ ᱦᱚᱪᱚ ᱥᱟᱱᱟᱭᱤᱫᱤᱧ ᱠᱟᱱᱟ ᱡᱮ ᱟᱵᱚ ᱦᱚᱲ ᱦᱚᱯᱚᱱ ᱠᱚ ᱞᱟᱹᱜᱤᱫ ᱱᱚᱣᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱟᱹᱭᱩᱨ ᱠᱟᱱ ᱱᱚᱣᱟ ᱴᱤᱢ, ᱚᱠᱟ ᱫᱚ ᱦᱳᱯ ᱯᱷᱚᱨ ᱥᱟᱱᱛᱟᱞ ᱧᱩᱛᱩᱢ ᱛᱮ ᱧᱩᱢᱚᱜ ᱠᱟᱱ, ᱡᱟᱣ ᱨᱚᱵᱤᱵᱟᱨ, ᱵᱩᱫᱷᱵᱟᱨ ᱟᱨ ᱥᱩᱠᱨᱚᱵᱟᱨ ᱦᱤᱞᱳᱜ ᱢᱤᱫᱴᱮᱱ ᱵᱟᱭᱵᱮᱞ ᱥᱴᱟᱰᱤ ᱦᱚᱸ, ᱚᱱᱞᱟᱭᱤᱱ ᱵᱟᱭᱵᱮᱞ ᱥᱴᱟᱰᱤ ᱦᱚᱸ ᱟᱹᱭᱩᱨᱚᱜ ᱠᱟᱱᱟ᱾ ᱟᱫᱚ ᱱᱚᱣᱟ ᱫᱚᱯᱮ ᱧᱟᱢ ᱫᱟᱲᱮᱭᱟᱜᱼᱟ ᱦᱳᱯ ᱯᱷᱚᱨ ᱥᱟᱱᱛᱟᱞ ᱤᱭᱩᱴᱤᱭᱩᱵ ᱨᱮ᱾ ᱤᱭᱩᱴᱤᱭᱩᱵ ᱨᱮ ᱢᱤᱫᱴᱮᱱ ᱪᱮᱱᱮᱞ ᱢᱮᱱᱟᱜᱼᱟ, ᱦᱳᱯ ᱯᱷᱚᱨ ᱥᱟᱱᱛᱟᱞ᱾ ᱥᱠᱨᱤᱱ ᱦᱟᱸᱜ ᱤᱧ ᱥᱮᱭᱟᱨ ᱟᱵᱚᱱ ᱠᱟᱱᱟ᱾ ᱡᱩᱫᱤ ᱢᱳᱵᱟᱭᱤᱞ ᱨᱮᱯᱮ ᱧᱮᱞᱮᱫ ᱠᱟᱱ ᱠᱷᱟᱱ, ᱛᱚᱵᱮ ᱤᱭᱩᱴᱤᱭᱩᱵ ᱨᱮ ᱪᱟᱞᱟᱣ ᱠᱟᱛᱮ ᱦᱳᱯ ᱯᱷᱚᱨ ᱥᱟᱱᱛᱟᱞ ᱯᱮ ᱴᱟᱭᱤᱯ ᱫᱟᱲᱮᱭᱟᱜᱼᱟ᱾ ᱟᱫᱚ ᱚᱱᱟ ᱪᱮᱱᱮᱞ ᱧᱟᱢᱚᱜᱼᱟ᱾ ᱥᱮ ᱡᱩᱫᱤ ᱡᱟᱦᱟᱱ ᱰᱤᱵᱷᱟᱭᱤᱥ ᱨᱮᱯᱮ ᱤᱥᱛᱮᱢᱟᱞ ᱞᱮᱠᱷᱟᱱ ᱦᱳᱯ ᱯᱷᱚᱨ ᱥᱟᱱᱛᱟᱞ ᱪᱮᱱᱮᱞ ᱠᱟᱛᱮ ᱧᱟᱢᱚᱜᱼᱟ᱾ ᱟᱫᱚ ᱚᱱᱟ ᱫᱚ ᱱᱟᱦᱟᱜ ᱡᱟᱦᱟᱸ ᱛᱤᱨ ᱯᱮ ᱧᱮᱞᱟ, ᱟᱫᱚ ᱞᱟᱦᱟ ᱠᱷᱚᱱ ᱜᱮ ᱟᱞᱮ ᱫᱚ, ᱥᱚᱢᱚᱭ ᱫᱚ ᱠᱟᱱᱟ 7:30 ᱵᱟᱡᱮ, ᱟᱫᱚ ᱞᱟᱦᱟ ᱠᱷᱚᱱ ᱜᱮ ᱚᱱᱟ ᱨᱮᱱᱟᱜ ᱞᱳᱜᱳ ᱠᱚᱫᱚ ᱯᱮ ᱧᱮᱞ ᱧᱟᱢᱟ ᱱᱟᱦᱟᱜ᱾ ᱟᱫᱚ ᱟᱞᱚᱯᱮ ᱡᱚᱦᱚᱸᱛᱚᱜᱼᱟ, ᱟᱭᱢᱟ ᱫᱚᱢ ᱫᱚ ᱚᱱᱟ ᱟᱭᱢᱟ ᱦᱚᱲ ᱫᱚᱧ ᱧᱮᱞ ᱠᱟᱜ ᱠᱚᱣᱟ ᱠᱚ ᱠᱞᱤᱠ ᱦᱟᱛᱟᱲᱟ, ᱵᱟᱝ ᱪᱟᱞᱟᱜᱼᱟ, ᱟᱫᱚ ᱠᱚ ᱛᱷᱚᱲᱟ ᱜᱟᱱ ᱠᱚ ᱢᱩᱥᱠᱤᱞᱚᱜᱼᱟ, ᱵᱚᱞᱮ ᱪᱮᱫᱟᱜ ᱵᱟᱝ ᱪᱟᱞᱟᱜ ᱠᱟᱱᱟ᱾ ᱟᱫᱚ 7:30 ᱵᱟᱡᱮ ᱠᱷᱚᱱ ᱮᱦᱚᱵᱚᱜ ᱛᱟᱵᱚᱱᱟ᱾ ᱟᱫᱚ ᱚᱱᱟᱛᱮ ᱡᱟᱦᱟᱸ ᱛᱤᱱᱟᱹᱜ ᱦᱚᱲ ᱟᱹᱣᱨᱤ ᱵᱚᱱ ᱵᱟᱲᱟᱭ, ᱟᱫᱚᱧ ᱵᱟᱲᱟᱭ ᱦᱚᱪᱚᱭᱮᱫ ᱵᱚᱱᱟ ᱡᱮ ᱡᱟᱹᱨᱩᱲ ᱛᱮᱫ ᱜᱮ ᱱᱚᱣᱟ ᱨᱮ ᱥᱮᱞᱮᱫᱚᱜ ᱛᱟᱵᱚᱱ ᱯᱮ᱾ ᱟᱨ ᱱᱚᱣᱟ ᱫᱚ ᱟᱭᱢᱟ ᱰᱷᱮᱨ ᱟᱵᱚ ᱛᱟᱞᱟᱨᱮ ᱞᱤᱰᱟᱨ ᱠᱚ ᱢᱮᱱᱟᱜ ᱠᱚᱣᱟ, ᱵᱷᱟᱨᱚᱛ ᱨᱮᱱ, ᱵᱟᱝᱞᱟᱫᱮᱥ ᱨᱮᱱ ᱟᱨ ᱱᱮᱯᱟᱞ ᱨᱮᱱ, ᱩᱱᱠᱩ ᱡᱚᱛᱚ ᱦᱚᱲ ᱢᱤᱞᱟᱹᱣ ᱠᱟᱛᱮ ᱵᱟᱹᱨᱤ ᱵᱟᱹᱨᱤ ᱛᱮ ᱱᱚᱣᱟ ᱵᱟᱭᱵᱮᱞ ᱚᱫᱽᱫᱷᱚᱭᱚᱱ ᱫᱚᱠᱚ ᱟᱹᱭᱩᱨᱮᱫ ᱵᱚᱱᱟ᱾ ᱟᱫᱚ ᱱᱚᱣᱟᱴᱟᱜ ᱪᱮᱱᱮᱞ ᱫᱚ ᱱᱚᱝᱠᱟ ᱱᱟᱦᱟᱜ ᱵᱚᱱ ᱧᱮᱞ ᱫᱟᱲᱮᱭᱟᱜᱼᱟ᱾ ᱛᱷᱚᱲᱟ ᱠᱟᱹᱴᱤᱡ ᱧᱚᱜ ᱜᱮᱭᱟ, ᱚᱱᱟ ᱦᱳᱯ ᱯᱷᱚᱨ ᱥᱟᱱᱛᱟᱞᱥ᱾ ᱱᱚᱣᱟ ᱨᱮᱱᱟᱜ ᱞᱳᱜᱳ ᱫᱚ ᱧᱮᱞ ᱴᱷᱤᱠ ᱠᱟᱜ ᱯᱮ, ᱱᱚᱣᱟ ᱫᱚ ᱟᱵᱚᱣᱟᱜ ᱞᱳᱜᱳ ᱠᱟᱱ ᱛᱟᱵᱚᱱᱟ᱾ ᱟᱨ ᱱᱚᱣᱟ ᱨᱮᱵᱚᱱ ᱧᱮᱞ ᱫᱟᱲᱮᱭᱟᱜᱼᱟ, ᱞᱟᱦᱟ ᱛᱮᱦᱚᱸ ᱚᱠᱟᱴᱟᱜ ᱵᱟᱭᱵᱮᱞ ᱥᱴᱟᱰᱤ ᱠᱚ ᱦᱩᱭ ᱵᱟᱲᱟ ᱟᱠᱟᱱ, ᱚᱱᱟ ᱨᱮᱱᱟᱜ ᱟᱭᱢᱟ ᱰᱷᱮᱨ ᱵᱷᱤᱰᱤᱭᱳ ᱦᱚᱸ ᱢᱮᱱᱟᱜᱼᱟ᱾ ᱟᱫᱚ ᱡᱩᱫᱤ ᱢᱟᱨᱮᱭᱟᱜ ᱵᱷᱤᱰᱤᱭᱳ ᱧᱮᱞ ᱥᱟᱱᱟᱭᱮᱫ ᱯᱮ ᱠᱷᱟᱱ ᱫᱚ ᱡᱟᱦᱟᱸ ᱛᱤᱨᱮᱜᱮ ᱯᱮ ᱡᱷᱤᱡ ᱫᱟᱲᱮᱭᱟᱜᱼᱟ᱾ ᱟᱨ ᱡᱟᱣ ᱨᱚᱵᱤᱵᱟᱨ, ᱵᱩᱫᱷᱵᱟᱨ ᱟᱨ ᱥᱩᱠᱚᱞᱵᱟᱨ 7:30 ᱵᱟᱡᱮ ᱠᱷᱚᱱ ᱠᱟᱱᱟ᱾ ᱟᱫᱚ ᱱᱚᱣᱟ ᱨᱮᱫᱚ ᱢᱤᱫ ᱵᱟᱨ ᱥᱟᱨᱦᱟᱣ ᱥᱮᱨᱮᱧ ᱦᱚᱸ ᱦᱩᱭᱩᱜᱼᱟ ᱟᱵᱚ ᱥᱟᱱᱛᱟᱞᱤ ᱛᱮᱜᱮ, ᱟᱨ ᱵᱟᱭᱵᱮᱞ ᱚᱫᱽᱫᱷᱚᱭᱚᱱ ᱦᱩᱭᱩᱜᱼᱟ᱾ ᱟᱫᱚ ᱱᱤᱭᱟᱹ ᱠᱚ ᱠᱟᱛᱷᱟ ᱢᱮᱱ ᱠᱟᱛᱮ ᱜᱮ ᱤᱧ ᱥᱮᱫ ᱠᱷᱚᱱ ᱫᱚᱧ ᱢᱩᱪᱟᱹᱫ ᱛᱟᱵᱚᱱᱟ᱾ ᱡᱚᱛᱚ ᱠᱚ ᱡᱤᱥᱩ ᱢᱟᱨᱟᱝ᱾ ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱨ ᱱᱤᱛᱚᱜ ᱠᱚᱭᱮᱠᱴᱤ ᱛᱷᱚᱲᱟ ᱜᱨᱤᱴᱤᱝᱥ ᱢᱮᱱᱟᱜᱼᱟ ᱥᱮ ᱢᱤᱫᱴᱮᱡ ᱡᱚᱦᱟᱨ, ᱡᱩᱫᱟᱹ ᱡᱩᱫᱟᱹ ᱫᱤᱥᱚᱢ ᱠᱷᱚᱱ ᱡᱩᱫᱟᱹ ᱡᱩᱫᱟᱹ ᱟᱵᱚᱨᱮᱱ ᱱᱮᱣᱛᱟ ᱯᱮᱲᱟ ᱠᱚ ᱢᱮᱱᱟᱜ ᱠᱚ ᱛᱟᱵᱚᱱᱟ᱾ ᱛᱷᱚᱲᱟ ᱜᱟᱱ ᱚᱱᱟ ᱫᱤᱥᱚᱢ ᱥᱮᱫ ᱠᱷᱚᱱ ᱟᱵᱚ ᱡᱚᱛᱚ ᱠᱚ ᱛᱮᱦᱮᱧ ᱵᱚᱱ ᱥᱮᱞᱮᱫ ᱟᱠᱟᱱ, ᱟᱵᱚ ᱡᱚᱛᱚ ᱠᱚ ᱛᱷᱚᱲᱟ ᱢᱤᱫᱴᱮᱱ ᱜᱨᱤᱴᱤᱝ ᱥᱮ ᱡᱚᱦᱟᱨ ᱵᱚ ᱠᱚ ᱮᱢᱟ ᱵᱚᱱᱟ᱾ ᱟᱵᱚ ᱛᱟᱞᱟᱨᱮ ᱢᱮᱱᱟᱭᱟ ᱰᱚᱠᱴᱚᱨ ᱨᱮᱵᱷᱨᱮᱱᱰ ᱦᱮᱢᱞᱟᱞ ᱦᱮᱢᱵᱨᱚᱢ, ᱚᱠᱚᱭ ᱫᱚ ᱥᱮᱢᱞᱟᱞ ᱦᱮᱢᱵᱨᱚᱢ, ᱚᱠᱚᱭ ᱫᱚ ᱱᱮᱯᱟᱞ ᱨᱮ ᱢᱮᱱᱟᱭ, ᱵᱤᱨᱟᱴᱱᱚᱜᱚᱨ ᱨᱮᱭ ᱛᱟᱦᱮᱱ᱾ ᱟᱫᱚ ᱡᱩᱫᱤ ᱟᱢ ᱢᱮᱱᱟᱢ ᱠᱷᱟᱱ, ᱱᱤᱛᱚᱜ ᱫᱚ ᱟᱢᱟᱜ ᱱᱚᱣᱟ ᱚᱠᱛᱮ ᱠᱟᱱᱟ᱾ ᱟᱹᱰᱤ ᱟᱭᱢᱟ ᱥᱟᱨᱦᱟᱣ ᱛᱮᱦᱮᱧ ᱮᱢ ᱡᱚᱲᱟᱣ ᱟᱠᱟᱱ ᱛᱟᱵᱚᱱ ᱚᱱᱟ ᱞᱟᱹᱜᱤᱫ ᱛᱮ, ᱟᱨ ᱱᱮᱯᱟᱞ ᱥᱮᱫ ᱠᱷᱚᱱ ᱜᱨᱤᱴᱤᱝᱥ ᱮᱢᱟ ᱵᱚᱱ ᱢᱮ᱾ ᱚᱱᱟ ᱧᱩᱛᱩᱢ ᱛᱮ ᱚᱠᱟᱴᱟᱜ ᱰᱤᱵᱷᱟᱭᱤᱥ ᱫᱚ ᱵᱟᱝ ᱧᱮᱞᱚᱜᱚᱜ ᱠᱟᱱᱟ᱾ ᱟᱪᱪᱷᱟ, ᱛᱚ ᱯᱟᱥᱮᱡ ᱦᱩᱭ ᱫᱟᱲᱮᱭᱟᱜᱼᱟ, ᱡᱮᱦᱮᱛᱩ ᱛᱤᱦᱤᱧ ᱢᱤᱫᱴᱮᱡ ᱫᱩᱨᱜᱷᱚᱴᱚᱱᱟ ᱦᱩᱭ ᱠᱟᱱᱟ, ᱜᱷᱚᱴᱚᱱᱟ ᱦᱩᱭ ᱠᱟᱱᱟ ᱱᱚᱝᱠᱟᱱ, ᱟᱫᱚ ᱯᱟᱥᱮᱡ ᱚᱱᱟ ᱤᱭᱟᱹᱛᱮ ᱛᱤᱦᱤᱧ ᱵᱟᱭ ᱥᱮᱞᱮᱫ ᱫᱟᱲᱮ ᱠᱟᱣᱫᱟ᱾ ᱟᱫᱚ ᱱᱮᱠᱥᱴ ᱢᱮᱱᱟᱭ ᱛᱟᱵᱚᱱᱟ ᱟᱵᱚᱨᱮᱱ ᱵᱚᱭᱦᱟ ᱮᱱᱚᱥ ᱦᱮᱢᱵᱨᱚᱢ, ᱚᱠᱚᱭ ᱫᱚ ᱵᱟᱝᱞᱟᱫᱮᱥ ᱠᱷᱚᱱ ᱠᱟᱱᱟᱢ᱾ ᱟᱨ ᱟᱵᱚ ᱱᱚᱣᱟ ᱦᱳᱯ ᱯᱷᱚᱨ ᱥᱟᱱᱛᱟᱞ ᱚᱠᱟ ᱤᱱᱤᱥᱤᱭᱮᱴᱤᱵᱷ ᱨᱮ ᱢᱤᱫᱴᱮᱱ ᱟᱹᱭᱩᱨᱤᱡ ᱦᱚᱸ, ᱟᱨ ᱩᱱᱤ ᱵᱟᱝᱞᱟᱫᱮᱥ ᱥᱮᱡ ᱠᱷᱚᱡ ᱟᱵᱚ ᱞᱟᱹᱜᱤᱫ ᱢᱤᱫᱴᱮᱡ ᱡᱚᱦᱟᱨ ᱠᱟᱛᱷᱟ ᱠᱚᱭ ᱮᱢ ᱛᱟᱵᱚᱱᱟ᱾ ᱴᱷᱤᱠ ᱜᱮᱭᱟ, ᱡᱚᱛᱚ ᱠᱚ ᱡᱚᱦᱟᱨ, ᱥᱮᱛᱟᱜ ᱡᱚᱦᱟᱨ, ᱢᱟᱹᱥᱤ ᱡᱚᱦᱟᱨ᱾ ᱟᱥᱤᱧ ᱫᱚᱦᱚᱭᱟ ᱡᱚᱛᱚ ᱠᱚ ᱱᱤᱛ ᱨᱮ ᱯᱨᱚᱵᱷᱩᱣᱟᱜ ᱫᱟᱭᱟ ᱟᱨ ᱜᱚᱲᱚ ᱛᱮ ᱢᱚᱡᱽ ᱟᱨ ᱱᱟᱯᱟᱭ ᱢᱮᱱᱟᱜ ᱯᱮᱭᱟ᱾ ᱯᱨᱚᱵᱷᱩᱣᱟᱜ ᱜᱮ ᱥᱟᱨᱦᱟᱣ ᱦᱩᱭ ᱠᱚᱜ ᱛᱟᱢᱟ ᱱᱤᱭᱟᱹ ᱥᱮᱛᱟᱜ ᱚᱠᱛᱮ ᱨᱮ ᱛᱮᱦᱮᱧᱟᱜ ᱱᱚᱣᱟ ᱵᱤᱥᱮᱥ ᱫᱤᱱ ᱨᱮ ᱡᱟᱨᱣᱟ ᱢᱤᱫ ᱦᱚᱪᱚ ᱟᱠᱟᱫ ᱵᱚᱱᱟ ᱟᱨ Global Day of Prayer for Santals, ᱱᱚᱣᱟ ᱥᱯᱮᱥᱟᱞ ᱫᱤᱱ ᱨᱮ ᱟᱵᱚᱭ ᱡᱚᱲᱟᱣ ᱦᱚᱪᱚ ᱟᱠᱟᱫ ᱵᱚᱱᱟ ᱵᱟᱝᱞᱟᱫᱮᱥ, ᱤᱱᱰᱤᱭᱟ, ᱱᱮᱯᱟᱞ ᱫᱤᱥᱚᱢ ᱨᱮᱱ ᱵᱚᱭᱦᱟ ᱢᱤᱥᱨᱟ ᱠᱚ᱾ ᱥᱟᱹᱨᱤᱜᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱢᱟᱡᱷᱮ ᱢᱟᱡᱷᱮ ᱥᱩᱥᱤᱞ ᱫᱟᱭ ᱢᱮᱱᱟ, ᱟᱹᱰᱤ ᱥᱟᱨᱵᱷᱟᱨᱟᱣ ᱤᱧ ᱵᱩᱡᱷᱟᱹᱣ ᱮᱫᱟ᱾ ᱛᱮᱦᱮᱧ ᱱᱚᱣᱟ ᱠᱳᱵᱷᱤᱰ-19 ᱛᱤᱱ ᱡᱚᱠᱷᱮᱡ ᱮᱦᱚᱵ ᱮᱱᱟ ᱯᱮᱱᱰᱮᱢᱤᱠ, ᱟᱨ ᱱᱚᱣᱟ ᱚᱠᱛᱮ ᱨᱮᱜᱮ ᱱᱚᱝᱠᱟᱱᱟᱜ ᱢᱤᱫᱴᱮᱱ ᱤᱱᱤᱥᱤᱭᱮᱴᱤᱵᱷ ᱫᱚ ᱮᱦᱚᱵ ᱮᱱᱟ᱾ ᱤᱧ ᱢᱮᱱᱟ ᱡᱮ ᱱᱚᱣᱟ ᱫᱚ ᱯᱨᱚᱵᱷᱩᱣᱟᱜ ᱜᱮ ᱥᱟᱱᱟ ᱛᱟᱦᱮᱸ ᱠᱟᱱᱟ, ᱡᱮᱢᱚᱱ ᱟᱵᱚ ᱱᱚᱣᱟ ᱦᱚᱲ ᱦᱚᱯᱚᱱ ᱠᱚᱵᱚᱱ ᱢᱤᱫ ᱫᱟᱲᱮᱭᱟᱜ ᱡᱚᱛᱚ ᱫᱤᱥᱚᱢ ᱨᱮ᱾ ᱟᱨ ᱩᱱᱤᱭᱟᱜ ᱚᱱᱟ ᱫᱟᱭᱟ ᱟᱨ ᱜᱚᱲᱚ ᱛᱮᱜᱮ ᱛᱮᱦᱮᱧ ᱵᱚᱱ ᱡᱚᱲᱟᱣ ᱫᱟᱲᱮ ᱠᱟᱫᱟ ᱱᱚᱣᱟ ᱯᱞᱟᱴᱯᱷᱚᱨᱢ ᱨᱮ, ᱥᱮ ᱱᱚᱣᱟ ᱦᱳᱯ ᱯᱷᱚᱨ ᱥᱟᱱᱛᱟᱞ ᱱᱚᱣᱟ ᱯᱞᱟᱴᱯᱷᱚᱨᱢ ᱦᱚᱛᱮᱛᱮ ᱟᱵᱚ ᱦᱚᱲ ᱦᱚᱯᱚᱱ ᱠᱚ ᱵᱟᱝᱞᱟᱫᱮᱥ, ᱤᱱᱰᱤᱭᱟ, ᱱᱮᱯᱟᱞ ᱨᱮᱱ᱾ ᱥᱟᱹᱨᱤᱜᱮ ᱟᱹᱰᱤ ᱨᱟᱹᱥᱠᱟᱹ ᱱᱚᱣᱟ ᱫᱚ, ᱡᱮ ᱛᱮᱦᱮᱧ ᱟᱵᱚ ᱦᱚᱲ ᱦᱚᱯᱚᱱ ᱠᱚ ᱢᱤᱢᱤᱫ ᱫᱤᱥᱚᱢ ᱠᱚᱨᱮ ᱵᱚᱱ ᱯᱟᱥᱱᱟᱣ ᱵᱟᱲᱟ ᱟᱠᱟᱱᱟ᱾ ᱟᱨ ᱛᱤᱱ ᱡᱚᱠᱷᱮᱡ ᱤᱥᱨᱟᱭᱮᱞ ᱠᱚᱣᱟᱜ ᱡᱤᱵᱚᱱ ᱨᱮᱵᱚᱱ ᱧᱮᱞᱟ, ᱟᱠᱚ ᱪᱷᱤᱛ ᱪᱷᱟᱹᱛᱩᱨ ᱪᱟᱵᱟ ᱞᱮᱱᱟ ᱛᱤᱱ ᱡᱚᱠᱷᱮᱡ ᱯᱨᱚᱵᱷᱩ ᱠᱷᱚᱡ ᱠᱚ ᱯᱷᱟᱨᱟᱠ ᱞᱮᱱᱟ, ᱟᱨ ᱟᱨᱦᱚᱸ ᱠᱚ ᱯᱨᱚᱵᱷᱩ ᱦᱟᱹᱨ ᱥᱟᱢᱴᱟᱣ ᱠᱮᱫ ᱠᱚᱣᱟ᱾ ᱟᱨ ᱟᱹᱰᱤ ᱢᱩᱥᱠᱤᱞ ᱫᱚᱥᱟ ᱩᱱᱠᱩᱣᱟᱜ ᱫᱚ ᱛᱟᱦᱮᱸ ᱠᱟᱱᱟ᱾ ᱛᱮᱦᱮᱧ ᱟᱵᱚ ᱦᱚᱲ ᱦᱚᱯᱚᱱ ᱠᱚᱦᱚᱸ ᱢᱤᱢᱤᱫ ᱫᱤᱥᱚᱢ ᱨᱮ ᱟᱭᱢᱟ ᱞᱮᱠᱟᱱᱟᱜ ᱢᱩᱥᱠᱤᱞ ᱫᱚᱥᱟ ᱨᱮ ᱢᱮᱱᱟᱜ ᱵᱚᱱᱟ᱾ ᱟᱨ ᱟᱹᱰᱤ ᱡᱟᱹᱨᱩᱲ ᱛᱟᱵᱚᱱᱟ ᱟᱵᱚ ᱤᱭᱩᱱᱟᱭᱴᱮᱰᱚᱜ, ᱢᱤᱫ ᱴᱷᱮᱡᱚᱜ ᱟᱨ ᱯᱨᱚᱵᱷᱩ ᱴᱷᱮᱡ ᱥᱩᱨᱩᱜ᱾ ᱥᱚᱥᱛᱚᱨ ᱨᱮ ᱢᱤᱫᱴᱮᱱ ᱠᱟᱛᱷᱟᱧ ᱯᱟᱲᱦᱟᱣ ᱟᱸᱡᱚᱢ ᱵᱚᱱᱟ, ᱚᱱᱟ ᱫᱚ ᱡᱤᱥᱠᱮᱞ 14 ᱦᱟᱹᱴᱤᱧ ᱟᱨ 13 ᱠᱟᱹᱞᱤ ᱨᱮ ᱢᱮᱱᱮᱫ ᱠᱟᱱᱟ, ᱦᱮ ᱢᱟᱱᱣᱟ ᱦᱚᱯᱚᱱ, ᱢᱟᱱᱣᱟ ᱦᱚᱯᱚᱱ ᱢᱮᱛᱟ ᱠᱚ ᱠᱟᱱᱟ, ᱡᱟᱦᱟᱸᱭ ᱡᱟᱹᱛ ᱜᱮ ᱤᱧ ᱠᱚ ᱵᱟᱹᱜᱤᱭᱟᱹᱧ ᱟᱨ ᱤᱧ ᱵᱤᱨᱩᱫᱽ ᱨᱮᱠᱚ ᱠᱟᱹᱭ, ᱤᱧ ᱫᱚ ᱩᱱᱠᱩ ᱥᱟᱹᱡᱟᱹᱭ ᱤᱧ ᱮᱢᱟ ᱠᱚᱣᱟ᱾ ᱟᱨ ᱩᱱᱠᱩᱣᱟᱜ ᱡᱚᱢᱟᱜ ᱫᱚᱧ ᱵᱚᱱᱫᱚᱭ ᱛᱟᱠᱚᱣᱟ, ᱟᱨ ᱩᱱᱠᱩ ᱛᱟᱞᱟ ᱨᱮᱫᱚ ᱟᱠᱟᱞ ᱟᱨ ᱢᱚᱦᱟᱢᱟᱨᱤ ᱢᱩᱥᱠᱤᱞ ᱟᱱᱟᱜ ᱠᱚᱫᱚᱧ ᱟᱹᱜᱩᱭᱟ᱾ ᱟᱨ ᱥᱟᱹᱨᱤᱜᱮ ᱟᱵᱚ ᱦᱚᱲ ᱦᱚᱯᱚᱱ ᱠᱚᱣᱟᱜ ᱫᱚᱥᱟ ᱫᱚ ᱱᱚᱝᱠᱟ, ᱱᱤᱛᱚᱜ ᱫᱚ ᱢᱤᱢᱤᱫ ᱫᱤᱥᱚᱢ ᱨᱮ ᱟᱹᱰᱤ ᱞᱮᱠᱟᱱᱟᱜ ᱢᱩᱥᱠᱤᱞ ᱨᱮ ᱢᱮᱱᱟᱜ ᱵᱚᱱᱟ, ᱟᱭᱢᱟ ᱞᱮᱠᱟᱱᱟᱜ ᱥᱚᱭᱛᱟᱱᱟᱜ ᱛᱚᱱᱚᱞ ᱨᱮ ᱢᱮᱱᱟᱜ ᱵᱚᱱᱟ᱾ ᱟᱨ ᱱᱚᱣᱟ ᱥᱚᱭᱛᱟᱱᱟᱜ ᱛᱚᱱᱚᱞ ᱠᱷᱚᱡ ᱫᱚ ᱵᱟᱧᱪᱟᱣ ᱫᱚ ᱡᱟᱹᱨᱩᱲ ᱢᱮᱱᱟᱜ ᱛᱟᱵᱚᱱᱟ᱾ ᱟᱨ ᱮᱠᱢᱟᱛᱨᱚ ᱤᱥᱚᱨ ᱜᱮ, ᱟᱵᱚᱨᱮᱱ ᱥᱤᱥᱤᱨᱡᱟᱹᱣᱤᱡ ᱜᱮ ᱟᱵᱚ ᱨᱩᱠᱷᱤᱭᱟᱹ ᱫᱟᱲᱮᱭᱟᱵᱚᱱᱟ, ᱱᱚᱣᱟ ᱛᱚᱱᱚᱞ ᱠᱷᱚᱡ ᱪᱷᱟᱰᱟᱣ ᱫᱟᱲᱮᱭᱟᱵᱚᱱᱟ᱾ ᱟᱨ ᱚᱱᱟᱛᱮ ᱡᱟᱣ ᱜᱮ ᱟᱵᱚ ᱫᱚ ᱢᱤᱫᱴᱮᱱ ᱠᱚᱭ ᱡᱚᱝ ᱨᱮᱦᱚᱸ ᱵᱚᱱ ᱡᱚᱲᱟᱜ ᱠᱟᱱᱟ᱾ ᱵᱟᱝᱞᱟ ᱫᱤᱥᱚᱢ ᱴᱟᱭᱤᱢ 7:30, ᱤᱱᱰᱤᱭᱟ 7ᱴᱟ, ᱟᱨ ᱚᱱᱠᱟᱜᱮ ᱱᱮᱯᱟᱞ 7:15 ᱨᱮ 4MS ᱠᱚᱭ ᱡᱚᱝ, ᱡᱮᱢᱚᱱ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱫᱚ ᱡᱮᱢᱚᱱ ᱦᱩᱭ ᱫᱟᱲᱮᱭᱟᱜᱼᱟ᱾ ᱟᱨ ᱱᱚᱣᱟ ᱫᱷᱟᱹᱨᱛᱤ ᱯᱩᱨᱤ ᱫᱚ ᱵᱟᱨᱭᱟ, ᱱᱤᱭᱟᱹ ᱫᱷᱟᱹᱨᱛᱤ ᱯᱩᱨᱤ ᱨᱮᱜᱮ ᱵᱟᱨᱭᱟ ᱯᱩᱨᱤ ᱫᱚ ᱢᱮᱱᱟᱜᱼᱟ, ᱵᱟᱨᱭᱟ ᱡᱚᱜᱚᱛ ᱫᱚ ᱢᱮᱱᱟᱜᱼᱟ, ᱢᱤᱫᱴᱮᱱ ᱥᱯᱤᱨᱤᱪᱩᱣᱟᱞ ᱟᱨ ᱢᱤᱫᱴᱮᱱ ᱫᱚ ᱱᱚᱣᱟ ᱯᱷᱤᱡᱤᱠᱮᱞ᱾ ᱟᱨ ᱱᱚᱣᱟ ᱯᱷᱤᱡᱤᱠᱮᱞ ᱣᱟᱨᱞᱰ ᱫᱚ ᱟᱥᱚᱞᱮ ᱥᱯᱤᱨᱤᱪᱩᱣᱟᱞ ᱨᱮᱭᱟᱜ ᱯᱟᱣᱟᱨ ᱛᱮᱫᱚ ᱟᱹᱭᱩᱨᱚᱜ ᱠᱟᱱᱟ, ᱥᱚᱭᱛᱟᱱᱟᱜ ᱚᱱᱟ ᱯᱟᱣᱟᱨ ᱛᱮᱫᱚ ᱟᱹᱭᱩᱨᱚᱜ ᱠᱟᱱᱟ᱾ ᱟᱵᱚᱨᱮᱱ ᱦᱚᱲ ᱦᱚᱯᱚᱱ ᱠᱚ ᱵᱟᱵᱚ ᱵᱩᱡᱷᱟᱹᱣ ᱫᱟᱲᱮᱭᱟᱜ ᱠᱟᱱᱟ, ᱚᱱᱟ ᱥᱚᱭᱛᱟᱱ ᱮᱱᱛᱮ ᱛᱚᱞ ᱠᱟᱜ ᱠᱚᱣᱟ, ᱥᱚᱭᱛᱟᱱᱮ ᱠᱟᱬᱟᱣ ᱠᱟᱜ ᱠᱚᱣᱟ᱾ ᱟᱨ ᱚᱱᱟᱛᱮ ᱤᱥᱚᱨᱟᱜ ᱯᱟᱣᱟᱨ ᱫᱚ ᱟᱹᱰᱤ ᱡᱟᱹᱨᱩᱲ ᱢᱮᱱᱟᱜ ᱛᱟᱵᱚᱱᱟ, ᱠᱚᱭ ᱡᱚᱝ ᱫᱚ ᱟᱹᱰᱤ ᱡᱟᱹᱨᱩᱲ ᱢᱮᱱᱟᱜ ᱛᱟᱵᱚᱱᱟ᱾ ᱚᱱᱟᱛᱮᱧ ᱩᱫᱽᱜᱟᱹᱣᱮᱫ ᱵᱚᱱᱟ ᱟᱨ ᱟᱭᱢᱟ ᱟᱭᱢᱟ ᱡᱚᱦᱟᱨ ᱤᱧ ᱮᱢᱟᱯᱮ ᱠᱟᱱᱟ, ᱚᱠᱚᱭ ᱠᱚ ᱱᱤᱭᱟᱹ ᱚᱠᱛᱮ ᱨᱮᱯᱮ ᱡᱚᱲᱟᱣ ᱟᱠᱟᱱ, ᱵᱟᱝᱞᱟ ᱫᱤᱥᱚᱢ, ᱤᱱᱰᱤᱭᱟ, ᱱᱮᱯᱟᱞ ᱨᱮᱱ ᱵᱚᱭᱦᱟ ᱢᱤᱥᱨᱟ ᱠᱚ, ᱢᱟᱱᱚᱛᱟᱱ ᱠᱚ, ᱟᱭᱢᱟ ᱟᱭᱢᱟ ᱡᱚᱦᱟᱨ ᱟᱨ ᱢᱟᱱᱚᱛ ᱟᱨ ᱥᱟᱨᱦᱟᱣ ᱤᱧ ᱮᱢᱟᱯᱮ ᱠᱟᱱᱟ᱾ ᱡᱟᱦᱟᱸ ᱜᱮᱵᱚᱱ ᱡᱚᱲᱟᱜ ᱠᱟᱱᱟ ᱱᱚᱣᱟ ᱠᱚᱭᱡᱚᱝ ᱛᱟᱞᱟᱛᱮ ᱟᱨ ᱱᱚᱣᱟ ᱚᱱᱞᱟᱭᱤᱱ ᱵᱟᱭᱵᱮᱞ ᱥᱴᱟᱰᱤ ᱨᱮᱦᱚᱸ ᱵᱚᱱ ᱡᱚᱲᱟᱜ ᱠᱟᱱᱟ, ᱡᱮᱢᱚᱱ ᱱᱚᱝᱠᱟ ᱜᱮ ᱡᱚᱯᱲᱟᱣ ᱵᱚᱱ ᱛᱟᱦᱮᱱ, ᱟᱵᱚᱨᱮᱱ ᱡᱟᱹᱛ ᱠᱚ, ᱟᱵᱚᱨᱮᱱ ᱵᱚᱭᱦᱟ ᱢᱤᱥᱨᱟ ᱠᱚ ᱞᱟᱹᱜᱤᱫ ᱡᱟᱣ ᱜᱮᱵᱚᱱ ᱠᱚᱭ ᱤᱫᱤ᱾ ᱵᱟᱝᱞᱟᱫᱮᱥ, ᱱᱮᱯᱟᱞ ᱟᱨ ᱤᱱᱰᱤᱭᱟ ᱚᱠᱟ ᱠᱚᱨᱮ ᱢᱮᱱᱟᱜ ᱵᱚᱱ, ᱡᱮᱢᱚᱱ ᱥᱚᱭᱛᱟᱱᱟᱜ ᱱᱚᱣᱟ ᱛᱚᱱᱚᱞ ᱠᱷᱚᱱ ᱵᱚᱱ ᱪᱷᱟᱰᱟᱣ ᱫᱟᱲᱮᱭᱟᱜᱼᱟ᱾ ᱟᱭᱢᱟ ᱟᱭᱢᱟ ᱥᱟᱨᱦᱟᱣ, ᱟᱭᱢᱟ ᱡᱚᱦᱟᱨ ᱡᱚᱛᱚ ᱠᱚ᱾ ᱯᱨᱚᱵᱷᱩ ᱡᱚᱛᱚ ᱜᱚᱲᱚ ᱟᱨᱮ ᱵᱚᱨ ᱟᱵᱚᱱ ᱢᱟ ᱟᱨ ᱥᱩᱞᱩᱠ ᱨᱮ ᱫᱚᱦᱚ ᱵᱚᱱ ᱢᱟ ᱟᱨ ᱟᱡ ᱚᱠᱟ ᱞᱮᱠᱟᱭ ᱠᱷᱚᱡᱚᱜ ᱠᱟᱱ ᱚᱱᱟ ᱞᱮᱠᱟ ᱡᱮᱢᱚᱱ ᱵᱚᱱ ᱟᱹᱭᱩᱨ ᱦᱚᱪᱚᱜ ᱢᱟ᱾ ᱟᱭᱟᱜ ᱨᱟᱡᱽ ᱡᱮᱢᱚᱱ ᱦᱤᱡᱩᱜ ᱱᱚᱣᱟ ᱫᱷᱟᱹᱨᱛᱤ ᱨᱮ ᱟᱨ ᱟᱭᱟᱜ ᱥᱟᱱᱟ ᱞᱮᱠᱟ ᱡᱮᱢᱚᱱ ᱦᱩᱭᱩᱜ᱾ ᱯᱨᱚᱵᱷᱩ ᱡᱚᱛᱚ ᱠᱚ ᱜᱚᱲᱚ ᱟᱨᱮ ᱵᱚᱨ ᱟᱵᱚᱱ ᱢᱟ᱾ ᱡᱚᱛᱚ ᱠᱚ ᱡᱚᱦᱟᱨ᱾ ᱟᱹᱰᱤ ᱟᱭᱢᱟ ᱥᱟᱨᱦᱟᱣ᱾ ᱟᱨ ᱟᱵᱚ ᱛᱟᱞᱟᱨᱮ ᱢᱮᱱᱟᱭ ᱛᱟᱵᱚᱱᱟ ᱱᱮᱯᱟᱞ ᱠᱷᱚᱱ ᱰᱚᱠᱴᱚᱨ ᱨᱮᱵᱷᱨᱮᱱᱰ ᱥᱮᱢᱞᱟᱞ ᱦᱮᱢᱵᱨᱚᱢ, ᱟᱨ ᱱᱤᱛᱚᱜ ᱩᱱᱤ ᱱᱚᱣᱟ ᱟᱹᱛ ᱟᱨ ᱚᱯᱥᱚᱨ ᱤᱧ ᱮᱢᱟᱭ ᱠᱟᱱᱟ, ᱡᱮᱢᱚᱱ ᱩᱱᱤ ᱱᱮᱯᱟᱞ ᱥᱮᱡ ᱠᱷᱚᱡ ᱟᱵᱚ ᱜᱨᱤᱴᱤᱝᱥ ᱮ ᱮᱢᱟ ᱵᱚᱱ᱾ ᱡᱚᱛᱚ ᱠᱚ ᱡᱚᱦᱟᱨ᱾ ᱤᱧ ᱥᱮᱢᱞᱟᱞ ᱦᱮᱢᱵᱨᱚᱢ, ᱱᱮᱯᱟᱞ ᱠᱷᱚᱱ᱾ ᱱᱚᱣᱟ ᱜᱞᱳᱵᱟᱞ ᱰᱮ ᱚᱯᱷ ᱯᱨᱮᱭᱟᱨ ᱯᱷᱚᱨ ᱥᱟᱱᱛᱟᱞ ᱨᱮ ᱡᱚᱲᱟᱣ ᱟᱠᱟᱱ ᱜᱚᱴᱟ ᱵᱟᱝᱞᱟᱫᱮᱥ, ᱵᱷᱟᱨᱚᱛ ᱟᱨ ᱱᱮᱯᱟᱞ ᱠᱷᱚᱱ ᱢᱟᱱᱚᱛᱟᱱ ᱜᱚᱜᱚ, ᱵᱟᱵᱟ, ᱵᱚᱭᱦᱟ, ᱢᱤᱥᱨᱟ, ᱥᱟᱱᱟᱢ ᱠᱚᱜᱮ ᱡᱚᱛᱚ ᱠᱚ ᱡᱤᱥᱩ ᱧᱩᱛᱩᱢ ᱛᱮ ᱢᱟᱱᱚᱛ ᱡᱚᱦᱟᱨ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ ᱡᱮ ᱛᱮᱦᱮᱧ ᱱᱚᱣᱟ ᱴᱮᱠᱱᱳᱞᱚᱡᱤ ᱠᱟᱨᱚᱱ ᱛᱮ, ᱚᱠᱟ ᱫᱚ ᱦᱩᱫᱤᱥ ᱠᱷᱚᱱ ᱵᱟᱦᱨᱮ ᱛᱟᱦᱮᱸ ᱠᱟᱱᱟ ᱟᱭᱢᱟ ᱫᱤᱱ ᱠᱷᱚᱱ, ᱜᱚᱴᱟ ᱫᱷᱟᱹᱨᱛᱤ ᱨᱮ ᱱᱮᱯᱟᱞ, ᱵᱷᱟᱨᱚᱛ, ᱵᱟᱝᱞᱟᱫᱮᱥ ᱨᱮ ᱦᱚᱲ ᱦᱚᱯᱚᱱ ᱠᱚᱵᱚᱱ ᱯᱟᱥᱱᱟᱣ ᱠᱟᱱᱟ, ᱢᱮᱱᱠᱷᱟᱱ ᱱᱚᱝᱠᱟ ᱵᱟᱵᱚᱱ ᱧᱟᱢ ᱫᱟᱲᱮᱭᱟᱜ ᱠᱟᱱ ᱛᱟᱦᱮᱸᱜᱼᱟ᱾ ᱟᱨ ᱤᱥᱥᱚᱨᱤᱧ ᱥᱟᱨᱦᱟᱣ ᱮᱫᱮ ᱠᱟᱱᱟ, ᱚᱠᱚᱭ ᱫᱚ ᱱᱚᱣᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱯᱟᱥᱮᱡ ᱩᱱᱤ ᱰᱤᱥᱠᱟᱱᱮᱠᱴ ᱟᱠᱟᱱ ᱛᱟᱵᱚᱱᱟ, ᱚᱱᱠᱟ ᱵᱩᱡᱷᱟᱹᱜ ᱠᱟᱱᱟ᱾ ᱴᱮᱠᱱᱳᱞᱚᱡᱤ ᱨᱮᱱᱟᱝ ᱱᱚᱣᱟ ᱢᱤᱫ ᱵᱟᱨ ᱪᱮᱞᱮᱧᱡᱽ ᱛᱟᱦᱮᱱ ᱜᱮᱭᱟ᱾ ᱟᱫᱚ ᱧᱮᱞᱮᱫ ᱠᱟᱱ ᱜᱮᱵᱚᱱ, ᱡᱩᱫᱤ ᱨᱤᱡᱚᱭᱮᱱ ᱫᱟᱲᱮᱭᱟᱜ ᱠᱟᱱ ᱠᱷᱟᱱ᱾ ᱟᱫᱚ ᱛᱚᱵᱮ ᱵᱚᱱ ᱱᱚᱝᱠᱟᱭᱟ, ᱱᱤᱛᱚᱜ ᱟᱵᱚ ᱛᱟᱞᱟᱨᱮ ᱢᱮᱱᱟᱭ ᱛᱟᱵᱚᱱᱟ ᱵᱚᱭᱦᱟ ᱨᱟᱡᱩ ᱥᱚᱨᱮᱱ, ᱡᱟᱦᱟᱸᱭ ᱫᱚ ᱯᱟᱴᱱᱟ ᱨᱮᱭ ᱛᱟᱦᱮᱱ ᱠᱟᱱ ᱟᱨ ᱤᱥᱥᱚᱨᱟᱜ ᱥᱮᱵᱟ ᱯᱟᱴᱱᱟ ᱨᱮ ᱛᱟᱦᱮᱸ ᱠᱟᱛᱮ ᱠᱟᱹᱢᱤᱭᱮᱫ ᱠᱟᱱ᱾ ᱟᱫᱚ ᱱᱤᱛᱚᱜ ᱟᱢ ᱟᱹᱛ ᱟᱨ ᱚᱯᱥᱚᱨ ᱞᱮ ᱮᱢᱟ ᱵᱚᱱᱟ ᱟᱵᱚ ᱵᱷᱟᱨᱚᱛ ᱫᱤᱥᱚᱢ ᱨᱮᱱ ᱟᱹᱭᱩᱨ ᱠᱚ ᱥᱮᱡ ᱠᱷᱚᱱ ᱥᱮ ᱟᱵᱚ ᱵᱷᱟᱨᱚᱛ ᱫᱤᱥᱚᱢ ᱨᱮ ᱛᱤᱱᱟᱹᱜ ᱟᱵᱚ ᱥᱟᱱᱛᱟᱞ ᱡᱟᱹᱛ ᱠᱚ ᱢᱮᱱᱟᱜ ᱵᱚᱱ, ᱟᱵᱚ ᱥᱮᱡ ᱠᱷᱚᱱ ᱢᱤᱫᱴᱮᱡ ᱡᱚᱦᱟᱨ ᱟᱨ ᱜᱨᱤᱴᱤᱝᱥ ᱮᱢ ᱛᱟᱵᱚᱱ ᱢᱮ᱾ ᱡᱚᱛᱚ ᱠᱚ ᱡᱚᱦᱟᱨ᱾ ᱟᱵᱚᱨᱮᱱ ᱥᱤᱥᱤᱨᱡᱟᱹᱣᱤᱡ ᱤᱥᱚᱨ ᱵᱟᱵᱟ ᱟᱨ ᱵᱟᱵᱟᱧᱪᱟᱣ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱟᱱᱟᱢ ᱯᱮᱲᱟ ᱵᱚᱭᱦᱟ ᱠᱚ ᱥᱚᱱᱚᱛ ᱡᱚᱦᱟᱨ᱾ ᱛᱮᱦᱮᱧ ᱤᱧ ᱨᱟᱡᱩ ᱥᱚᱨᱮᱱ ᱵᱷᱟᱨᱚᱛ ᱥᱮᱱ ᱠᱷᱚᱱ ᱜᱨᱤᱴᱤᱝᱥ ᱟᱹᱜᱩᱭ ᱞᱟᱹᱜᱤᱫ ᱱᱚᱣᱟ ᱥᱟᱨᱦᱟᱣ᱾ ᱛᱚ ᱟᱵᱚᱨᱮᱱ ᱱᱚᱣᱟ ᱦᱳᱯ ᱯᱷᱚᱨ ᱥᱟᱱᱛᱟᱞ ᱨᱮᱱ ᱟᱹᱭᱩᱨ ᱠᱚ ᱞᱟᱹᱜᱤᱫ᱾ ᱫᱤᱥᱚᱢ ᱞᱮᱠᱷᱟ ᱞᱮᱠᱟᱛᱮ ᱥᱮ ᱱᱚᱣᱟ ᱯᱨᱳᱢᱳ ᱵᱷᱤᱰᱤᱭᱳ ᱨᱮᱦᱚᱸ ᱵᱚᱱ ᱧᱮᱞ ᱞᱮᱫ ᱛᱮ, ᱡᱮ ᱠᱚ ᱞᱟᱹᱭᱟᱫ ᱵᱚᱱ ᱛᱟᱦᱮᱱᱟ ᱡᱮ ᱵᱷᱟᱨᱚᱛ ᱨᱮ ᱫᱚ ᱥᱟᱱᱛᱟᱞ ᱠᱚᱣᱟᱜ ᱡᱚᱱᱥᱚᱝᱠᱷᱭᱟ 80 ᱞᱟᱠᱷ ᱠᱷᱚᱱ ᱡᱟᱹᱥᱛᱤ ᱜᱮᱭᱟ᱾ ᱟᱨ ᱡᱟᱹᱛ ᱠᱚ ᱢᱩᱫᱽ ᱨᱮᱦᱚᱸ ᱯᱟᱥᱮᱡ ᱵᱷᱟᱨᱚᱛ ᱨᱮᱫᱚ ᱡᱚᱛᱚ ᱡᱟᱹᱛ ᱠᱷᱚᱱ ᱢᱟᱨᱟᱝ ᱡᱟᱹᱛ ᱵᱚᱱ ᱞᱮᱠᱷᱟ ᱦᱚᱪᱚ ᱟᱠᱟᱱᱟ᱾ ᱟᱨ ᱚᱱᱠᱟ ᱞᱮᱠᱟᱛᱮ ᱡᱩᱫᱤ ᱜᱚᱴᱟ ᱫᱷᱟᱹᱨᱛᱤ ᱨᱮ ᱵᱟᱝ ᱨᱮᱦᱚᱸ, ᱵᱷᱟᱨᱚᱛ ᱨᱮᱦᱚᱸ ᱡᱟᱹᱨᱩᱲ ᱜᱮ ᱥᱟᱱᱛᱟᱞ ᱫᱚ ᱡᱚᱛᱚ ᱠᱷᱚᱱ ᱢᱟᱨᱟᱝ ᱥᱮ ᱢᱤᱫᱴᱮᱱ ᱤᱭᱩᱱᱤᱠ ᱡᱟᱹᱛ ᱠᱟᱱᱟ ᱵᱚᱱ᱾ ᱟᱨ ᱱᱚᱰᱮ ᱠᱷᱚᱱ ᱜᱮ ᱮᱴᱟᱜ ᱮᱴᱟᱜ ᱫᱤᱥᱚᱢ ᱨᱮ ᱵᱚᱱ ᱪᱟᱞᱟᱣ ᱟᱠᱟᱱ ᱥᱮᱵᱚᱱ ᱵᱟᱥᱟᱣ ᱟᱠᱟᱱ, ᱢᱟᱭᱜᱨᱮᱥᱚᱱ ᱦᱩᱭ ᱟᱠᱟᱱ, ᱛᱮᱦᱮᱧ ᱱᱚᱣᱟ Global Day of Prayer for Santal ᱨᱮᱵᱚᱱ ᱥᱮᱞᱮᱫ ᱟᱠᱟᱱ ᱯᱮᱭᱟ ᱫᱤᱥᱚᱢ ᱨᱮᱱ, ᱵᱟᱝᱞᱟᱫᱮᱥ ᱫᱤᱥᱚᱢ ᱨᱮᱱ, ᱱᱮᱯᱟᱞ ᱫᱤᱥᱚᱢ ᱨᱮᱱ ᱟᱨ ᱵᱷᱟᱨᱚᱛ ᱫᱤᱥᱚᱢ ᱨᱮᱱ ᱫᱚ ᱢᱤᱫᱴᱮᱱ ᱟᱹᱰᱤ ᱢᱟᱨᱟᱝ ᱟᱹᱛ ᱟᱨ ᱚᱯᱥᱚᱨ ᱤᱥᱚᱨ ᱵᱟᱵᱟᱭ ᱮᱢ ᱠᱟᱜ ᱵᱚᱱᱟ᱾ ᱟᱨ ᱤᱧ ᱵᱩᱡᱷᱟᱹᱣᱮᱫ ᱠᱟᱱᱟ ᱡᱮ ᱦᱤᱡᱩᱜ ᱠᱟᱱ ᱫᱤᱱ ᱨᱮ ᱮᱠᱮᱱ ᱯᱮᱭᱟ ᱫᱤᱥᱚᱢ ᱫᱚ ᱵᱟᱝ, ᱟᱨᱦᱚᱸ ᱮᱴᱟᱜ ᱮᱴᱟᱜ ᱫᱤᱥᱚᱢ ᱨᱮ ᱢᱮᱱᱟᱜ ᱵᱚᱱ ᱦᱚᱸᱵᱚᱱ ᱥᱮᱞᱮᱫᱚᱜᱼᱟ᱾ ᱪᱮᱫᱟᱜ ᱡᱮ ᱵᱤᱥᱣᱟᱹᱥᱚᱜ ᱠᱟᱱᱟ ᱵᱚᱱ ᱥᱮ ᱟᱥᱚᱜ ᱠᱟᱱᱟ ᱵᱚᱱ ᱡᱮ ᱮᱴᱟᱜ ᱮᱴᱟᱜ ᱫᱤᱥᱚᱢ ᱨᱮᱦᱚᱸ ᱟᱵᱚᱨᱮᱱ ᱵᱚᱭᱦᱟ ᱠᱚ ᱢᱮᱱᱟᱜ ᱠᱚᱛᱟ ᱵᱚᱱᱟ᱾ ᱟᱨ ᱱᱚᱣᱟ ᱦᱳᱯ ᱯᱷᱚᱨ ᱥᱟᱱᱛᱟᱞ, ᱚᱠᱟ ᱫᱚ ᱢᱤᱫᱴᱮᱱ ᱤᱥᱚᱨᱟᱜ ᱭᱳᱡᱽᱱᱟ ᱥᱮ ᱤᱥᱚᱨᱟᱜ ᱯᱚᱱᱛᱷᱟ ᱞᱮᱠᱟᱛᱮ ᱵᱚᱱ ᱱᱤᱭᱟᱹ ᱚᱠᱛᱮ ᱨᱮ, ᱱᱤᱭᱟᱹ ᱯᱮᱱᱰᱮᱢᱤᱠ ᱥᱮ ᱱᱤᱭᱟᱹ ᱢᱚᱦᱟᱢᱟᱨᱤ ᱚᱠᱛᱮ ᱨᱮ ᱵᱚᱱ ᱮᱛᱚᱦᱚᱵ ᱟᱠᱟᱫ, ᱚᱱᱟ ᱫᱚ ᱢᱤᱫᱴᱮᱱ ᱤᱥᱚᱨᱟᱜ ᱟᱹᱰᱤ ᱢᱟᱨᱟᱝ ᱭᱳᱡᱽᱱᱟ ᱠᱟᱱ ᱛᱟᱭᱟ, ᱟᱹᱰᱤ ᱢᱟᱨᱟᱝ ᱯᱞᱟᱱ ᱠᱟᱱ ᱛᱟᱭᱟ᱾ ᱟᱨ ᱚᱱᱠᱟ ᱞᱮᱠᱟᱛᱮ ᱛᱮᱦᱮᱧ ᱵᱷᱟᱨᱚᱛ ᱫᱤᱥᱚᱢ ᱨᱮ ᱚᱠᱟ ᱫᱚ ᱢᱤᱫᱴᱮᱱ ᱟᱹᱰᱤ ᱢᱟᱨᱟᱝ ᱥᱟᱱᱛᱷᱟᱞᱟᱜ ᱜᱟᱲ ᱫᱤᱥᱚᱢ ᱠᱚ ᱢᱮᱛᱟᱜ ᱠᱟᱱ, ᱱᱚᱰᱮ ᱠᱷᱚᱱ ᱜᱮ ᱮᱴᱟᱜ ᱮᱴᱟᱜ ᱫᱤᱥᱚᱢ ᱨᱮᱵᱚᱱ ᱪᱟᱞᱟᱣ ᱟᱠᱟᱱ, ᱡᱟᱦᱟᱸ ᱨᱮ ᱢᱮᱱᱟᱜ ᱵᱚᱱ ᱯᱟᱥᱮᱡ ᱪᱚᱝ ᱱᱟᱞᱦᱟ ᱥᱮᱸᱫᱽᱨᱟ ᱤᱭᱟᱹ ᱛᱮᱵᱚᱱ ᱥᱮᱴᱮᱨ ᱟᱠᱟᱱ ᱟᱨ ᱵᱚᱱ ᱵᱟᱥᱟᱣ ᱟᱠᱟᱱ, ᱢᱮᱱᱠᱷᱟᱱ ᱡᱟᱦᱟᱱ ᱫᱤᱥᱚᱢ ᱨᱮᱜᱮ, ᱮᱴᱟᱜ ᱮᱴᱟᱜ ᱫᱤᱥᱚᱢ ᱨᱮ ᱥᱮ ᱡᱟᱭᱜᱟ ᱨᱮ ᱤᱥᱚᱨ ᱵᱟᱵᱟᱭ ᱫᱚᱦᱚ ᱟᱠᱟᱫ ᱵᱚᱱ ᱫᱚ ᱟᱹᱰᱤ ᱢᱟᱨᱟᱝ ᱯᱞᱟᱱ ᱯᱚᱱᱛᱷᱟ ᱠᱟᱱᱟ᱾ ᱟᱨ ᱟᱵᱚᱣᱟᱜ ᱡᱟᱭᱜᱟ ᱨᱮ ᱡᱤᱥᱩ ᱢᱟᱹᱥᱤ ᱵᱚᱱ ᱵᱟᱰᱟᱭ ᱟᱠᱟᱫᱮ ᱫᱚ ᱢᱤᱫᱴᱮᱱ ᱟᱨᱦᱚᱸ ᱟᱹᱰᱤ ᱢᱟᱨᱟᱝ ᱵᱚᱨᱫᱟᱱ ᱠᱟᱱᱟ᱾ ᱟᱨ ᱛᱤᱦᱤᱧ ᱱᱚᱣᱟ ᱥᱟᱱᱛᱟᱞ ᱯᱷᱚᱨ ᱦᱳᱯ ᱥᱮ ᱦᱳᱯ ᱯᱷᱚᱨ ᱥᱟᱱᱛᱟᱞ ᱦᱚᱛᱮᱛᱮ ᱟᱵᱚ ᱵᱚᱱ ᱠᱚᱭᱮᱫ ᱠᱟᱱ ᱥᱮ ᱟᱵᱚ ᱵᱚᱱ ᱟᱥᱚᱜ ᱠᱟᱱ, ᱤᱥᱚᱨ ᱵᱚᱱ ᱵᱷᱚᱨᱥᱟᱜ ᱠᱟᱱ ᱡᱮ ᱢᱤᱫ ᱫᱤᱱ ᱟᱵᱚᱨᱮᱱ ᱵᱚᱭᱦᱟ ᱠᱚ ᱚᱠᱚᱭ ᱫᱚ ᱮᱴᱟᱜ ᱮᱴᱟᱜ ᱫᱤᱥᱚᱢ ᱨᱮ ᱢᱮᱱᱟᱜ ᱠᱚ, ᱵᱷᱟᱨᱚᱛ ᱫᱤᱥᱚᱢ ᱨᱮ ᱢᱮᱱᱟᱜ ᱠᱚ, ᱡᱚᱛᱚ ᱡᱮᱢᱚᱱ ᱵᱚᱱ ᱦᱟᱹᱨ ᱥᱟᱢᱴᱟᱣ᱾ ᱟᱨ ᱤᱥᱚᱨ ᱵᱟᱵᱟ ᱢᱤᱫᱴᱮᱱ ᱟᱹᱰᱤ ᱢᱟᱨᱟᱝ ᱦᱩᱫᱟᱹ ᱥᱮ ᱟᱹᱰᱤ ᱢᱟᱨᱟᱝ ᱠᱟᱹᱢᱤᱭᱮ ᱵᱷᱟᱨ ᱟᱠᱟᱫ ᱵᱚᱱ, ᱵᱤᱥᱮᱥ ᱠᱟᱨᱛᱮ ᱚᱠᱚᱭ ᱠᱚ ᱩᱱᱤᱭᱟᱜ ᱥᱮᱣᱟ ᱠᱟᱹᱢᱤ ᱨᱮ ᱢᱮᱱᱟᱜ ᱵᱚᱱ, ᱡᱩᱫᱤ ᱵᱟᱝ ᱥᱮ ᱮᱴᱟᱜ ᱮᱴᱟᱜ ᱚᱱᱠᱟᱱ ᱥᱮᱠᱩᱞᱟᱨ ᱠᱟᱹᱢᱤ ᱨᱮᱦᱚᱸ ᱢᱮᱱᱟᱜ ᱵᱚᱱ ᱨᱮᱦᱚᱸ, ᱢᱮᱱᱠᱷᱟᱱ ᱡᱤᱥᱩ ᱢᱟᱹᱥᱤ ᱵᱚᱱ ᱵᱟᱰᱟᱭ ᱠᱟᱫᱮ, ᱵᱟᱧᱪᱟᱣ ᱵᱚᱱ ᱟᱛᱟᱝ ᱠᱟᱜ ᱟᱨ ᱵᱚᱱ ᱟᱴᱠᱟᱨ ᱟᱠᱟᱫ, ᱡᱟᱦᱟᱸ ᱨᱮᱜᱮ ᱤᱥᱚᱨ ᱵᱟᱵᱟᱭ ᱫᱚᱦᱚ ᱟᱠᱟᱫ ᱵᱚᱱ, ᱱᱚᱣᱟ ᱵᱷᱟᱨᱚᱛ ᱫᱤᱥᱚᱢ ᱠᱷᱚᱱ ᱯᱟᱥᱮ ᱮᱴᱟᱜ ᱮᱴᱟᱜ ᱫᱤᱥᱚᱢ ᱨᱮ ᱥᱮ ᱵᱷᱟᱨᱚᱛ ᱫᱤᱥᱚᱢ ᱨᱮ ᱮᱴᱟᱜ ᱮᱴᱟᱜ ᱨᱟᱡᱽᱡᱚ ᱨᱮ ᱫᱚᱦᱚ ᱟᱠᱟᱫ ᱵᱚᱱ ᱫᱚ ᱡᱮᱢᱚᱱ ᱢᱤᱫᱴᱮᱱ ᱟᱹᱭᱩᱨ ᱠᱚ ᱞᱮᱠᱟ ᱟᱹᱭᱩᱨ ᱠᱚ ᱞᱮᱠᱟᱭ ᱵᱮᱱᱟᱣ ᱟᱠᱟᱫ ᱵᱚᱱᱟ᱾ ᱟᱨ ᱚᱱᱟ ᱤᱭᱟᱹᱛᱮ ᱛᱮᱦᱮᱧ ᱢᱤᱫᱴᱮᱱ ᱡᱚᱦᱟᱨ ᱥᱮ ᱥᱚᱱᱚᱛ ᱡᱚᱦᱟᱨ ᱥᱮ ᱢᱤᱫᱴᱮᱱ ᱢᱮᱥᱮᱡᱽ, ᱢᱤᱫᱴᱮᱱ ᱥᱟᱸᱫᱮᱥ ᱞᱮᱠᱟᱛᱮ ᱢᱤᱫᱴᱮᱱ ᱯᱚᱫ ᱤᱧ ᱯᱟᱲᱦᱟᱣ ᱟᱸᱡᱚᱢ ᱵᱚᱱ ᱠᱟᱱᱟ, ᱚᱠᱟ ᱫᱚ ᱰᱤᱴᱳᱨᱱᱚᱢᱤ 28 ᱟᱨ 13 ᱦᱟᱹᱴᱤᱧ ᱨᱮ ᱚᱞ ᱟᱠᱟᱱ, ᱤᱥᱨᱟᱭᱮᱞ ᱠᱚ ᱞᱟᱹᱜᱤᱫ, ᱢᱤᱫᱴᱮᱱ ᱦᱚᱲ ᱡᱟᱹᱛ ᱠᱚ ᱞᱟᱹᱜᱤᱫ ᱦᱚᱸ ᱱᱚᱣᱟ ᱢᱤᱫᱴᱮᱱ ᱟᱹᱰᱤ ᱢᱟᱨᱟᱝ ᱠᱟᱛᱷᱟ ᱤᱥᱚᱨ ᱵᱟᱵᱟ ᱛᱮᱦᱮᱧ ᱮ ᱮᱢᱟ ᱵᱚᱱ ᱠᱟᱱᱟ᱾ ᱚᱸᱰᱮᱭ ᱢᱮᱱᱮᱫ ᱠᱟᱱᱟ, ᱯᱨᱚᱵᱷᱩ ᱫᱚ ᱟᱯᱮ ᱟᱹᱭᱩᱨ ᱠᱚᱭᱮ ᱦᱩᱭ ᱦᱚᱪᱚ ᱯᱮ, ᱯᱟᱸᱡᱟ ᱠᱚᱫᱚ ᱵᱟᱝ᱾ ᱡᱩᱫᱤ ᱟᱯᱮ ᱫᱚ ᱤᱧ ᱦᱚᱛᱮᱛᱮ ᱮᱢᱟ ᱠᱟᱱ ᱦᱩᱠᱩᱢ ᱯᱮ ᱫᱚᱦᱚ ᱯᱩᱨᱟᱹᱣ ᱠᱷᱟᱱ ᱟᱨ ᱮᱴᱟᱜ ᱠᱚ ᱵᱟᱯᱮ ᱥᱮᱣᱟ ᱯᱩᱡᱟᱹᱣ ᱠᱚ ᱠᱷᱟᱱ᱾ ᱛᱮᱦᱮᱧ ᱟᱵᱚ ᱛᱤᱱᱟᱹᱜ ᱥᱟᱱᱛᱟᱞ ᱵᱚᱭᱦᱟ ᱱᱚᱣᱟ Global Day of Prayer for Santal ᱨᱮ ᱵᱚᱱ ᱥᱮᱞᱮᱫ ᱟᱠᱟᱱ ᱫᱚ ᱢᱤᱫᱴᱮᱱ ᱟᱹᱭᱩᱨ ᱠᱚ ᱞᱮᱠᱟ ᱯᱨᱚᱵᱷᱩᱭ ᱟᱹᱜᱩ ᱟᱠᱟᱫ ᱵᱚᱱᱟ ᱟᱨ ᱵᱚᱱ ᱠᱚᱭᱮᱫ ᱠᱟᱱᱟ ᱡᱮ ᱩᱱᱠᱩ ᱠᱚ, ᱟᱵᱚᱨᱮᱱ ᱥᱟᱱᱛᱟᱞ ᱵᱚᱭᱦᱟ ᱠᱚ ᱮᱴᱟᱜ ᱮᱴᱟᱜ ᱠᱚᱨᱮ ᱢᱮᱱᱟᱜ ᱠᱚ, ᱡᱮᱢᱚᱱ ᱩᱱᱠᱩ ᱵᱚᱱ ᱦᱟᱹᱨ ᱥᱟᱢᱴᱟᱣ ᱠᱚ, ᱤᱥᱚᱨ ᱵᱟᱵᱟ ᱚᱱᱟ ᱨᱟᱡᱽᱡᱚ ᱨᱮ, ᱤᱥᱚᱨ ᱵᱟᱵᱟ ᱚᱱᱟ ᱚᱲᱟᱜ ᱨᱮ ᱥᱮ ᱩᱱᱤᱭᱟᱜ ᱚᱲᱟᱜ, ᱚᱱᱟ ᱜᱷᱟᱨᱚᱸᱡᱽ ᱨᱮᱵᱚᱱ ᱟᱹᱜᱩ ᱥᱮᱴᱮᱨ ᱠᱚᱣᱟ᱾ ᱛᱚ ᱱᱤᱭᱟᱹ ᱠᱚ ᱠᱟᱛᱷᱟ ᱦᱚᱛᱮ ᱛᱮᱜᱮ ᱡᱚᱛᱚ ᱵᱚᱭᱦᱟ ᱠᱚ ᱢᱟ ᱥᱚᱱᱚᱛ ᱡᱚᱦᱟᱨ, ᱟᱹᱰᱤ ᱥᱟᱨᱦᱟᱣ ᱵᱷᱟᱨᱚᱛ ᱥᱮᱱ ᱠᱷᱚᱱ ᱥᱮ ᱱᱚᱰᱮ ᱱᱚᱣᱟ ᱥᱟᱱᱛᱷᱟᱞ ᱯᱟᱨᱜᱟᱱᱟ, ᱥᱟᱱᱛᱷᱟᱞᱟᱜ ᱜᱟᱲ ᱥᱮᱱ ᱠᱷᱚᱱ ᱡᱚᱛᱚ ᱠᱚ ᱤᱥᱚᱨ ᱵᱟᱭ ᱵᱷᱚᱨ ᱟᱯᱮ ᱢᱟ ᱟᱨ ᱤᱥᱚᱨ ᱵᱟᱭ ᱥᱟᱨᱦᱟᱣ ᱠᱚ ᱢᱟ᱾ God bless. ᱤᱧ ᱫᱚ ᱡᱚᱱ ᱢᱩᱨᱢᱩ, ᱫᱩᱢᱠᱟ, ᱡᱷᱟᱲᱠᱷᱚᱸᱰ ᱠᱷᱚᱱ᱾ ᱟᱯᱮ ᱡᱚᱛᱚ ᱠᱚ ᱚᱠᱚᱭ ᱵᱷᱟᱨᱚᱛ ᱫᱤᱥᱚᱢ ᱠᱷᱚᱱ, ᱱᱮᱯᱟᱞ ᱠᱷᱚᱱ, ᱵᱟᱝᱞᱟᱫᱮᱥ ᱠᱷᱚᱱ ᱯᱮ ᱡᱚᱲᱟᱣ ᱟᱠᱟᱱ, ᱛᱤᱦᱤᱧᱟᱜ ᱱᱚᱣᱟ Global Day of Prayer for Santhal ᱨᱮᱯᱮ ᱡᱚᱲᱟᱣ ᱟᱠᱟᱱ, ᱡᱤᱥᱩ ᱢᱟᱨᱟᱝ᱾ ᱟᱨ ᱟᱯᱮ ᱡᱚᱛᱚ ᱠᱚ ᱤᱧ ᱥᱟᱨᱦᱟᱣ ᱯᱮ ᱞᱟᱹᱜᱤᱫ ᱱᱤᱭᱟᱹ ᱚᱠᱛᱮᱧ ᱦᱟᱛᱟᱣ ᱮᱫᱟ᱾ ᱥᱟᱹᱨᱤ ᱥᱟᱹᱨᱤ ᱱᱤᱭᱟᱹ ᱞᱚᱠᱰᱟᱣᱩᱱ ᱚᱠᱛᱮ ᱨᱮ ᱱᱚᱝᱠᱟᱱᱟᱜ ᱢᱤᱫᱴᱮᱡ ᱤᱥᱚᱨ ᱥᱟᱶ ᱛᱩᱞᱩᱡ ᱧᱟᱯᱟᱢᱚᱜ ᱞᱟᱹᱜᱤᱫ ᱟᱨ ᱜᱚᱴᱟ ᱫᱤᱥᱚᱢ ᱠᱷᱚᱡ ᱡᱟᱨᱣᱟ ᱠᱟᱛᱮ ᱠᱚᱭ ᱡᱚᱝ ᱞᱟᱹᱜᱤᱫ ᱛᱮ ᱡᱚᱛᱚ ᱦᱚᱲ ᱯᱮ ᱡᱟᱨᱣᱟᱭᱮᱱᱟ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱤᱧ ᱮᱢᱟᱣᱟᱯᱮ ᱠᱟᱱᱟ᱾ ᱯᱟᱹᱦᱤᱞ ᱯᱨᱚᱛᱷᱚᱢ ᱨᱮ ᱡᱤᱥᱩ ᱢᱟᱹᱥᱤ ᱦᱚᱛᱮ ᱛᱮ ᱟᱯᱮ ᱥᱟᱱᱟᱢ ᱠᱚ ᱧᱩᱛᱩᱢ ᱛᱮ ᱥᱤᱥᱤᱨᱡᱟᱹᱣᱤᱡ ᱤᱥᱚᱨᱤᱧ ᱜᱩᱱ ᱢᱟᱱᱟᱣ ᱡᱚᱦᱟᱨᱤᱧ ᱮᱢᱟᱭ ᱠᱟᱱᱟ᱾ ᱟᱨ ᱵᱤᱥᱮᱥ ᱠᱟᱭᱛᱮ ᱛᱮᱦᱮᱧᱟᱜ ᱱᱚᱣᱟ ᱡᱚᱛᱚ ᱯᱨᱳᱜᱨᱟᱢ ᱨᱮ ᱟᱹᱭᱩᱨ ᱞᱟᱹᱜᱤᱫ ᱡᱩᱫᱟᱹ ᱡᱩᱫᱟᱹ ᱦᱚᱲ ᱟᱭᱢᱟ ᱡᱟᱭᱜᱟ ᱠᱷᱚᱡ ᱯᱮ ᱡᱟᱨᱣᱟᱭᱮᱱᱟ᱾ ᱤᱧ ᱥᱟᱨᱦᱟᱣ ᱯᱮ ᱠᱟᱹᱱᱟᱹᱧ᱾ ᱚᱠᱟᱴᱟᱜ ᱥᱮᱨᱮᱧ ᱛᱟᱦᱮᱸ ᱠᱟᱱᱟ, ᱥᱮᱨᱮᱧ ᱨᱮᱦᱚᱸ ᱵᱚᱱ ᱩᱥᱠᱩᱨ ᱠᱟᱱᱟ᱾ ᱚᱠᱟᱴᱟᱜ ᱨᱮᱵᱷᱟᱨᱮᱱᱰ ᱡᱚᱱ ᱥᱚᱨᱮᱱ ᱞᱟᱹᱭᱟᱫ ᱵᱚᱱᱟᱭ ᱟᱹᱰᱤ ᱯᱚᱠᱠᱟᱛᱮ ᱪᱮᱫ 4MS ᱠᱚᱭᱡᱚᱝ ᱨᱮᱭᱟᱜ ᱪᱮᱫ ᱵᱮᱠᱜᱨᱟᱣᱩᱱᱰ, ᱪᱤᱠᱟᱛᱮ ᱱᱚᱣᱟ ᱮᱦᱚᱵ ᱮᱱᱟ, ᱟᱹᱰᱤ ᱟᱭᱢᱟ ᱥᱟᱨᱦᱟᱣ᱾ ᱚᱱᱠᱟ ᱞᱮᱠᱟᱛᱮ ᱪᱮᱫ ᱞᱮᱠᱟ ᱠᱳᱨᱤᱭᱟ ᱨᱮᱱ ᱦᱚᱲ ᱠᱚ ᱠᱚᱭᱡᱚᱝ ᱨᱮᱠᱚ ᱛᱟᱦᱮᱸ ᱠᱟᱱᱛᱮ ᱪᱮᱫ ᱞᱮᱠᱟ ᱟᱹᱰᱤ ᱦᱟᱦᱟᱲᱟ ᱠᱟᱹᱢᱤ ᱦᱩᱭᱱᱟ, ᱚᱱᱟ ᱞᱟᱹᱜᱤᱫ ᱛᱮ ᱜᱚᱲᱚᱣᱟᱜ ᱵᱚᱱᱟᱭ ᱨᱮᱵᱷᱟᱨᱮᱱᱰ ᱥᱩᱥᱤᱞ ᱢᱟᱨᱟᱱᱰᱤ, ᱟᱭᱢᱟ ᱥᱟᱨᱦᱟᱣ ᱠᱳᱞᱠᱟᱛᱟ ᱠᱷᱚᱱ ᱮᱢ ᱞᱟᱹᱭᱟᱫ ᱞᱮᱭᱟ᱾ ᱟᱨ ᱢᱤᱥᱨᱟ ᱢᱚᱧᱡᱩᱞᱤᱠᱟ ᱥᱚᱨᱮᱱ, ᱚᱠᱚᱭ ᱫᱚ ᱮᱠᱥᱯᱤᱨᱤᱭᱮᱱᱥ ᱮ ᱥᱮᱭᱟᱨ ᱟᱫ ᱵᱚᱱᱟ, ᱟᱹᱰᱤ ᱟᱭᱢᱟ ᱥᱟᱨᱦᱟᱣ ᱟᱢ ᱦᱚᱸ᱾ ᱰᱟᱠᱛᱟᱨ ᱥᱚᱦᱮᱞ ᱢᱟᱨᱟᱱᱰᱤ, ᱚᱠᱚᱭ ᱫᱚ ᱤᱥᱥᱚᱨᱟᱜ ᱠᱟᱛᱷᱟ ᱠᱷᱚᱡ ᱩᱥᱠᱩᱨ ᱠᱮᱫ ᱵᱚᱱᱟ, ᱚᱱᱟ ᱞᱟᱹᱜᱤᱫ ᱛᱮᱦᱚᱸ ᱟᱭᱢᱟ ᱥᱟᱨᱦᱟᱣ᱾ ᱟᱨ ᱤᱱᱰᱤᱭᱟ ᱠᱷᱚᱡ ᱚᱠᱚᱭ ᱫᱚ ᱯᱨᱮᱭᱟᱨ ᱴᱟᱭᱤᱢ ᱠᱚᱭᱡᱚᱝ ᱞᱟᱹᱜᱤᱫ ᱛᱮ ᱟᱹᱭᱩᱨ ᱠᱮᱫ ᱵᱚᱱᱟᱭ, ᱨᱮᱵᱷᱟᱨᱮᱱᱰ ᱰᱮᱵᱷᱤᱰ ᱥᱚᱨᱮᱱ, ᱵᱟᱝᱞᱟᱫᱮᱥ ᱠᱷᱚᱡ ᱵᱨᱟᱫᱟᱨ ᱯᱷᱤᱞᱤᱯ ᱢᱩᱨᱢᱩ ᱟᱨ ᱱᱮᱯᱟᱞ ᱠᱷᱚᱱ ᱨᱮᱵᱷᱨᱮᱱ ᱡᱚᱱ ᱢᱩᱨᱢᱩ, ᱟᱯᱮ ᱡᱚᱛᱚ ᱤᱧ ᱥᱟᱨᱦᱟᱣ ᱯᱮ ᱠᱟᱱᱟ᱾ ᱮᱱᱛᱮ ᱟᱹᱰᱤ ᱫᱟᱢᱟᱱᱟᱜ ᱥᱚᱢᱚᱭ ᱯᱮ ᱮᱢ ᱮᱱᱟ ᱟᱨ ᱠᱚᱭᱡᱚᱝ ᱨᱮ ᱟᱹᱭᱩᱨ ᱠᱮᱫ ᱵᱚᱱᱟ ᱯᱮ, ᱟᱹᱰᱤ ᱟᱭᱢᱟ ᱥᱟᱨᱦᱟᱣ᱾ 4MS ᱨᱮᱭᱟᱜ ᱯᱷᱳᱠᱟᱥ ᱵᱟᱵᱚᱫ ᱛᱮ ᱨᱮᱵᱷᱨᱮᱱ ᱤᱢᱟᱱᱩᱭᱮᱞ ᱢᱩᱨᱢᱩ, ᱟᱢᱤᱧ ᱥᱟᱨᱦᱟᱣ ᱢᱮᱭᱟ᱾ ᱟᱨ ᱱᱚᱣᱟ ᱚᱠᱟᱴᱟᱜ ᱦᱳᱯ ᱯᱷᱚᱨ ᱪᱮᱱᱮᱞ ᱨᱮᱭᱟᱜ, ᱚᱠᱟᱴᱟᱜ ᱦᱳᱯ ᱯᱷᱚᱨ ᱥᱟᱱᱛᱷᱟᱞ ᱪᱮᱱᱮᱞ ᱨᱮᱭᱟᱜ ᱚᱠᱟᱴᱟᱜ ᱡᱟᱱᱠᱟᱨᱤ ᱦᱮᱱᱟᱜ, ᱵᱨᱟᱫᱟᱨ ᱨᱳᱦᱤᱛ ᱵᱮᱥᱨᱟ, ᱟᱢ ᱦᱚᱸᱧ ᱥᱟᱨᱦᱟᱣ ᱢᱮᱭᱟ ᱫᱩᱢᱠᱟ ᱡᱷᱟᱲᱠᱷᱚᱸᱰ ᱠᱷᱚᱱ᱾ ᱟᱨ ᱵᱤᱥᱮᱥ ᱠᱟᱭᱛᱮ ᱚᱠᱟᱴᱟᱜ ᱜᱨᱤᱴᱤᱝᱥ ᱵᱚᱱ ᱧᱟᱢ ᱠᱮᱫᱟ ᱮᱴᱟᱜ ᱮᱴᱟᱜ ᱫᱤᱥᱚᱢ ᱠᱷᱚᱱ, ᱰᱟᱠᱛᱟᱨ ᱨᱮᱵᱷᱨᱮᱱᱰ ᱥᱮᱢᱞᱟᱞ ᱦᱮᱢᱵᱨᱚᱢ, ᱵᱨᱟᱫᱟᱨ ᱤᱱᱚᱥ ᱦᱮᱢᱵᱨᱚᱢ, ᱨᱮᱵᱷᱨᱮᱱᱰ ᱨᱟᱡᱩ ᱥᱚᱨᱮᱱ, ᱟᱯᱮ ᱡᱚᱛᱚ ᱤᱧ ᱥᱟᱨᱦᱟᱣᱮᱫ ᱯᱮᱭᱟ᱾ ᱮᱱᱛᱮ ᱟᱹᱰᱤ ᱫᱟᱢᱟᱱᱟᱜ ᱥᱚᱢᱚᱭ ᱩᱰᱩᱠ ᱠᱟᱛᱮ ᱯᱮ ᱥᱮᱞᱮᱫ ᱮᱱᱟ᱾ ᱟᱨ ᱱᱚᱝᱠᱟ ᱜᱮ ᱡᱟᱣ ᱜᱮᱵᱚᱱ ᱠᱩᱨᱩᱢᱩᱴᱩᱭ ᱡᱮᱢᱚᱱ ᱮᱠ ᱫᱩᱥᱨᱮ ᱦᱚᱲ ᱦᱚᱛᱮᱛᱮ ᱟᱵᱚ ᱩᱥᱠᱩᱨ ᱵᱚᱱ ᱧᱟᱢ ᱫᱟᱲᱮᱭᱟᱜᱼᱟ᱾ ᱢᱩᱪᱟᱹᱫ ᱨᱮ ᱱᱤᱭᱟᱹᱜᱤᱧ ᱢᱮᱱᱟ, ᱤᱥᱚᱨ ᱟᱵᱚ ᱡᱚᱛᱚ ᱦᱚᱲ ᱜᱚᱲᱚ ᱵᱚᱱ ᱢᱟ ᱟᱨ ᱱᱚᱝᱠᱟ ᱜᱮ ᱢᱤᱫ ᱥᱟᱶᱛᱮ ᱵᱚᱱ ᱤᱥᱚᱨᱟᱜ ᱴᱷᱚᱱᱚᱠ ᱟᱨ ᱢᱚᱦᱤᱢᱟ ᱞᱟᱹᱜᱤᱫ ᱵᱚᱱ ᱞᱟᱦᱟ ᱫᱟᱲᱮᱭᱟᱜᱼᱟ᱾ ᱟᱯᱮ ᱡᱚᱛᱚ ᱠᱚ ᱟᱨ ᱢᱤᱫ ᱫᱚᱢ ᱡᱤᱥᱩ ᱢᱟᱨᱟᱝ᱾ ᱡᱚᱛᱚ ᱠᱚ ᱤᱧ ᱯᱟᱛᱟᱥ ᱴᱩᱰᱩ ᱥᱮᱫ ᱠᱷᱚᱡ ᱡᱤᱥᱩ ᱧᱩᱛᱩᱢ ᱛᱮ ᱡᱚᱦᱟᱨ᱾ ᱫᱮᱞᱟ ᱱᱤᱭᱟᱹ ᱚᱠᱛᱮ ᱨᱮ ᱤᱥᱚᱨ ᱥᱟᱨᱦᱟᱣ ᱛᱩᱞᱩᱡ ᱠᱚᱭ ᱡᱚᱝ ᱛᱮ ᱢᱤᱫ ᱴᱷᱮᱱ ᱵᱚᱱ ᱡᱟᱢᱟᱲᱚᱜ᱾ ᱫᱮᱞᱟ ᱵᱚ ᱠᱚᱭ ᱡᱚᱝᱟ᱾ ᱥᱟᱱᱟᱢ ᱫᱟᱲᱮᱭᱟᱱ ᱡᱤᱣᱤᱫ ᱤᱥᱚᱨ ᱵᱟᱵᱟ, ᱟᱢ ᱞᱮ ᱥᱟᱨᱦᱟᱣ ᱮᱢ ᱠᱟᱱᱟ ᱱᱤᱭᱟᱹ ᱚᱠᱛᱮ᱾ ᱯᱨᱚᱵᱷᱩ ᱡᱤᱥᱩ ᱢᱟᱥᱤ, ᱮᱱᱛᱮ ᱟᱢᱟᱜ ᱫᱟᱭᱟ ᱫᱚ ᱟᱹᱰᱤ ᱢᱟᱨᱟᱝ ᱜᱮᱛᱟᱢᱟ᱾ ᱥᱟᱱᱟᱢ ᱫᱟᱲᱮᱭᱟᱱ ᱤᱥᱚᱨ, ᱟᱢ ᱫᱚ ᱟᱞᱮ ᱠᱚ ᱞᱟᱹᱜᱤᱫ ᱮᱢ ᱵᱚᱱᱫᱚᱵᱚᱥ ᱠᱟᱫᱟ ᱡᱮ ᱟᱞᱮ ᱠᱚ ᱠᱟᱹᱭ ᱨᱮ ᱟᱞᱚ ᱞᱮ ᱛᱟᱦᱮᱱ᱾ ᱚᱱᱟᱛᱮ ᱯᱨᱚᱵᱷᱩ ᱡᱤᱥᱩ ᱢᱟᱥᱤ ᱱᱚᱣᱟ ᱫᱷᱟᱹᱨᱛᱤ ᱛᱮᱢ ᱦᱮᱡ ᱮᱱᱟ ᱟᱨ ᱟᱞᱮ ᱞᱟᱹᱜᱤᱫ ᱯᱩᱨᱩᱥᱟᱱ ᱠᱟᱹᱢᱤᱭᱮᱢ ᱯᱩᱨᱟᱹᱣ ᱠᱟᱜᱼᱟ᱾ ᱚᱱᱟ ᱧᱩᱛᱩᱢ ᱛᱮ ᱥᱟᱨᱦᱟᱣ ᱠᱟᱱᱟ᱾ ᱡᱮᱢᱚᱱ ᱟᱞᱮᱭᱟᱜ ᱥᱟᱱᱟᱢ ᱠᱟᱹᱭ ᱠᱚ ᱤᱠᱟᱹᱜ ᱛᱟᱞᱮ, ᱥᱚᱱᱚᱛ ᱞᱮ ᱦᱩᱭᱩᱜ ᱟᱨ ᱥᱚᱱᱚᱛ ᱤᱥᱚᱨ ᱟᱢ ᱴᱷᱮᱱ ᱞᱮ ᱥᱩᱨ ᱫᱟᱲᱮᱭᱟᱜᱼᱟ᱾ ᱚᱱᱟ ᱧᱩᱛᱩᱢ ᱛᱮ ᱟᱢ ᱞᱮ ᱥᱟᱨᱦᱟᱣ ᱮᱢ ᱠᱟᱱᱟ᱾ ᱯᱨᱚᱵᱷᱩ ᱡᱤᱥᱩ ᱢᱟᱥᱤ, ᱱᱤᱭᱟᱹ ᱚᱠᱛᱮ ᱟᱢ ᱴᱷᱮᱱ ᱞᱮ ᱦᱤᱡᱩᱜ ᱠᱟᱱᱟ, ᱟᱨ ᱞᱮ ᱠᱚᱭᱮᱜ ᱠᱟᱱᱟ᱾ ᱥᱟᱹᱨᱤᱜᱮ ᱟᱞᱮ ᱥᱟᱱᱛᱟᱲ ᱠᱚᱣᱟᱜ ᱫᱚᱥᱟ ᱠᱚᱞᱮ ᱨᱤᱵᱟᱸᱫᱤ ᱠᱷᱟᱱ, ᱠᱚᱭᱚᱜ ᱟᱜ ᱠᱷᱟᱱ ᱞᱮ, ᱟᱞᱮᱭᱟᱜ ᱚᱵᱚᱥᱛᱷᱟ ᱫᱚ ᱵᱟᱝ ᱢᱚᱡᱽ ᱛᱟᱞᱮᱭᱟ᱾ ᱫᱷᱟᱹᱨᱛᱤ ᱨᱮᱱ ᱞᱟᱦᱟ ᱟᱠᱟᱱ ᱡᱟᱹᱛ ᱠᱚ ᱛᱟᱞᱟᱨᱮ ᱥᱟᱹᱨᱤᱜᱮ ᱟᱞᱮ ᱫᱚᱞᱮ ᱛᱟᱭᱚᱢ ᱠᱟᱱᱟ᱾ ᱱᱚᱣᱟ ᱞᱟᱦᱟᱱᱛᱤ ᱨᱮᱭᱟᱜ ᱦᱟᱯᱟᱦᱟᱨᱟ ᱨᱮ ᱟᱞᱮ ᱫᱚ ᱥᱟᱹᱨᱤ ᱜᱮᱞᱮ ᱛᱟᱭᱚᱢ ᱠᱟᱱᱟ᱾ ᱯᱨᱚᱵᱷᱩ ᱡᱤᱥᱩ ᱢᱟᱥᱤ, ᱟᱞᱮᱭᱟᱜ ᱫᱚᱥᱟ ᱫᱚ ᱵᱟᱹᱲᱤᱡ ᱜᱮ ᱛᱟᱞᱮᱭᱟ᱾ ᱟᱢ ᱴᱷᱮᱱ ᱜᱮᱞᱮ ᱱᱮᱦᱚᱨᱚᱜ ᱠᱟᱱᱟ᱾ ᱯᱨᱚᱵᱷᱩ ᱡᱤᱥᱩ ᱢᱟᱥᱤ, ᱟᱢ ᱜᱮᱢ ᱫᱟᱭᱟ ᱟᱞᱮᱭᱟ, ᱟᱢ ᱜᱮᱢ ᱜᱚᱲᱚ ᱟᱞᱮᱭᱟ᱾ ᱱᱤᱭᱟᱹ ᱚᱠᱛᱮ ᱥᱟᱱᱟᱢ ᱠᱚ ᱟᱢᱟᱜ ᱛᱤ ᱛᱮᱧ ᱡᱤᱢᱟᱹ ᱞᱮᱭᱟ᱾ ᱛᱤᱱᱟᱹᱜ ᱱᱚᱣᱟ ᱠᱚᱭᱡᱚᱝ ᱠᱚ ᱥᱮᱞᱮᱫᱚᱜ ᱠᱟᱱᱟ, ᱠᱚᱭᱡᱚᱝ ᱞᱟᱹᱲᱦᱟᱹᱭ ᱨᱮᱠᱚ ᱥᱮᱞᱮᱫ ᱠᱟᱱ, ᱯᱨᱚᱵᱷᱩ ᱡᱤᱥᱩ ᱢᱟᱥᱤ, ᱡᱟᱣᱜᱮ ᱟᱢ ᱩᱥᱠᱩᱨ ᱞᱮᱭᱟ, ᱡᱮᱢᱚᱱ ᱟᱢᱟᱜ ᱥᱟᱱᱟ ᱞᱮᱠᱟ ᱟᱞᱮ ᱫᱚ ᱯᱨᱚᱵᱷᱩ ᱡᱤᱥᱩ ᱫᱷᱟᱹᱨᱛᱤ ᱡᱤᱭᱚᱱ ᱨᱮ ᱟᱢᱟᱜ ᱢᱚᱱᱮ ᱡᱚᱝ ᱟᱞᱮ ᱯᱩᱨᱟᱹᱣ ᱫᱟᱲᱮᱭᱟᱜᱼᱟ᱾ ᱟᱞᱮᱭᱟᱜ ᱡᱤᱭᱚᱱ ᱦᱚᱛᱮ ᱛᱮ ᱟᱢᱟᱜ ᱢᱚᱦᱤᱢᱟ, ᱟᱢᱟᱜ ᱥᱟᱨᱦᱟᱣ ᱵᱟᱲᱮ ᱦᱩᱭ ᱠᱚᱜ ᱛᱟᱢ ᱢᱟ᱾ ᱯᱨᱚᱵᱷᱩ ᱡᱤᱥᱩ ᱢᱟᱹᱥᱤ, ᱟᱢ ᱨᱮᱱ ᱡᱤᱢᱟᱹᱭᱮᱫ ᱞᱮᱭᱟ, ᱟᱞᱮᱭᱟᱜ ᱥᱟᱱᱟᱢ ᱛᱚᱱᱚᱞ ᱠᱚ ᱯᱨᱚᱵᱷᱩ ᱡᱤᱥᱩ ᱢᱟᱹᱥᱤ ᱪᱷᱟᱰᱟᱣ ᱠᱟᱛᱟ ᱞᱮᱢᱮ᱾ ᱟᱢᱟᱜ ᱫᱟᱢᱟᱱᱟ ᱢᱟᱭᱟᱢ ᱛᱮᱞᱮ ᱥᱟᱱᱟᱢ ᱠᱚ ᱟᱹᱨᱩᱵ ᱥᱟᱯᱷᱟ ᱞᱮᱢᱮ, ᱥᱟᱯᱷᱟ ᱟᱨ ᱥᱚᱱᱚᱛ ᱞᱮᱢᱮ᱾ ᱯᱨᱚᱵᱷᱩ, ᱟᱢ ᱨᱮᱜᱤᱧ ᱡᱤᱢᱟᱹᱭᱮᱫ ᱞᱮᱭᱟ, ᱡᱮᱢᱚᱱ ᱥᱟᱯᱷᱟ ᱥᱚᱱᱚᱛ ᱦᱚᱲ ᱞᱮ ᱦᱩᱭᱩᱜ ᱟᱢ ᱥᱟᱢᱟᱝ ᱨᱮ᱾ ᱵᱟᱵᱟ, ᱟᱢ ᱜᱮᱢ ᱫᱟᱭᱟ ᱞᱮᱭᱟ, ᱟᱢ ᱜᱮᱢ ᱜᱚᱲᱚ ᱞᱮᱭᱟ, ᱟᱢ ᱜᱮᱧ ᱡᱤᱢᱟᱹᱭᱮᱫ ᱞᱮᱭᱟ ᱯᱨᱚᱵᱷᱩ ᱡᱤᱥᱩ ᱢᱟᱹᱥᱤ᱾ ᱟᱞᱮ ᱞᱮ ᱠᱟᱹᱭ ᱠᱷᱟᱱ ᱤᱠᱟᱹ ᱠᱟᱛᱟ ᱞᱮᱢᱮ, ᱟᱞᱮ ᱨᱮᱱ ᱦᱟᱯᱲᱟᱢ ᱠᱚ ᱠᱟᱹᱭ ᱠᱷᱟᱱ ᱤᱠᱟᱹ ᱠᱟᱛᱟ ᱠᱚᱢᱮ ᱯᱨᱚᱵᱷᱩ ᱡᱤᱥᱩ ᱢᱟᱹᱥᱤ᱾ ᱥᱟᱱᱟᱢ ᱟᱞᱮᱭᱟᱜ ᱠᱟᱹᱭ ᱠᱚ ᱤᱠᱟᱹ ᱠᱟᱛᱟ ᱞᱮᱢᱮ᱾ ᱟᱨ ᱯᱨᱚᱵᱷᱩ ᱡᱤᱥᱩ ᱢᱟᱹᱥᱤ, ᱠᱟᱹᱭ ᱨᱮᱭᱟᱜ ᱠᱩᱲᱟᱹᱭ ᱫᱚ ᱟᱞᱚᱢ ᱮᱢᱟ ᱞᱮᱭᱟ, ᱢᱮᱱᱠᱷᱟᱱ ᱫᱟᱭᱟ ᱞᱮᱢᱮ, ᱟᱢᱟᱜ ᱫᱟᱭᱟ ᱛᱮ ᱟᱞᱮ ᱥᱟᱱᱟᱢ ᱠᱚ ᱵᱟᱧᱪᱟᱣ ᱞᱮᱢᱮ᱾ ᱟᱢ ᱜᱤᱧ ᱡᱤᱢᱟᱹᱭᱮᱫ ᱞᱮᱭᱟ ᱭᱮᱦᱳᱣᱟ ᱤᱥᱚᱨ᱾ ᱯᱨᱚᱵᱷᱩ, ᱥᱟᱱᱟᱢ ᱠᱚ ᱟᱢᱟᱜ ᱛᱮᱧ ᱡᱤᱢᱟᱹᱭᱮᱫ ᱞᱮᱭᱟ ᱱᱤᱭᱟᱹ ᱚᱠᱛᱮ ᱨᱮ᱾ ᱛᱤᱱᱟᱹᱜ ᱱᱚᱣᱟ ᱴᱷᱟᱶ ᱨᱮ ᱢᱮᱱᱟᱜ ᱞᱮ, ᱛᱤᱱᱟᱹᱜ ᱱᱚᱣᱟ ᱡᱩᱢ ᱢᱤᱴᱤᱝ ᱨᱮᱞᱮ ᱥᱮᱞᱮᱫ ᱠᱟᱱ, ᱯᱨᱚᱵᱷᱩ ᱡᱤᱥᱩ, ᱥᱟᱱᱟᱢ ᱠᱚ ᱟᱢᱟᱜ ᱛᱮᱧ ᱡᱤᱢᱟᱹᱭᱮᱫ ᱞᱮᱭᱟ᱾ ᱟᱨ ᱛᱤᱱᱟᱹᱜ ᱵᱟᱠᱚ ᱥᱮᱞᱮᱫ ᱠᱟᱱ, ᱩᱱᱠᱩ ᱦᱚᱸᱠᱚ ᱟᱢᱟᱜ ᱛᱮᱧ ᱡᱤᱢᱟᱹᱭᱮᱫ ᱠᱚᱣᱟ᱾ ᱥᱟᱱᱟᱢ ᱠᱚ ᱢᱤᱫ ᱡᱚᱢᱚᱠ ᱛᱮ ᱚᱠᱟᱴᱟᱜ ᱠᱟᱹᱢᱤᱢ ᱮᱢ ᱠᱟᱜ ᱞᱮ, ᱢᱤᱫ ᱡᱚᱢᱚᱠ ᱛᱮᱞᱮ ᱠᱟᱹᱢᱤ ᱤᱫᱤ ᱫᱟᱲᱮᱭᱟᱜ᱾ ᱥᱟᱱᱟᱢ ᱠᱚ ᱟᱢ ᱴᱷᱮᱱ ᱡᱤᱢᱟᱹᱣ ᱟᱠᱟᱫ ᱞᱮᱭᱟ᱾ ᱟᱢᱮᱢ ᱜᱚᱲᱚ ᱞᱮᱭᱟ, ᱟᱢᱮᱢ ᱫᱟᱭᱟ ᱞᱮᱭᱟ, ᱟᱢᱟᱜ ᱢᱚᱦᱤᱢᱟ ᱞᱟᱹᱜᱤᱫ ᱮᱢ ᱞᱟᱲᱪᱟᱲ ᱞᱮᱭᱟ᱾ ᱡᱤᱥᱩ ᱢᱟᱹᱥᱤ ᱧᱩᱛᱩᱢ ᱛᱮᱞᱮ ᱠᱚᱭᱮᱜ ᱠᱟᱱᱟ, ᱟᱸᱡᱚᱢ ᱛᱟᱞᱮ ᱢᱮ᱾ ᱟᱢᱮᱱ᱾ ᱟᱢᱮᱱ᱾ ᱟᱨ ᱱᱤᱛ ᱡᱤᱥᱩ ᱢᱟᱹᱥᱤᱭᱟᱜ ᱫᱟᱭᱟ, ᱤᱥᱚᱨ ᱵᱟᱵᱟ ᱫᱩᱞᱟᱹᱲ ᱟᱨ ᱥᱚᱱᱚᱛ ᱡᱚᱱᱟᱜ ᱦᱮᱞᱢᱮᱞ ᱟᱵᱚ ᱥᱟᱱᱟᱢ ᱠᱚ ᱛᱩᱞᱩᱡ ᱡᱩᱜᱽ ᱢᱩᱪᱟᱹᱫ ᱦᱟᱹᱵᱤᱡ ᱛᱟᱦᱮᱸ ᱠᱟᱱ ᱛᱟᱦᱮᱱᱟ᱾ ᱟᱢᱮᱱ᱾ ᱟᱢᱮᱱ, ᱟᱢᱮᱱ, ᱟᱢᱮᱱ᱾